ᱜᱚᱢᱠᱮ, ᱥᱟᱹᱨᱤ ᱫᱚ ᱥᱟᱹᱨᱤ ᱢᱟᱱᱟ ᱡᱚᱦᱟᱨ᱾ ᱦᱳᱭ, ᱡᱚᱦᱟᱨ ᱜᱮ᱾ ᱪᱮᱫ ᱮᱢ ᱪᱤᱠᱟᱹᱭᱮᱫᱟ? ᱪᱮᱫ ᱦᱚᱸ ᱵᱟᱝ, ᱠᱟᱹᱢᱤ ᱥᱮᱫ ᱠᱷᱚᱱ ᱦᱮᱡ ᱠᱟᱛᱮ ᱱᱤᱛᱚᱜ ᱞᱤᱧ ᱦᱮᱡ ᱮᱱᱛᱮ ᱠᱷᱟᱱ ᱚᱱᱟ ᱧᱮᱞ ᱠᱮᱜᱼᱟ ᱞᱤᱧ, ᱟᱲᱟᱜ ᱟᱠᱟᱜᱼᱟ ᱵᱤᱱ ᱛᱮᱦᱮᱧᱟᱜ ᱡᱟᱦᱟᱸ ᱞᱤᱧ ᱧᱮᱞ ᱠᱮᱜᱼᱟ᱾ ᱦᱮᱸ, ᱩᱱᱤ ᱡᱟᱦᱟᱸ ᱠᱚᱭ ᱞᱟᱹᱭᱫᱟ, ᱵᱟᱝ ᱛᱚ ᱢᱮᱥᱟᱜ ᱠᱟᱱ ᱛᱟᱵᱮᱱᱟ ᱛᱚ᱾ ᱦᱳᱭ, ᱮᱱᱠᱷᱟᱱ ᱟᱹᱞᱤᱧ ᱫᱚ ᱱᱤᱛᱚᱜ ᱫᱚ ᱟᱹᱞᱤᱧ ᱱᱤᱭᱟᱹ ᱜᱮᱞᱤᱧ ᱠᱩᱞᱤ ᱵᱤᱱᱟ, ᱟᱹᱵᱤᱱ ᱫᱚ ᱢᱤᱫᱴᱮᱱ ᱨᱤᱯᱳᱨᱴᱟᱨ ᱦᱤᱥᱟᱹᱵ ᱛᱮᱫᱚ ᱵᱟᱝ, ᱟᱹᱵᱤᱱ ᱱᱤᱛᱚᱜ ᱢᱟᱱᱮ ᱱᱚᱣᱟ ᱫᱤᱥᱚᱢ ᱨᱮ ᱢᱤᱫᱴᱮᱱ ᱢᱟᱹᱱᱢᱤ ᱦᱤᱥᱟᱹᱵ ᱛᱮᱞᱤᱧ ᱠᱩᱞᱤᱭᱮᱫ ᱵᱤᱱᱟ, ᱟᱹᱵᱤᱱ ᱪᱮᱫ ᱞᱮᱠᱟ ᱵᱤᱱ ᱵᱩᱡᱷᱟᱹᱣᱟ ᱩᱱᱤᱭᱟᱜ ᱠᱟᱛᱷᱟ ᱛᱮ? ᱱᱚᱣᱟ ᱫᱚ ᱟᱹᱞᱤᱧ ᱢᱤᱫᱴᱮᱱ ᱡᱤᱱᱤᱥ ᱜᱮ, ᱟᱯᱮᱭᱟᱜ ᱱᱚᱣᱟ ᱠᱚ ᱡᱟᱦᱟᱸ ᱞᱤᱧ ᱤᱭᱟᱹᱭᱮᱫ ᱛᱟᱯᱮᱭᱟ, ᱦᱟᱛᱟᱣᱮᱫ ᱛᱟᱯᱮᱭᱟ, ᱢᱟᱱᱮ ᱟᱹᱞᱤᱧ ᱛᱚ ᱢᱩᱪᱟᱹᱫ ᱨᱮᱞᱮ, ᱟᱹᱞᱤᱧ ᱛᱚ ᱨᱤᱯᱳᱨᱴᱟᱨ ᱢᱟ ᱟᱹᱞᱤᱧ ᱵᱟᱝ ᱠᱟᱱᱟ ᱛᱚ, ᱟᱹᱞᱤᱧ ᱫᱚ ᱱᱚᱣᱟ ᱠᱚ ᱥᱟᱹᱨᱤᱭᱟᱜ ᱥᱮ ᱮᱲᱮᱭᱟᱜ ᱠᱟᱱᱟ, ᱮᱵᱚᱝ ᱪᱮᱫᱟᱜ ᱱᱚᱝᱠᱟ ᱟᱵᱚ ᱟᱵᱚ ᱢᱩᱫᱽ ᱨᱮᱯᱮ ᱛᱚᱯᱷᱟᱫᱚᱜ ᱠᱟᱱᱟ ᱵᱚᱱ, ᱱᱚᱣᱟ ᱠᱚ ᱤᱫᱤ ᱠᱟᱛᱮ ᱜᱮ ᱢᱩᱪᱟᱹᱫ ᱨᱮ ᱟᱹᱞᱤᱧ ᱛᱚ ᱛᱮᱦᱮᱧ ᱦᱚᱭᱛᱚ, ᱛᱮᱦᱮᱧ ᱛᱚ ᱦᱟᱸᱜ ᱱᱚᱣᱟ ᱠᱚᱫᱚ ᱵᱟᱝ ᱟᱲᱟᱜ ᱠᱟᱱᱟ, ᱯᱨᱟᱭ ᱢᱤᱫ ᱵᱚᱪᱷᱚᱨ ᱫᱷᱚᱨᱮ ᱱᱚᱣᱟ ᱠᱚ ᱪᱟᱞᱟᱜ ᱠᱟᱱᱟ, ᱦᱮᱸ ᱥᱮ? ᱦᱳᱭ, ᱦᱳᱭ᱾ ᱦᱮᱸ, ᱟᱫᱚ ᱛᱟᱦᱚᱞᱮ ᱩᱱᱤᱭᱟᱜ ᱡᱟᱦᱟᱸ ᱠᱟᱛᱷᱟ ᱠᱚ ᱟᱸᱡᱚᱢ ᱵᱟᱲᱟᱭᱮᱱᱟ, ᱱᱚᱣᱟ ᱠᱚᱫᱚ ᱦᱟᱸᱜ ᱮᱠᱫᱚᱢ ᱵᱟᱝ ᱢᱤᱞᱟᱹᱜ ᱠᱟᱱᱟ᱾ ᱦᱮᱸ, ᱦᱳᱭ, ᱟᱫᱚ ᱪᱮᱫ ᱞᱮᱠᱟ ᱵᱤᱱ, ᱪᱮᱫ ᱱᱤᱱᱟᱹᱜ ᱟᱹᱞᱤᱧᱟᱜ ᱵᱤᱱ ᱦᱟᱛᱟᱣ ᱠᱮᱜᱼᱟ ᱟᱨ ᱦᱟᱹᱱᱤ ᱯᱟᱨᱵᱚᱛᱤ ᱡᱟᱦᱟᱸᱭ ᱨᱚᱲᱮᱜᱼᱟ ᱱᱩᱭ, ᱮᱱᱠᱷᱟᱱ ᱱᱚᱰᱮ ᱨᱮ ᱚᱠᱚᱭ ᱵᱤᱱ ᱟᱹᱵᱤᱱ ᱠᱩᱢᱵᱽᱲᱩ ᱵᱤᱱ ᱥᱟᱵᱮᱫ ᱞᱮᱠᱟ ᱵᱤᱱ ᱴᱷᱤᱠᱟᱹᱭᱮ ᱠᱟᱱᱟ ᱢᱟᱥᱮ? ᱟᱨ ᱱᱤᱛᱚᱜ ᱫᱚ ᱦᱟᱸᱜ ᱥᱩᱫᱷᱩ ᱞᱤᱧ ᱦᱟᱛᱟᱣ ᱤᱫᱤᱭᱮᱫ ᱛᱟᱯᱮᱭᱟ, ᱦᱮᱸ ᱥᱮ? ᱦᱟᱛᱟᱣ ᱤᱫᱤ ᱠᱟᱛᱮ᱾ ᱟᱹᱞᱤᱧ ᱢᱟ ᱞᱤᱧ ᱪᱮᱫ ᱢᱮᱱᱟ, ᱚᱱᱟ ᱟᱸᱡᱚᱢ ᱞᱮᱵᱤᱱ᱾ ᱦᱮᱸ᱾ ᱟᱹᱵᱤᱱ, ᱟᱹᱞᱤᱧ ᱪᱮᱫ ᱢᱮᱛᱟ ᱵᱤᱱᱟ? ᱟᱹᱵᱤᱱ ᱢᱤᱫᱴᱤᱡ ᱢᱟᱹᱱᱢᱤ ᱦᱤᱥᱟᱹᱵ ᱛᱮ ᱟᱹᱵᱤᱱ ᱵᱤᱪᱟᱹᱨ ᱞᱮᱵᱤᱱ, ᱱᱤᱛᱚᱜ ᱢᱤᱫ ᱰᱚᱸᱰᱮᱠ ᱞᱟᱹᱜᱤᱫ ᱟᱹᱞᱤᱧ ᱵᱤᱪᱟᱹᱨ ᱦᱚᱪᱚᱭᱮᱫ ᱵᱤᱱᱟ, ᱡᱮ ᱚᱠᱚᱭ ᱱᱚᱰᱮ ᱱᱤᱱᱟᱹᱜ ᱛᱮ ᱟᱹᱵᱤᱱ ᱪᱮᱫ ᱵᱤᱱ ᱴᱷᱤᱠᱟᱹ ᱠᱮᱜᱼᱟ? ᱟᱹᱞᱤᱧ ᱴᱷᱮᱱ ᱫᱚ ᱮᱵᱷᱤᱰᱮᱱᱥ ᱛᱟᱹᱞᱤᱧ ᱢᱮᱱᱟᱜᱼᱟ, ᱯᱨᱩᱯᱷ ᱢᱮᱱᱟᱜᱼᱟ᱾ ᱟᱹᱞᱤᱧ ᱫᱚ ᱯᱨᱩᱯᱷ ᱠᱮ ᱥᱟᱛᱷ ᱞᱤᱧ ᱫᱮᱠᱷᱟᱣ ᱟᱵᱤᱱᱟ ᱤᱱᱟᱹ ᱯᱚᱨᱮ ᱱᱟᱦᱟᱜ ᱞᱤᱧ, ᱟᱹᱞᱤᱧ ᱯᱨᱩᱯᱷ ᱞᱤᱧ ᱫᱮᱠᱷᱟᱣ ᱟᱵᱤᱱᱟ, ᱦᱮᱸ ᱥᱮ? ᱟᱹᱞᱤᱧ ᱫᱚ᱾ ᱟᱪᱪᱷᱟ, ᱟᱪᱪᱷᱟ᱾ ᱚᱱᱟ ᱠᱷᱟᱹᱛᱤᱨ ᱟᱹᱞᱤᱧ ᱠᱩᱞᱤᱭᱮᱫ ᱵᱤᱱᱟ ᱡᱮ ᱟᱹᱵᱤᱱ ᱚᱠᱟ ᱥᱮᱫ ᱵᱤᱱ ᱤᱭᱟᱹᱭᱮᱫᱼᱟ? ᱯᱨᱩᱯᱷ ᱛᱮ ᱯᱟᱹᱛᱭᱟᱹᱜᱼᱟ ᱥᱮ ᱱᱚᱣᱟ ᱨᱚᱲ ᱛᱮ ᱯᱟᱹᱛᱭᱟᱹᱜᱼᱟ ᱦᱚᱲ ᱢᱤᱫᱴᱤᱡ? ᱢᱟ ᱟᱹᱵᱤᱱ ᱞᱟᱹᱭ ᱵᱤᱱ᱾ ᱟᱫᱚ ᱯᱨᱩᱯᱷ ᱢᱟ ᱦᱟᱸᱜ ᱡᱚᱛᱚ ᱟᱹᱞᱤᱧ ᱯᱨᱩᱯᱷ ᱜᱮᱛᱚ ᱞᱤᱧ ᱯᱟᱸᱡᱟᱭᱮᱫᱟ, ᱡᱚᱛᱚ ᱯᱨᱩᱯᱷ ᱜᱮ ᱦᱟᱸᱜ ᱞᱤᱧ ᱨᱮᱰᱤ ᱥᱮ᱾ ᱚᱱᱟ ᱧᱮᱞ ᱢᱟᱱᱮ ᱯᱨᱩᱯᱷ ᱫᱮᱠᱷᱟᱣ ᱠᱟᱛᱮ, ᱫᱮᱠᱷᱟᱣ ᱢᱟᱱᱮ ᱧᱮᱞ ᱛᱮ ᱢᱮᱫ ᱛᱮ᱾ ᱦᱮᱸ, ᱦᱮᱸ᱾ ᱚᱱᱟ ᱯᱟᱹᱛᱭᱟᱹᱜ ᱟᱹᱵᱤᱱ ᱥᱮ ᱢᱚᱪᱟ ᱛᱮ ᱨᱚᱲᱟᱜ ᱵᱤᱱ ᱯᱟᱹᱛᱭᱟᱹᱜᱼᱟ? ᱡᱟᱦᱟᱸᱭ ᱜᱮ ᱱᱟᱜ ᱫᱮᱠᱷᱟᱣ ᱟᱹᱞᱤᱧ ᱫᱚ ᱦᱟᱸᱜ ᱡᱚᱛᱚ ᱱᱟᱜ ᱯᱨᱩᱯᱷ ᱜᱮᱞᱤᱧ ᱦᱟᱛᱟᱣᱮᱫ ᱛᱟᱯᱮᱭᱟ ᱦᱟᱸᱜ ᱢᱤᱫᱴᱤᱡ ᱢᱤᱫᱴᱤᱡ, ᱵᱩᱡᱽ ᱫᱟᱵᱮᱱ? ᱦᱳᱭ, ᱦᱮᱸ ᱥᱮ? ᱦᱳᱭ᱾ ᱟᱫᱚ ᱡᱮᱦᱮᱛᱩ ᱜᱚᱴᱟ ᱵᱤᱥᱥᱚ ᱨᱮᱠᱚ ᱵᱟᱲᱟᱭ ᱜᱚᱫ ᱠᱟᱜᱼᱟ, ᱚᱱᱮ ᱛᱮᱞᱤᱧ ᱢᱮᱱᱫᱟ, ᱟᱯᱮ ᱫᱚ ᱱᱤᱛᱚᱜ ᱵᱚᱸᱜᱟ ᱞᱮᱠᱟ ᱠᱚ ᱧᱩᱢᱮᱫ ᱯᱮᱭᱟ᱾ ᱦᱳᱭ, ᱦᱳᱭ, ᱚᱱᱟ ᱜᱮ ᱱᱟᱜ, ᱚᱱᱟ ᱞᱤᱧ ᱠᱩᱞᱤᱭᱮᱫ ᱵᱮᱱᱟ, ᱟᱹᱵᱤᱱ ᱪᱮᱫ ᱞᱮᱠᱟ ᱵᱤᱱ, ᱟᱹᱞᱤᱧ ᱠᱷᱟᱹᱞᱤ ᱱᱤᱭᱟᱹ ᱵᱟᱲᱟᱭ ᱥᱟᱱᱟ ᱞᱤᱧᱟ, ᱪᱮᱫ ᱠᱟᱛᱮ ᱡᱟᱦᱟᱸ ᱛᱤᱱᱟᱹᱜ ᱜᱮ ᱨᱤᱯᱳᱨᱴ ᱠᱚ ᱦᱟᱛᱟᱣᱮᱫᱼᱟ, ᱦᱮᱸ, ᱦᱮᱸ᱾ ᱟᱨ ᱱᱩᱠᱩ ᱪᱮᱫ ᱠᱷᱟᱹᱛᱤᱨ ᱠᱚ ᱟᱨ ᱛᱟᱭᱱᱚᱢ ᱫᱚ ᱛᱷᱤᱨᱚᱜ ᱠᱟᱱᱟ ᱠᱚ, ᱚᱱᱟ ᱡᱤᱱᱤᱥ ᱱᱟᱜ᱾ ᱦᱮᱸ, ᱟᱫᱚ ᱦᱟᱸᱜ ᱟᱨ ᱵᱟᱨᱭᱟ ᱯᱮᱭᱟ ᱦᱟᱸᱜ ᱵᱟᱹᱠᱤ ᱢᱮᱱᱟᱜ, ᱛᱟᱨᱯᱚᱨ ᱦᱟᱸᱜ ᱱᱚᱣᱟ ᱫᱚ ᱦᱟᱸᱜ ᱟᱹᱞᱤᱧᱟᱜ ᱚᱱᱛᱚᱨ ᱨᱮᱫᱚ ᱦᱟᱸᱜ ᱟᱵᱮᱱᱟᱜ ᱡᱟᱦᱟᱸ ᱚᱱᱛᱚᱨ ᱦᱟᱸᱜ ᱡᱟᱦᱟᱸ ᱞᱮᱠᱟᱭ ᱞᱟᱹᱭᱫᱟ, ᱟᱫᱚ ᱛᱟᱦᱚᱞᱮ ᱚᱱᱮ ᱦᱟᱸᱜ ᱯᱟᱨᱵᱚᱛᱤ ᱢᱟᱹᱭ ᱦᱟᱸᱜ ᱮᱢ ᱠᱟᱜ ᱞᱤᱧᱟ ᱚᱱᱟ ᱤᱭᱟᱹ ᱠᱚ, ᱮᱵᱷᱤᱰᱮᱱᱥ ᱠᱚ, ᱡᱟᱦᱟᱸ ᱩᱱᱠᱩ ᱢᱟᱹᱡᱷᱤ ᱵᱟᱵᱟ ᱠᱚ ᱯᱟᱨᱜᱟᱱᱟ ᱠᱚ ᱪᱤᱴᱷᱤ ᱮᱢ ᱠᱟᱜ ᱠᱚᱣᱟ, ᱚᱱᱟ ᱦᱚᱸ ᱵᱟᱭ ᱯᱳᱥᱴ ᱛᱮ, ᱚᱱᱟ ᱮᱠᱫᱚᱢ ᱨᱚᱥᱤᱫ, ᱠᱤᱱᱛᱩ ᱯᱟᱠᱟ ᱨᱚᱥᱤᱫ ᱢᱮᱱᱟᱜᱼᱟ, ᱵᱩᱡᱽ ᱫᱟᱵᱮᱱ? ᱦᱮᱸ ᱥᱮ? ᱟᱫᱚ ᱛᱟᱦᱚᱞᱮ ᱱᱩᱠᱩ ᱡᱩᱫᱤ, ᱱᱩᱠᱩ ᱛᱚ ᱱᱩᱭ ᱛᱚ ᱡᱩᱫᱤ ᱠᱚ ᱢᱮᱛᱟᱭᱟ ᱡᱮ ᱫᱚ ᱜᱚᱴᱟᱢ ᱵᱷᱟᱭᱨᱟᱞ ᱠᱮᱫ ᱞᱮᱭᱟ, ᱛᱟᱦᱚᱞᱮ ᱟᱯᱮ ᱦᱚᱸ ᱥᱟᱹᱨᱤ ᱠᱟᱱ ᱠᱷᱟᱡ ᱫᱚ ᱵᱷᱟᱭᱨᱟᱞ ᱯᱮ, ᱡᱮ ᱟᱞᱮ ᱱᱩᱱᱟᱹᱜ ᱞᱮ ᱦᱚᱦᱚ ᱟᱫᱮ ᱛᱟᱦᱮᱱᱟ, ᱱᱚᱜᱼᱚᱭ ᱱᱚᱣᱟ ᱱᱚᱣᱟ ᱮᱵᱷᱤᱰᱮᱱᱥ ᱠᱚ ᱢᱮᱱᱟᱜᱼᱟ, ᱵᱤᱪᱟᱹᱨ ᱫᱩᱲᱩᱵ ᱞᱟᱹᱜᱤᱫ, ᱥᱮ ᱪᱮᱫ ᱞᱮᱠᱟ? ᱦᱮᱸ? ᱟᱫᱚ ᱚᱱᱟ ᱦᱟᱸᱜ ᱡᱚᱛᱚ ᱱᱩᱠᱩ ᱫᱚ ᱦᱟᱸᱜ ᱟᱹᱣᱨᱤ ᱦᱟᱸᱜ ᱞᱤᱧ ᱧᱟᱢ ᱠᱚᱣᱟ ᱱᱩᱠᱩ᱾ ᱟᱨ ᱱᱚᱣᱟ ᱦᱚᱸᱞᱤᱧ ᱟᱹᱞᱤᱧ ᱰᱟᱣᱩᱴᱚᱜ ᱠᱟᱱᱟ ᱱᱤᱛᱚᱜ ᱫᱚ, ᱡᱮ ᱟᱹᱵᱤᱱ ᱦᱚᱸ ᱵᱟᱨᱥᱤᱧ ᱜᱟᱱ ᱵᱤᱱ ᱨᱚᱲ ᱮᱱ ᱛᱟᱹᱵᱤᱱ ᱫᱚ ᱵᱟᱹᱵᱤᱱ ᱯᱩᱨᱟᱹᱣ ᱢᱩᱪᱟᱹᱫ ᱫᱷᱟᱹᱵᱤᱡ ᱵᱟᱹᱵᱤᱱ ᱫᱮᱠᱷᱟᱣ ᱫᱟᱲᱮᱭᱟᱜᱼᱟ ᱦᱟᱸᱜ, ᱛᱟᱭᱱᱚᱢ ᱛᱮᱵᱤᱱ ᱛᱷᱤᱨᱚᱜᱼᱟ᱾ ᱪᱮᱫ ᱱᱚᱣᱟ ᱢᱟᱲᱟᱝ ᱨᱮ ᱡᱟᱦᱟᱸ ᱞᱮᱠᱟ ᱱᱩᱭ ᱵᱷᱟᱜᱽᱣᱟᱛ ᱢᱩᱨᱢᱩᱣᱟᱜ ᱡᱟᱦᱟᱸᱭ ᱞᱤᱧ ᱧᱮᱞᱮᱫᱼᱟ ᱛᱟᱦᱮᱸᱫ, ᱯᱟᱨᱵᱚᱛᱤ ᱢᱩᱨᱢᱩ ᱥᱟᱞᱟᱜ ᱡᱟᱦᱟᱸ ᱨᱮᱠᱚᱨᱰ ᱱᱟᱜ ᱟᱲᱟᱜᱮᱫᱼᱟ ᱛᱟᱦᱮᱸᱫ, ᱡᱮ ᱧᱮᱞ ᱠᱮᱫᱼᱟ ᱚᱱᱟ ᱠᱚᱨᱮ, ᱩᱱᱤ ᱦᱚᱸ ᱚᱱᱠᱟ ᱜᱮ ᱯᱩᱨᱟᱹ ᱡᱚᱵᱟᱵ ᱮ ᱮᱢᱟᱭ ᱠᱟᱱᱟᱭ ᱛᱟᱦᱮᱸᱫ, ᱚᱱᱟ ᱨᱮᱠᱚᱨᱰ ᱠᱚᱞᱤᱧ ᱟᱸᱡᱚᱢ ᱵᱟᱲᱟ ᱠᱮᱫᱼᱟ᱾ ᱩᱱᱤ ᱤᱱᱟᱹ ᱯᱚᱨᱛᱮ ᱱᱩᱭ SNB ᱦᱩᱭᱱᱟ, ᱡᱟᱦᱟᱸ ᱵᱤᱱ ᱢᱮᱱᱮᱫᱼᱟ ᱛᱟᱦᱮᱸᱫ, SNB, Marandi ᱵᱟᱭᱟᱨ, ᱟᱨᱦᱚᱸ ᱱᱩᱠᱩ ᱨᱳᱥᱴᱟᱨ ᱠᱚ ᱡᱟᱦᱟᱸᱭ ᱠᱚ ᱨᱚᱲᱮᱫᱼᱟ, ᱟᱹᱫᱤᱢ ᱡᱩᱢᱤᱫ ᱦᱩᱭᱱᱟ, ᱤᱱᱟᱹ ᱯᱚᱨᱛᱮ ᱥᱟᱶᱛᱟ ᱮᱵᱷᱮᱱ, ᱱᱩᱠᱩ ᱠᱚ ᱟᱹᱰᱤ ᱢᱟᱲᱟᱝ ᱠᱷᱚᱱ ᱧᱮᱞᱚᱜᱼᱟ, ᱟᱨ ᱡᱟᱦᱟᱸ ᱞᱮᱠᱟ ᱴᱤᱵᱷᱤ ᱫᱤᱥᱚᱢ, ᱟᱹᱰᱤ ᱢᱟᱲᱟᱝ ᱠᱷᱚᱱ ᱱᱩᱠᱩ ᱠᱚ ᱤᱫᱤ, ᱱᱩᱭᱟᱜ ᱤᱱᱴᱟᱨᱵᱷᱤᱭᱩ ᱠᱚ ᱦᱟᱛᱟᱣ ᱟᱹᱜᱩ ᱟᱠᱟᱫᱼᱟ᱾ ᱦᱮᱸ᱾ ᱦᱳᱭ, ᱚᱱᱟ ᱠᱚᱨᱮ ᱠᱷᱚᱱ ᱞᱤᱧ ᱧᱮᱞ ᱠᱮᱜᱼᱟ ᱡᱮ ᱡᱮᱛᱮ ᱵᱟᱲᱮ ᱱᱚᱣᱟ ᱢᱩᱪᱟᱹᱫ ᱫᱷᱟᱹᱵᱤᱡ ᱫᱚ ᱵᱟᱠᱚ ᱥᱮᱴᱮᱨᱚᱜ ᱠᱟᱱᱟ, ᱟᱥᱟ ᱨᱮᱠᱚ ᱵᱟᱹᱜᱤᱭᱟᱜ ᱠᱟᱱᱟ᱾ ᱪᱮᱫ ᱠᱷᱟᱹᱛᱤᱨ ᱠᱚ ᱵᱟᱹᱜᱤᱭᱟᱜ ᱠᱟᱱᱟ? ᱡᱮᱛᱮ ᱵᱟᱲᱮ ᱡᱚᱱᱰᱨᱟ ᱜᱚᱰᱟ ᱨᱮᱱᱟᱜ ᱤᱭᱟᱹ ᱴᱷᱮᱱ ᱥᱮᱴᱮᱨᱚᱜ ᱠᱟᱱᱟ, ᱦᱮᱸ, ᱦᱮᱸ, ᱦᱮᱸ᱾ ᱢᱟᱱᱮ ᱩᱱᱠᱩ ᱦᱚᱲ ᱥᱟᱞᱟᱜ ᱠᱚ ᱠᱟᱛᱷᱟᱜ ᱠᱟᱱᱟ, ᱤᱱᱟᱹ ᱯᱚᱨᱛᱮ ᱠᱷᱟᱡ ᱜᱮ ᱱᱩᱠᱩ ᱟᱨ ᱦᱟᱱᱛᱮ ᱫᱚ ᱢᱟᱲᱟᱝ ᱵᱷᱤᱰᱤᱭᱳ ᱵᱟᱠᱚ ᱟᱲᱟᱜᱟ, ᱛᱷᱤᱨᱚᱜ ᱟᱠᱚ᱾ ᱦᱮᱸ, ᱟᱫᱚ ᱜᱟᱞᱢᱟᱨᱟᱣ ᱫᱚ ᱦᱩᱭᱩᱜ ᱠᱟᱱᱟ, ᱱᱚᱜᱼᱚ ᱱᱟ ᱠᱚ ᱡᱚᱛᱚ ᱮᱵᱷᱤᱰᱮᱱᱥ ᱞᱤᱧ ᱦᱟᱛᱟᱣ ᱮᱫᱟ, ᱟᱨ ᱟᱞᱮ ᱫᱚ ᱦᱟᱸᱜ ᱪᱤᱠᱟᱹ ᱯᱮᱭᱟᱞᱮ, ᱢᱤᱫ ᱫᱤᱱ ᱛᱮ ᱦᱟᱸᱜ ᱡᱚᱛᱚ ᱞᱮ ᱤᱭᱩᱴᱤᱭᱩᱵᱽ ᱛᱮᱜᱮ ᱞᱮ ᱥᱟᱢᱠᱟ ᱥᱟᱹᱴᱤ ᱯᱮᱭᱟ ᱡᱮ ᱚᱱᱟ ᱚᱸᱰᱮ ᱮᱵᱷᱤᱰᱮᱱᱥ ᱦᱟᱛᱟᱜᱼᱟ᱾ ᱦᱮᱸ, ᱢᱟᱱᱮ ᱮᱢᱱᱤ ᱛᱮ ᱛᱚ ᱱᱚᱣᱟ ᱦᱟᱛᱟᱜ ᱠᱟᱱ ᱜᱮᱭᱟ, ᱚᱠᱚᱭ ᱚᱠᱟ ᱞᱮᱠᱟ, ᱮᱠᱷᱚᱱ ᱟᱞᱮ ᱛᱚ ᱚᱠᱚᱭ ᱦᱚᱸ ᱵᱟᱞᱮ ᱧᱮᱞ ᱠᱟᱜ ᱯᱮᱭᱟ ᱥᱮ᱾ ᱦᱮᱸ, ᱛᱟᱦᱚᱞᱮ ᱱᱚᱜᱼᱚ ᱱᱟ ᱠᱚ ᱱᱚᱜᱼᱚᱭ ᱟᱵᱮᱱ ᱵᱮᱱ ᱮᱢ ᱟᱠᱟᱫᱟ, ᱟᱨᱚ ᱩᱱᱠᱩ ᱢᱟᱹᱡᱷᱤ ᱵᱟᱵᱟᱣᱟᱜ ᱡᱟᱦᱟᱸ, ᱩᱱᱠᱩ ᱠᱚ ᱦᱟᱸᱜ ᱩᱱᱠᱩᱣᱟᱜ ᱱᱟᱢᱵᱟᱨ ᱠᱚ ᱦᱟᱸᱜ ᱮᱢ ᱠᱟᱜ ᱞᱤᱧᱟ, ᱵᱩᱡᱽ ᱫᱟᱢ? ᱚ ᱦᱚᱸ, ᱵᱟᱝ, ᱟᱹᱞᱤᱧ ᱜᱮ ᱡᱟᱦᱟᱸ ᱱᱚᱣᱟ ᱢᱮᱱᱮᱫᱼᱟ, ᱡᱟᱦᱟᱸ ᱢᱟᱹᱡᱷᱤᱭᱟᱜ ᱠᱩᱞᱤ ᱠᱮᱫᱮᱭᱟ ᱵᱤᱱ ᱡᱮ ᱦᱚᱯᱚᱱ ᱮᱨᱟ ᱛᱟᱭ ᱫᱤᱠᱩ ᱨᱮ ᱡᱟᱶᱟᱭ ᱟᱠᱟᱱᱟᱭ, ᱮᱱᱠᱷᱟᱱ ᱫᱚ ᱢᱮᱱ ᱠᱮᱜᱼᱟᱭ ᱵᱟᱝᱟ᱾ ᱦᱮᱸ, ᱟᱫᱚ ᱚᱱᱟ ᱫᱚ ᱟᱵᱮᱱ ᱜᱮᱵᱮᱱ ᱵᱟᱲᱟᱭᱟ ᱥᱟᱹᱨᱤ ᱥᱮ ᱮᱲᱮ ᱠᱟᱱᱟ᱾ ᱚᱱᱟ ᱮᱵᱷᱤᱰᱮᱱᱥ ᱞᱤᱧ ᱫᱮᱠᱷᱟᱣ ᱟᱵᱤᱱᱟ ᱯᱩᱨᱟᱹ ᱯᱨᱩᱯᱷ ᱠᱮ ᱥᱟᱛᱷ᱾ ᱟᱪᱪᱷᱟ᱾ ᱯᱩᱨᱟᱹ ᱵᱷᱤᱰᱤᱭᱳ ᱠᱮ ᱥᱟᱛᱷ ᱞᱤᱧ ᱫᱮᱠᱷᱟᱣ ᱟᱵᱤᱱᱟ᱾ ᱮᱱᱠᱷᱟᱱ ᱯᱟᱹᱛᱭᱟᱹᱜ ᱟᱵᱤᱱ ᱥᱮ ᱵᱟᱹᱵᱤᱱ ᱯᱟᱹᱛᱭᱟᱹᱜᱼᱟ? ᱮᱠᱫᱚᱢ ᱯᱟᱹᱛᱭᱟᱹᱣ᱾ ᱦᱮᱸ? ᱮᱠᱫᱚᱢ ᱯᱟᱹᱛᱭᱟᱹᱣ᱾ ᱚᱱᱟ ᱨᱮᱭᱟᱜ ᱩᱱᱤ ᱦᱚᱯᱚᱱ ᱮᱨᱟ ᱠᱚ ᱩᱱᱤ ᱡᱚᱢ ᱡᱟᱹᱛᱤ ᱠᱮᱫᱮᱭᱟ ᱠᱚ, ᱵᱷᱟᱸᱰᱟᱱ ᱠᱮᱫᱮᱭᱟ ᱠᱚ, ᱡᱟᱦᱟᱱᱟᱜ ᱢᱮᱱᱟ ᱠᱚ ᱡᱚᱢ ᱡᱟᱹᱛᱤ ᱵᱷᱟᱸᱰᱟᱱ ᱡᱟᱦᱟᱱᱟᱜ᱾ ᱦᱮᱸ᱾ ᱮᱱᱛᱮ ᱟᱡᱟᱜ ᱚᱲᱟᱜ ᱨᱮ ᱢᱮᱱᱟᱜᱼᱟ, ᱚᱱᱟ ᱥᱩᱨ ᱥᱟᱰ ᱜᱮ, ᱚᱱᱟ ᱟᱹᱛᱩ ᱨᱮᱱ ᱦᱚᱲ ᱢᱟ ᱵᱟᱠᱚ ᱞᱟᱹᱭᱟ, ᱪᱮᱫᱟᱜ ᱥᱮ ᱚᱱᱟ ᱟᱹᱛᱩ ᱨᱮᱢᱟ ᱡᱚᱛᱚ ᱠᱚ ᱜᱩᱱᱟᱹᱜᱟᱨ ᱠᱟᱱᱟ ᱚᱸᱰᱮ, ᱞᱟᱹᱭ ᱟᱵᱤᱱ ᱠᱟᱱᱟᱞᱤᱧ᱾ ᱟᱪᱪᱷᱟ, ᱟᱪᱪᱷᱟ᱾ ᱩᱱᱤ ᱫᱚ ᱦᱟᱹᱱᱤ ᱱᱟᱹᱭᱟᱜ, ᱢᱟᱱᱮ ᱩᱱᱤ ᱦᱚᱸ ᱜᱩᱱᱟᱹᱜᱟᱨ, ᱱᱟᱹᱭ ᱦᱚᱸ, ᱢᱟᱹᱡᱷᱤ ᱠᱷᱚᱱ ᱪᱮᱫ, ᱚᱱᱟ ᱴᱚᱞᱟ ᱨᱮᱱ ᱡᱟᱦᱟᱸ ᱛᱤᱱᱟᱹᱜ ᱜᱮ ᱡᱚᱛᱚ ᱜᱩᱱᱟᱹᱜᱟᱨ ᱠᱟᱱᱟ ᱠᱚ, ᱡᱚᱛᱚ ᱠᱩᱢᱵᱽᱲᱩ ᱠᱟᱱᱟ ᱠᱚ᱾ ᱩᱱᱠᱩ ᱫᱚ ᱚᱱᱟ ᱴᱚᱞᱟ ᱨᱮᱱ ᱠᱩᱞᱤ ᱠᱚᱣᱟ ᱵᱟᱹᱵᱤᱱ, ᱵᱟᱠᱚ ᱞᱟᱹᱭ ᱟᱵᱤᱱᱟ᱾ ᱡᱟᱦᱟᱸ ᱞᱮᱠᱟ ᱟᱹᱵᱤᱱ ᱠᱩᱞᱤ ᱠᱮᱫᱮᱭᱟ ᱵᱤᱱ ᱚᱱᱟ ᱟᱹᱛᱩ ᱴᱚᱞᱟ ᱨᱮ ᱟᱭᱳ ᱦᱚᱲᱟᱜ, ᱵᱟᱵᱟ ᱦᱚᱲᱟᱜ ᱡᱟᱦᱟᱸ ᱱᱚᱢᱵᱚᱨ ᱠᱚ ᱮᱢᱟ ᱵᱤᱱ, ᱪᱮᱫᱟᱜ ᱵᱟᱭ ᱮᱢᱚᱜ ᱠᱟᱱᱟᱭ? ᱦᱮᱸ, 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 ᱦᱮᱸ᱾ ᱪᱮᱫ ᱞᱟᱹᱜᱤᱫ ᱵᱟᱭ ᱮᱢᱚᱜ ᱠᱟᱱᱟᱭ? ᱦᱮᱸ, ᱦᱮᱸ᱾ ᱥᱟᱹᱨᱤ ᱜᱮᱭᱟᱢ ᱢᱤᱫᱴᱤᱡ ᱦᱚᱲ, ᱮᱱᱠᱷᱟᱱ ᱟᱢ ᱢᱟ ᱮᱢ ᱞᱟᱹᱠᱛᱤ ᱠᱟᱱᱟ᱾ ᱦᱮᱸ, ᱦᱮᱸ, ᱦᱮᱸ᱾ ᱱᱟᱹᱭ ᱯᱟᱨᱵᱚᱛᱤ ᱢᱩᱨᱢᱩ ᱱᱩᱭ ᱵᱟᱦᱨᱮ ᱨᱮ ᱢᱮᱱᱟᱭᱟ, ᱩᱱᱤ ᱫᱚ ᱪᱮᱠᱟ ᱟᱹᱛᱩ ᱴᱚᱞᱟ ᱨᱮᱭᱟᱜ ᱱᱚᱢᱵᱚᱨ ᱫᱚᱦᱚ ᱠᱟᱜᱼᱟᱭ? ᱦᱮᱸ, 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 ᱦᱮᱸ᱾ ᱟᱢ ᱥᱩᱨ ᱨᱮ ᱢᱮᱱᱟᱢᱟ, ᱟᱢᱮᱢ ᱴᱷᱤᱠᱟᱹᱭᱮᱭᱟ ᱥᱮ ᱥᱟᱺᱜᱤᱧ ᱨᱮ ᱦᱚᱲ ᱴᱷᱤᱠᱟᱹᱭᱮᱭᱟ, ᱡᱟᱦᱟᱸ ᱥᱟᱺᱜᱤᱧ ᱨᱮ ᱛᱟᱦᱮᱱᱟᱭ? ᱦᱮᱸ, ᱦᱮᱸ, ᱦᱮᱸ᱾ ᱚᱸᱰᱮ ᱢᱟ ᱱᱤᱭᱟᱹ ᱦᱚᱸ, ᱟᱨ ᱱᱤᱱᱟᱹᱜ ᱦᱚᱸᱧ ᱢᱮᱱᱮᱫᱼᱟ ᱡᱮ ᱟᱵᱚ ᱫᱤᱥᱚᱢ ᱨᱮᱱ ᱦᱚᱲ ᱥᱟᱹᱨᱤ ᱥᱟᱹᱨᱤ ᱢᱮᱫ, ᱚᱱᱮᱧ ᱢᱮᱱ ᱠᱮᱫ, ᱢᱮᱫ ᱢᱮᱱᱟᱜ ᱛᱩᱞᱩᱡ ᱵᱟᱵᱚ ᱧᱮᱧᱮᱞ ᱠᱟᱱᱟ ᱟᱨ ᱞᱩᱛᱩᱨ ᱢᱮᱱᱟᱜ ᱛᱩᱞᱩᱡ ᱵᱟᱵᱚ ᱟᱸᱡᱚᱢᱮᱫᱼᱟ᱾ ᱦᱮᱸ, ᱦᱮᱸ, ᱦᱮᱸ᱾ ᱥᱩᱫᱷᱨᱤ ᱧᱮᱞᱚᱜ ᱠᱟᱱ ᱜᱮᱭᱟ ᱠᱤ ᱱᱚᱰᱮ ᱮᱲᱮ ᱨᱚᱲᱮᱫᱼᱟᱭ, ᱦᱮᱸ, ᱦᱮᱸ᱾ ᱡᱮ ᱢᱟᱹᱡᱷᱤ ᱦᱚᱯᱚᱱ ᱮᱨᱟ ᱫᱤᱠᱩ ᱨᱮ ᱡᱟᱶᱟᱭ ᱟᱠᱟᱱᱟ ᱢᱮᱱᱛᱮ ᱵᱟᱝᱟ ᱢᱮᱱᱮᱫᱼᱟᱭ᱾ ᱚᱱᱟ ᱟᱹᱛᱩ ᱥᱩᱨ ᱥᱟᱰᱜᱮ ᱨᱮᱱ ᱦᱚᱲ ᱠᱚ ᱵᱟᱲᱟᱭᱟ, ᱡᱚᱛᱚ ᱠᱚ ᱵᱟᱲᱟᱭᱟ, ᱡᱚᱢ ᱡᱟᱹᱛᱤ ᱟᱠᱟᱫᱮᱭᱟ ᱠᱚ᱾ ᱟᱨ ᱱᱩᱭ ᱢᱮᱱᱮᱫᱼᱟ ᱵᱟᱝᱟ, ᱱᱚᱰᱮ ᱜᱮᱛᱚ ᱩᱱ ᱥᱮᱬᱟ ᱠᱩᱢᱵᱽᱲᱩ ᱢᱟᱭ ᱥᱟᱵᱚᱜ ᱠᱟᱱ᱾ ᱦᱮᱸ, ᱟᱫᱚ ᱚᱱᱟ ᱠᱚᱫᱚ ᱦᱟᱸᱜ ᱡᱚᱛᱚ ᱮᱵᱷᱤᱰᱮᱱᱥ ᱞᱤᱧ ᱦᱟᱛᱟᱣ ᱮᱫᱟ᱾ ᱟᱵᱮᱱᱟᱜ ᱦᱚᱸᱞᱤᱧ ᱦᱟᱛᱟᱣ ᱠᱟᱫᱟ, ᱟᱨᱚ ᱦᱟᱸᱜ ᱩᱱᱠᱩ ᱚᱱᱟ ᱮᱞᱟᱠᱟ ᱠᱚᱨᱮᱱ, ᱛᱟᱨᱯᱚᱨᱮ ᱦᱟᱸᱜ ᱩᱱᱤᱭᱟᱜ ᱟᱡᱤᱡ ᱦᱚᱯᱚᱱ ᱮᱨᱟ ᱯᱷᱳᱴᱳ, ᱵᱷᱤᱰᱤᱭᱳ ᱞᱤᱧ ᱯᱩᱨᱟᱹ ᱵᱷᱮᱡᱟ ᱟᱹᱵᱤᱱ ᱠᱟᱱᱟᱞᱤᱧ ᱱᱟᱜ᱾ ᱚᱱᱟ ᱦᱟᱸᱜ ᱯᱩᱨᱟᱹ ᱵᱷᱮᱡᱟ ᱟᱹᱞᱤᱧ ᱵᱮᱱ ᱦᱟᱸᱜ, ᱦᱮᱸ ᱥᱮ? ᱦᱮᱸ᱾ ᱦᱮᱸ᱾ ᱚᱱᱟ ᱦᱟᱸᱜ ᱞᱤᱧ ᱯᱨᱤᱱᱴ ᱚᱰᱚᱠᱟ, ᱟᱪᱪᱷᱟ, ᱛᱟᱦᱚᱞᱮ ᱜᱚᱢᱠᱮᱢ ᱮᱲᱮᱢ ᱞᱟᱹᱭᱫᱟ᱾ ᱦᱮᱸ᱾ ᱚᱱᱟ ᱫᱚ ᱦᱟᱸᱜ ᱯᱚᱨᱮ ᱦᱟᱸᱜ, ᱚᱱᱟ ᱡᱚᱛᱚ ᱟᱡᱤᱡ ᱜᱤᱫᱽᱨᱟᱹ ᱦᱚᱸ ᱛᱟᱭ ᱢᱮᱱᱟᱭ, ᱠᱩᱲᱤ ᱜᱤᱫᱽᱨᱟᱹ ᱛᱟᱭ, ᱩᱱᱤ ᱱᱚᱰᱮ ᱜᱮ ᱢᱮᱱᱟᱭᱟ᱾ ᱚᱠᱟᱨᱮ ᱢᱮᱱᱟᱭᱟ? ᱚᱸᱰᱮ ᱜᱮ, ᱟᱨ ᱢᱟᱹᱡᱷᱤ ᱚᱲᱟᱜ ᱨᱮᱜᱮ᱾ ᱩᱱᱤ ᱠᱩᱲᱤ ᱜᱤᱫᱽᱨᱟᱹ, ᱜᱤᱫᱽᱨᱟᱹ ᱛᱟᱭ ᱢᱮᱱᱟᱭ, ᱠᱩᱲᱤ ᱜᱤᱫᱽᱨᱟᱹ᱾ ᱚ᱾ ᱢᱟᱱᱮ ᱵᱤᱦᱟᱨᱤ ᱡᱟᱶᱟᱭ ᱨᱮᱱ? ᱦᱮᱞᱳ᱾ ᱦᱮᱸ? ᱢᱟᱱᱮ ᱵᱤᱦᱟᱨᱤ ᱡᱟᱶᱟᱭ ᱨᱮᱱ, ᱢᱟᱱᱮ ᱠᱩᱲᱤ ᱜᱤᱫᱽᱨᱟᱹ ᱢᱮᱱᱟᱭᱟ? ᱦᱳᱭ᱾ ᱚ᱾ ᱟᱨ ᱟᱡ ᱱᱩᱭ ᱡᱟᱦᱟᱸᱭ ᱡᱟᱶᱟᱭ ᱠᱟᱱᱟ, ᱱᱩᱭ ᱫᱚ ᱪᱷᱩᱴᱠᱤ ᱮᱨᱟ ᱠᱟᱱᱟᱭ᱾ ᱚ᱾ ᱵᱤᱦᱟᱨᱤ ᱡᱟᱦᱟᱸᱭ ᱡᱟᱶᱟᱭ ᱠᱟᱱ ᱫᱚ, ᱱᱩᱭ ᱫᱚ ᱪᱷᱩᱴᱠᱤ ᱠᱟᱱᱟᱭ᱾ ᱢᱟᱲᱟᱝ ᱫᱚ ᱵᱤᱦᱟᱨᱤ, ᱩᱱᱤ ᱫᱚ ᱢᱟᱲᱟᱝ ᱛᱮ ᱵᱟᱯᱞᱟ ᱟᱠᱟᱱ ᱜᱮᱭᱟᱭ᱾ ᱚ᱾ ᱟᱪᱪᱷᱟ, ᱟᱪᱪᱷᱟ᱾ ᱱᱩᱭ ᱫᱚ ᱪᱷᱩᱴᱠᱤ ᱮᱨᱟ ᱠᱟᱱᱟᱭ ᱛᱟᱭ ᱱᱩᱭ ᱫᱚ᱾ ᱟᱨ ᱵᱩᱲᱠᱤ ᱡᱟᱦᱟᱸᱭ ᱢᱮᱱᱟᱭ, ᱩᱱᱤ ᱨᱮᱱ ᱜᱤᱫᱽᱨᱟᱹ ᱦᱚᱸ ᱱᱚᱰᱮ ᱜᱮ ᱢᱟᱹᱡᱷᱤ ᱜᱮ ᱫᱚᱦᱚ ᱟᱠᱟᱫ ᱫᱮᱭᱟᱭ᱾ ᱵᱤᱦᱟᱨᱤ ᱡᱚ ᱦᱚᱯᱚᱱ ᱮᱨᱟ, ᱢᱟᱱᱮ ᱵᱤᱦᱟᱨᱤ ᱡᱟᱦᱟᱸᱭ ᱡᱟᱶᱟᱭ ᱛᱟᱭ, ᱩᱱᱤ ᱜᱤᱫᱽᱨᱟᱹ ᱢᱟᱲᱟᱝ ᱵᱩᱲᱠᱤ ᱡᱟᱦᱟᱸᱭ ᱜᱤᱫᱽᱨᱟᱹ ᱛᱟᱭ, ᱩᱱᱤ ᱜᱤᱫᱽᱨᱟᱹ ᱱᱚᱰᱮ ᱜᱮ ᱢᱮᱱᱟᱭᱟ᱾ ᱩᱱᱤ ᱵᱤᱦᱟᱨᱤ ᱡᱟᱶᱟᱭ ᱨᱮᱱ? ᱦᱳᱭ, ᱵᱩᱲᱠᱤ ᱨᱮ ᱱᱚᱣᱟ ᱫᱚ ᱪᱷᱩᱴᱠᱤ ᱢᱟ ᱟᱡ ᱜᱮ ᱫᱚᱦᱚ ᱠᱟᱜ, ᱪᱷᱩᱴᱠᱤ ᱢᱟᱹᱡᱷᱤ ᱦᱚᱯᱚᱱ ᱮᱨᱟ ᱜᱮ ᱪᱷᱩᱴᱠᱤ ᱢᱟ ᱛᱟᱭ᱾ ᱩᱱᱤ ᱤᱭᱟᱹ ᱦᱚᱸ, ᱩᱱᱤ ᱵᱤᱦᱟᱨᱤ ᱦᱚᱸ, ᱩᱱᱤ ᱦᱚᱸᱛᱚ ᱚᱸᱰᱮ ᱜᱮ ᱛᱟᱦᱮᱱᱟᱭ᱾ ᱩᱱᱤ ᱰᱨᱟᱭᱵᱷᱟᱨ ᱠᱟᱱᱟᱭ ᱥᱮ, ᱯᱮᱴᱨᱳᱞ ᱯᱟᱢᱯ ᱚᱱᱟ ᱴᱮᱝᱠᱟᱨ ᱞᱟᱜᱟᱭᱟᱭ᱾ ᱯᱮᱴᱨᱳᱞ ᱯᱟᱢᱯ ᱨᱮ᱾ ᱦᱳᱭ᱾ ᱟᱨ ᱟᱡᱟᱜ ᱢᱟ, ᱟᱡᱟᱜ ᱚᱸᱰᱮ, ᱟᱡᱟᱜ ᱚᱱᱛᱮ ᱯᱮᱴᱨᱳᱞ ᱯᱟᱢᱯ ᱢᱮᱱᱟᱜᱼᱟ ᱥᱮ ᱱᱩᱭ ᱢᱟᱹᱡᱷᱤᱭᱟᱜ ᱦᱚᱸ ᱛᱟᱭ? ᱦᱮᱸ᱾ ᱚᱸᱰᱮ ᱜᱮ ᱟᱡᱟᱜ ᱚᱲᱟᱜ ᱨᱮᱜᱮ ᱚᱸᱰᱮ ᱯᱮᱴᱨᱳᱞ ᱯᱟᱢᱯ, ᱚᱱᱟ ᱥᱩᱨ ᱨᱮ ᱠᱳᱢᱯᱟᱱᱤ ᱛᱟᱭ ᱢᱮᱱᱟᱜᱼᱟ᱾ ᱠᱳᱢᱯᱟᱱᱤ ᱠᱚ ᱩᱱᱟᱹᱜ ᱰᱷᱮᱨ ᱢᱮᱱᱟᱜᱼᱟ, ᱵᱟᱨᱭᱟ ᱯᱮᱭᱟ ᱠᱳᱢᱯᱟᱱᱤ ᱢᱮᱱᱟᱜᱼᱟ, ᱪᱷᱳᱴᱟ ᱢᱳᱴᱟ ᱠᱳᱢᱯᱟᱱᱤ᱾ ᱦᱮᱸ᱾ ᱞᱤᱡ ᱠᱚ, ᱡᱟᱭᱜᱟ ᱠᱚ ᱩᱱᱟᱹᱜ ᱰᱷᱮᱨ ᱟᱹᱠᱷᱨᱤᱧ ᱠᱮᱜᱼᱟᱭ, ᱡᱟᱭᱜᱟ ᱚᱱᱟ ᱠᱚ ᱜᱚᱴᱟ ᱯᱮᱨᱮᱡ ᱟᱠᱟᱱᱟ ᱛᱟᱭ᱾ ᱚᱱᱟ ᱟᱹᱠᱷᱨᱤᱧ ᱠᱮᱜᱼᱟᱭ, ᱚᱱᱟ ᱯᱮᱴᱨᱳᱞ ᱴᱟᱝᱠᱤ ᱛᱟᱭ ᱢᱮᱱᱟᱜᱼᱟ, ᱚᱱᱟ ᱞᱤᱡ ᱨᱮ ᱮᱢ ᱟᱠᱟᱜᱼᱟᱭ᱾ ᱦᱮᱸ᱾ ᱦᱮᱸ᱾ ᱯᱩᱨᱟᱹ ᱟᱡ ᱵᱟᱨᱭᱟ ᱠᱚᱲᱟ ᱛᱟᱭ ᱢᱮᱱᱟᱜ ᱠᱤᱱᱟ, ᱚᱱᱟᱧ ᱢᱮᱱᱮᱫᱼᱟ, ᱵᱟᱨᱭᱟ ᱠᱚᱲᱟ ᱜᱤᱫᱽᱨᱟᱹ ᱛᱟᱭ ᱢᱮᱱᱟᱜ ᱠᱤᱱᱟ᱾ ᱦᱩᱰᱤᱧᱤᱡ ᱦᱚᱸ, ᱩᱱᱤ ᱦᱩᱰᱤᱧᱤᱡ ᱠᱚᱲᱟ ᱢᱟ ᱥᱚᱠᱛᱚᱭ ᱵᱩᱞᱩᱜ ᱟᱭ, ᱯᱟᱹᱨᱣᱟᱹ ᱦᱟᱺᱰᱤ ᱥᱚᱠᱛᱚᱭ ᱧᱩᱭᱟ᱾ ᱚᱠᱚᱭ ᱨᱮᱱ ᱦᱩᱰᱤᱧ ᱠᱚᱲᱟ ᱫᱚᱢᱮ ᱵᱩᱞᱩᱜᱼᱟ? ᱱᱩᱭ ᱤᱭᱟᱹ ᱢᱟᱹᱡᱷᱤ᱾ ᱢᱟᱹᱡᱷᱤ ᱨᱮᱱ ᱦᱩᱰᱤᱧ ᱠᱚᱲᱟ? ᱦᱳᱭ, ᱫᱚᱢᱮ ᱮᱠᱫᱚᱢ ᱧᱩ᱾ ᱟᱠᱚ ᱚᱲᱟᱜ ᱥᱩᱨ ᱨᱮᱜᱮ ᱚᱱᱟ ᱥᱚᱲᱚᱠ ᱦᱟᱱᱟ ᱯᱟᱥᱴᱟ ᱠᱷᱟᱡ ᱜᱮ ᱚᱸᱰᱮ ᱵᱷᱟᱹᱴᱤ᱾ ᱟᱨ ᱪᱮᱫᱟᱜ ᱟᱠᱚᱣᱟᱜ ᱵᱟᱲᱜᱮ ᱨᱮᱦᱚᱸ ᱠᱚ ᱵᱷᱟᱹᱴᱤ᱾ ᱡᱤᱞ ᱪᱟᱠᱷᱱᱟ ᱪᱮᱫ ᱪᱟᱠᱷᱱᱟ ᱵᱤᱱ ᱧᱟᱢᱟ? ᱡᱚᱛᱚ ᱞᱮᱠᱟᱱᱟᱜ ᱧᱟᱢᱚᱜᱼᱟ᱾ ᱦᱟᱺᱰᱤ ᱯᱟᱹᱨᱣᱟᱹ ᱡᱚᱛᱚ ᱞᱮᱠᱟᱱᱟᱜ ᱧᱟᱢᱚᱜᱼᱟ᱾ ᱚᱱᱠᱟ ᱵᱩᱞ ᱢᱟᱛᱟ᱾ ᱢᱟᱨᱟᱝᱤᱡ ᱠᱚᱲᱟ ᱫᱚ ᱩᱱᱤ ᱫᱚ ᱚᱠᱟ ᱥᱚᱢᱚᱭ ᱮᱞᱵᱟᱢ ᱠᱚᱭ ᱥᱩᱴᱤᱝ ᱵᱟᱲᱟᱭᱟ, ᱚᱠᱟᱨᱮ ᱪᱮᱫ ᱮ ᱟᱨ ᱥᱤᱮᱢ ᱞᱟᱜᱼᱟ ᱠᱚ, ᱦᱟᱱᱮ ᱪᱮᱫ ᱠᱚ ᱪᱤᱠᱟ ᱵᱟᱲᱟᱭᱟ ᱱᱩᱠᱩ ᱠᱚ, ᱮᱠᱫᱚᱢ ᱯᱩᱭᱥᱟᱹ ᱣᱟᱞᱟ ᱦᱚᱲ ᱠᱟᱱᱟ ᱥᱮ᱾ ᱴᱷᱤᱠ ᱜᱮᱭᱟ ᱦᱟᱸᱜ, ᱟᱵᱮᱱᱟᱜ ᱦᱚᱸᱞᱤᱧ ᱦᱟᱛᱟᱣ ᱠᱟᱫᱟ, ᱟᱨ ᱩᱱᱠᱩ ᱚᱱᱟ ᱟᱹᱛᱩ ᱦᱚᱲᱟᱜ ᱦᱚᱸ ᱦᱟᱛᱟᱣ ᱦᱩᱭᱩᱜ ᱠᱟᱱᱟ᱾ ᱛᱟᱨᱯᱚᱨ ᱦᱟᱸᱜ ᱟᱨ ᱯᱟᱸᱪ ᱪᱷᱚᱴᱤ ᱱᱟᱢᱵᱟᱨ ᱞᱤᱧ ᱦᱟᱛᱟᱣ ᱡᱚᱜᱟᱲ ᱞᱮᱜᱮ, ᱛᱟᱨᱯᱚᱨ ᱦᱟᱸᱜ ᱡᱚᱛᱚ ᱦᱚᱲᱟᱜ ᱢᱤᱫ ᱫᱤᱱ ᱛᱮᱞᱮ ᱠᱩᱞᱤ ᱠᱩᱯᱩᱞᱤ ᱯᱮᱭᱟ ᱦᱟᱸᱜ ᱤᱭᱩᱴᱤᱭᱩᱵᱽ ᱛᱮᱜᱮ, ᱦᱮᱸ ᱥᱮ? ᱦᱮᱸ, ᱚᱱᱟ ᱟᱹᱛᱩ ᱨᱤᱱ ᱫᱚ, ᱟᱹᱵᱤᱱ ᱫᱚ ᱚᱱᱟ ᱟᱹᱛᱩ, ᱪᱚᱱᱫᱨᱟᱜᱚᱲ ᱟᱹᱛᱩᱣᱟᱜ ᱫᱚ ᱟᱹᱵᱤᱱ ᱚᱸᱰᱮ ᱦᱟᱛᱟᱣ ᱵᱤᱱ ᱥᱮ᱾ ᱟᱠᱚ ᱫᱚ ᱱᱤᱭᱟᱹ ᱜᱮᱠᱚ ᱢᱮᱱᱟ, ᱱᱤᱭᱟᱹ ᱜᱮᱠᱚ ᱢᱮᱱᱟ, ᱟᱞᱮ ᱫᱚ ᱢᱟᱱᱮ ᱜᱩᱱᱟᱹᱜᱟᱨ ᱫᱚ ᱵᱟᱝ, ᱟᱞᱮ ᱫᱚ ᱠᱩᱢᱵᱽᱲᱩ ᱫᱚ ᱵᱟᱝ ᱠᱟᱱᱟ, ᱦᱟᱹᱱᱤ ᱜᱮ ᱠᱩᱢᱵᱽᱲᱩ ᱠᱟᱱᱟᱭ, ᱚᱱᱠᱟ ᱠᱚ ᱨᱚᱲᱟ᱾ ᱦᱮᱸ, ᱟᱫᱚ ᱢᱮᱱᱫᱟ ᱛᱟᱦᱞᱮ ᱩᱱᱟᱹᱜ ᱚᱯᱚᱢᱟᱱᱮᱫ ᱯᱮ ᱫᱚ, ᱛᱟᱦᱞᱮ ᱪᱮᱫᱟᱜ ᱯᱮ ᱛᱷᱤᱨ ᱠᱟᱱᱟ? ᱩᱱᱤᱭᱟᱜ ᱤᱭᱟᱹ ᱛᱮᱦᱚᱸ ᱟᱯᱮ ᱦᱚᱸ ᱟᱲᱟᱜᱽ ᱯᱮ, ᱩᱱᱟᱹᱜ ᱦᱚᱲ, ᱫᱤᱥᱚᱢ ᱦᱚᱲ ᱠᱚ ᱵᱟᱲᱟᱭ ᱟᱞᱮ ᱫᱚ ᱚᱱᱠᱟ ᱫᱚ ᱵᱟᱞᱮ ᱚᱱᱠᱟᱱᱟ᱾ ᱟᱲᱟᱜ ᱟᱠᱟᱫ ᱜᱮᱭᱟ ᱠᱚ, ᱦᱟᱹᱱᱤ ᱟᱵᱚᱣᱟᱜ ᱩᱯᱨᱩᱢ ᱚᱱᱟ ᱨᱮᱠᱚ ᱟᱲᱟᱜ ᱟᱠᱟᱫ ᱨᱮ, ᱟᱲᱟᱜ ᱟᱠᱟᱫ ᱜᱮᱠᱚ ᱢᱟᱲᱟᱝ ᱨᱮ᱾ ᱢᱟᱹᱡᱷᱤ ᱚᱱᱟ ᱨᱮ ᱢᱮᱱ ᱠᱮᱜᱼᱟᱭ ᱠᱤ, ᱦᱚᱦᱚᱣᱟᱭ ᱠᱟᱱ ᱜᱮᱭᱟᱞᱮ ᱛᱟᱦᱮᱸᱫ, ᱟᱨᱦᱚᱸ ᱱᱚᱣᱟ ᱪᱮᱫ ᱟᱹᱫᱤᱢ, ᱦᱳᱭ, ᱟᱹᱫᱤᱢ ᱡᱩᱢᱤᱫᱟᱜ ᱨᱮ ᱢᱮᱱ ᱟᱠᱟᱫᱼᱟᱭ, ᱩᱱᱤ ᱫᱚ ᱞᱳᱵᱷ ᱞᱟᱞᱚᱪ ᱛᱟᱭ ᱢᱮᱱᱟᱜᱼᱟ ᱠᱩᱲᱤ ᱦᱚᱯᱚᱱᱟᱜ᱾ ᱥᱟᱹᱨᱤᱜᱮ ᱞᱳᱵᱷ ᱞᱟᱞᱚᱪ ᱛᱟᱭ ᱢᱮᱱᱟᱜᱼᱟ, ᱮᱱᱠᱷᱟᱱ ᱫᱚ ᱟᱢ ᱫᱚ ᱪᱮᱫᱟᱜ ᱱᱤᱛᱚᱜ ᱫᱷᱟᱹᱵᱤᱡ ᱮᱢ ᱛᱷᱤᱨ ᱟᱠᱟᱱ ᱜᱮᱭᱟ? ᱦᱮᱸ, ᱦᱮᱸ᱾ ᱠᱟᱛᱷᱟ ᱢᱟ ᱱᱚᱰᱮ ᱜᱮ ᱢᱮᱱᱟᱜᱼᱟ᱾ ᱮᱱᱠᱷᱟᱱ ᱱᱚᱰᱮ ᱮᱱᱠᱷᱟᱱ ᱪᱮᱫ ᱢᱮᱱᱟ? ᱫᱤᱥᱚᱢ ᱦᱚᱲ ᱟᱵᱚ ᱢᱮᱫ ᱢᱮᱱᱟᱜ ᱛᱩᱞᱩᱡ ᱢᱩᱨᱩᱠ᱾ ᱦᱮᱸ, ᱦᱮᱸ, ᱦᱮᱸ᱾ ᱧᱮᱧᱮᱞ ᱠᱟᱱ ᱛᱩᱞᱩᱡ ᱢᱩᱨᱩᱠ ᱜᱮᱭᱟ ᱵᱚ᱾ ᱦᱮᱸ᱾ ᱟᱢ ᱟᱫᱚ ᱠᱷᱟᱱ ᱫᱚ ᱦᱟᱸᱜ ᱚᱱᱟ ᱠᱚ ᱦᱟᱛᱟᱣ ᱦᱩᱭ ᱞᱮᱱ ᱜᱮ, ᱛᱟᱨᱯᱚᱨᱮ ᱢᱤᱫ ᱫᱤᱱ ᱱᱚᱣᱟ ᱠᱚ ᱦᱟᱸᱜ ᱡᱚᱛᱚ ᱦᱟᱛᱟᱣ ᱠᱟᱛᱮ, ᱢᱟᱱᱮ ᱡᱚᱛᱚ ᱦᱚᱲ ᱟᱡ ᱛᱚ ᱟᱡ ᱞᱮᱠᱟᱭ ᱞᱟᱹᱭᱫᱟ, ᱱᱚᱜᱼᱚᱭ ᱡᱮᱢᱚᱱ ᱟᱵᱮᱱ ᱴᱷᱮᱱ ᱠᱷᱚᱱ ᱮᱵᱷᱤᱰᱮᱱᱥ ᱞᱤᱧ ᱧᱟᱢ ᱮᱫᱟ, ᱦᱮᱸ ᱥᱮ? ᱦᱮᱸ, ᱦᱮᱸ᱾ ᱦᱮᱸ, ᱛᱟᱦᱞᱮ ᱱᱚᱜᱼᱚ ᱱᱟ ᱠᱚ ᱦᱟᱸᱜ ᱡᱚᱛᱚ ᱯᱨᱩᱯᱷ ᱦᱟᱸᱜ, ᱯᱨᱚᱢᱟᱱ ᱦᱟᱸᱜ ᱱᱚᱛᱮ ᱦᱮᱡ ᱞᱮᱱᱠᱷᱟᱱ ᱜᱮ ᱦᱟᱸᱜ ᱟᱫᱚ ᱦᱟᱸᱜ ᱚᱱᱟ ᱤᱭᱩᱴᱤᱭᱩᱵᱽ ᱛᱮᱜᱮ ᱦᱟᱸᱜ ᱱᱩᱠᱩ ᱫᱚ ᱦᱟᱸᱜ ᱚᱱᱟ ᱠᱩᱠᱞᱤ ᱨᱮᱱᱟᱜ ᱢᱟᱱᱮ ᱛᱮᱞᱟ ᱫᱚ ᱠᱚᱭ ᱠᱚ ᱦᱩᱭᱩᱜᱼᱟ᱾ ᱦᱮᱸ᱾ ᱦᱮᱸ, ᱟᱨ ᱢᱤᱫᱴᱤᱡ ᱠᱟᱛᱷᱟ, ᱡᱮ ᱟᱹᱞᱤᱧ ᱞᱤᱧ ᱜᱚᱡᱮ ᱠᱟᱱᱟ ᱛᱟᱦᱮᱸᱫ ᱢᱮᱱᱮᱫᱼᱟ, ᱦᱮᱸ? ᱦᱮᱸ, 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 ᱦᱮᱸ᱾ ᱟᱹᱞᱤᱧ ᱞᱤᱧ ᱪᱟᱹᱠᱩᱭᱮ ᱠᱟᱱᱟ ᱛᱟᱦᱮᱸᱫ, ᱮᱱᱠᱷᱟᱱ ᱟᱹᱞᱤᱧ ᱪᱟᱹᱠᱩᱭᱮ ᱠᱟᱱᱟ ᱛᱟᱦᱮᱸᱫ, ᱟᱨ ᱟᱡᱤᱡ ᱮᱨᱟ ᱛᱟᱭ ᱫᱚ ᱢᱚᱴᱷᱮ ᱛᱮᱜᱮ ᱡᱟᱹᱯᱤᱫ ᱟᱠᱟᱫᱼᱟᱭ᱾ ᱦᱮᱸ, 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 ᱦᱮᱸ᱾ ᱮᱱᱠᱷᱟᱱ ᱢᱚᱴᱷᱮ ᱛᱮᱜᱮ ᱡᱟᱹᱯᱤᱫ ᱟᱠᱟᱫ ᱠᱷᱟᱡ ᱫᱚ ᱮᱱᱠᱷᱟᱱ ᱟᱹᱞᱤᱧ ᱪᱮᱫᱟᱜ ᱱᱤᱛᱚᱜ ᱫᱚ ᱯᱷᱤᱨᱤ ᱢᱮᱱᱟᱜ ᱞᱤᱧᱟ? ᱪᱮᱫᱟᱜ ᱵᱟᱭ, ᱵᱟᱹᱵᱤᱱ ᱠᱩᱞᱤᱭᱮ ᱠᱟᱱᱟ ᱠᱮᱥ ᱞᱟᱜᱼᱟᱭ ᱥᱮ ᱵᱟᱝᱟ, ᱥᱮ ᱟᱹᱛᱩ ᱦᱚᱲ ᱢᱚᱬᱮ ᱦᱚᱲ ᱛᱮ ᱵᱤᱪᱟᱹᱨ ᱞᱟᱜᱼᱟ ᱠᱚ ᱥᱮ ᱵᱟᱝᱟ? ᱚᱱᱟ ᱞᱟᱹᱠᱛᱤ ᱠᱟᱱᱟ ᱥᱮ ᱵᱟᱝᱟ? ᱦᱮᱸ, ᱟᱫᱚ ᱫᱚᱢᱮ ᱛᱚ ᱥᱚᱢᱚᱭ ᱵᱟᱭ ᱮᱢᱚᱜ ᱜᱚᱫᱚᱜ ᱠᱟᱱ ᱛᱟᱦᱮᱱᱟ᱾ ᱢᱟᱲᱟᱝ ᱦᱚᱸ ᱢᱤᱫ ᱫᱤᱱ ᱢᱟᱲᱟᱝ ᱚᱱᱟ ᱞᱟᱦᱟ ᱞᱤᱧ ᱥᱟᱵ ᱞᱮᱫᱮᱭᱟ᱾ ᱦᱮᱸ᱾ ᱟᱫᱚ ᱤᱱᱟᱹ ᱠᱟᱹᱴᱤᱡ ᱢᱮᱱᱫᱟ, "ᱛᱟᱦᱞᱮ ᱴᱷᱤᱠ ᱜᱮᱭᱟ᱾" ᱟᱫᱚ ᱢᱮᱱᱫᱟᱭ, ᱚᱱᱟ ᱥᱮᱫ ᱠᱚ ᱫᱚᱢᱮ ᱠᱟᱛᱷᱟ ᱵᱟᱭ ᱤᱫᱤ ᱞᱟᱹᱜᱤᱫᱚᱜ ᱠᱟᱱᱟ᱾ ᱦᱳᱭ᱾ ᱚᱱᱮ ᱰᱷᱮᱨ ᱜᱷᱟᱹᱲᱤᱡ ᱠᱟᱛᱷᱟᱭ ᱠᱟᱱᱟ, ᱠᱩᱢᱵᱽᱲᱩ ᱢᱟ ᱥᱟᱵᱚᱜ ᱫᱚᱭ᱾ ᱵᱟᱭ ᱠᱟᱛᱷᱟ᱾ ᱟᱫᱚ ᱛᱟᱦᱞᱮ ᱱᱤᱛᱚᱜ ᱫᱚ ᱦᱩᱭᱩᱜ ᱠᱟᱱᱟ ᱱᱚᱜᱼᱚᱭ ᱦᱟᱸᱜ, ᱡᱟᱦᱟᱸ ᱱᱤᱛᱚᱜ ᱠᱚ ᱠᱟᱛᱷᱟ ᱵᱮᱱ ᱞᱟᱹᱭ ᱤᱫᱤᱭᱮᱫᱟ, ᱟᱹᱞᱤᱧ ᱫᱚ ᱦᱟᱸᱜ ᱡᱚᱛᱚ ᱠᱷᱟᱛᱟ ᱨᱮᱞᱤᱧ ᱱᱳᱴ ᱫᱟ ᱛᱚ, ᱦᱮᱸ᱾ ᱠᱷᱟᱛᱟ ᱨᱮ ᱱᱳᱴ ᱠᱟᱛᱮ ᱚᱱᱟ ᱦᱟᱸᱜ ᱠᱩᱠᱞᱤ ᱦᱟᱸᱜ ᱡᱚᱛᱚ ᱦᱚᱲᱟᱜ ᱢᱤᱫ ᱫᱤᱱ ᱦᱟᱸᱜ ᱡᱚᱛᱚ ᱱᱩᱠᱩ ᱟᱹᱛᱩ ᱦᱚᱲ ᱠᱚ ᱦᱟᱸᱜ ᱡᱚᱛᱚ ᱞᱤᱧ ᱠᱩᱞᱤ ᱞᱮᱠᱚ᱾ ᱛᱟᱯᱚᱨᱮ ᱢᱤᱫ ᱫᱤᱱ ᱛᱮᱞᱮ ᱥᱟᱵ ᱯᱮᱭᱟ ᱦᱟᱸᱜ ᱡᱚᱛᱚ ᱦᱚᱲ᱾ ᱥᱟᱹᱨᱤ ᱮᱲᱮ᱾ ᱦᱮᱸ᱾ ᱱᱚᱜᱼᱚᱭ ᱡᱮ ᱚᱱᱮ ᱞᱟᱹᱭᱫᱟᱭ ᱡᱮ ᱟᱵᱮᱱ ᱥᱟᱶ ᱛᱮᱜᱮ ᱛᱚ ᱛᱟᱢᱤᱞᱱᱟᱲᱩ ᱨᱮ, ᱩᱱᱤ ᱫᱚ ᱟᱱᱯᱚᱲ ᱜᱮᱭᱟᱭ, ᱩᱱᱤ ᱵᱟᱹᱦᱩ ᱠᱩᱲᱤ ᱫᱚ᱾ ᱚ ᱦᱚᱸ, ᱟᱱᱯᱚᱲ ᱜᱮᱭᱟ᱾ ᱤᱭᱩᱴᱩᱵᱽ ᱮᱱᱠᱷᱟᱱ ᱦᱟᱸᱰᱮ ᱰᱟᱹᱰᱤ ᱟᱹᱛᱩ ᱨᱮᱫᱚ ᱢᱟᱱᱮ ᱱᱩᱭ ᱡᱮᱛᱮ ᱵᱟᱲᱮ ᱱᱚᱰᱮ ᱡᱟᱶᱟᱭ ᱠᱟᱛᱮ, ᱮᱱᱠᱷᱟᱱ ᱫᱚ ᱟᱹᱛᱩ ᱨᱮᱱ ᱦᱚᱲ ᱥᱟᱞᱟᱜ ᱮᱱᱠᱷᱟᱱ ᱫᱚ ᱮᱠᱡᱟᱢ ᱚᱞ ᱫᱚ, ᱡᱟᱦᱟᱸ 8 ᱠᱮᱞᱟᱥ ᱨᱮᱭᱟᱜ ᱯᱚᱨᱤᱠᱠᱷᱟ ᱚᱞ ᱫᱚ ᱮᱴᱟᱜ ᱦᱚᱲ ᱫᱚ ᱪᱮᱫᱟᱜ ᱤᱫᱤ ᱠᱮᱫᱮᱭᱟ? ᱟᱡ ᱫᱚ ᱪᱮᱫᱟᱜ ᱵᱟᱭ ᱤᱫᱤ ᱞᱮᱫᱮᱭᱟ? ᱦᱮᱸ᱾ ᱟᱡ ᱡᱮᱛᱮ ᱵᱮᱲᱮ ᱱᱩᱭ ᱢᱮᱱᱮᱫᱼᱟ ᱟᱱᱯᱟᱲ ᱜᱮᱭᱟ, ᱮᱱᱠᱷᱟᱱ ᱫᱚ ᱚᱠᱚᱭᱟᱜ ᱪᱮᱫ ᱮᱠᱡᱟᱢ ᱚᱞᱮ ᱪᱟᱞᱟᱣ ᱞᱮᱱᱟ ᱛᱟᱦᱮᱸᱫ ᱱᱩᱭ ᱫᱚ ᱟᱡ ᱵᱟᱹᱦᱩ ᱛᱟᱭ ᱫᱚ? ᱟᱫᱚ ᱛᱟᱦᱚᱞᱮ ᱚᱱᱟ ᱛᱚᱭ ᱞᱟᱹᱭᱫᱟ, ᱢᱮᱱᱫᱟ ᱩᱱᱤ ᱫᱚ ᱟᱱᱯᱚᱲ ᱜᱮᱭᱟ, ᱢᱮᱱᱫᱟ ᱩᱱᱠᱤᱱ, ᱟᱫᱚᱧ ᱢᱮᱱᱫᱟ ᱛᱟᱦᱚᱞᱮ ᱟᱱᱯᱚᱲ ᱜᱮ ᱠᱷᱟᱡ ᱫᱚ ᱮᱱᱠᱷᱟᱱ ᱦᱟᱥᱟ ᱡᱟᱭᱜᱟ ᱫᱚ ᱟᱡ ᱡᱮ ᱡᱟᱦᱟᱸ ᱛᱤᱱᱟᱹᱜ ᱵᱟᱭ ᱵᱟᱲᱟᱭᱟ, ᱟᱡ ᱵᱟᱹᱦᱩ ᱫᱚ ᱪᱮᱫᱟᱜ ᱮ ᱵᱟᱲᱟᱭᱟ ᱩᱱᱟᱹᱜ ᱰᱷᱮᱨ ᱫᱚ? ᱚᱠᱟ ᱠᱚᱨᱮ ᱡᱟᱭᱜᱟ ᱛᱟᱠᱚ ᱢᱮᱱᱟᱜᱼᱟ? ᱦᱮᱸ, ᱟᱫᱚ ᱛᱟᱦᱚᱞᱮ ᱢᱮᱱᱫᱟ ᱟᱵᱮᱱ ᱛᱚ ᱛᱟᱢᱤᱞᱱᱟᱲᱩ ᱨᱮᱜᱮ ᱢᱮᱱᱟᱜ ᱵᱮᱱᱟ, ᱟᱵᱮᱱ ᱜᱮ ᱪᱮᱞᱮ ᱵᱮᱱ ᱮᱰᱤᱴ ᱠᱟᱛᱟᱭ ᱠᱟᱱᱟ? ᱚ ᱦᱚᱸ, ᱟᱹᱞᱤᱧ ᱜᱮ᱾ ᱢᱟᱲᱟᱝ ᱦᱚᱸᱠᱚ ᱢᱮᱱ ᱠᱮᱜᱼᱟ ᱦᱟᱸᱰᱮ ᱢᱟᱨᱟᱱᱰᱤ ᱵᱟᱭᱟᱨ ᱨᱮᱫᱚ, ᱩᱱ ᱡᱚᱠᱷᱚᱡ ᱦᱚᱸ ᱢᱮᱱ ᱠᱮᱜᱼᱟ ᱠᱚ, ᱢᱟᱨᱟᱱᱰᱤ ᱵᱟᱭᱟᱨ ᱥᱟᱞᱟᱜ ᱠᱟᱛᱷᱟ ᱞᱮᱱ ᱫᱚ ᱡᱚᱠᱷᱚᱱ ᱢᱮᱱᱟ ᱢᱟᱨᱟᱱᱰᱤ ᱵᱟᱭᱟᱨ ᱮ ᱮᱰᱤᱴᱮᱜᱼᱟᱭ, ᱚᱱᱠᱟ ᱠᱚ ᱢᱮᱛᱟᱞᱤᱧ ᱠᱟᱱᱟ, ᱚᱱᱠᱟᱭ ᱞᱟᱹᱭᱮᱫᱼᱟ ᱛᱟᱦᱮᱸᱫ ᱢᱟᱨᱟᱱᱰᱤ ᱵᱟᱭᱟᱨ ᱦᱚᱸ᱾ ᱦᱮᱸ᱾ ᱟᱨ ᱱᱤᱛᱚᱜ ᱟᱹᱞᱤᱧ ᱞᱤᱧ ᱮᱰᱤᱴᱮᱜᱼᱟ᱾ ᱦᱮᱸ᱾ ᱚ᱾ ᱟᱫᱚ ᱢᱮᱱᱫᱟ ᱟᱵᱮᱱ ᱫᱚ ᱚᱱᱮ ᱛᱚ ᱚᱱᱟ ᱵᱮᱱ ᱟᱸᱡᱚᱢᱮᱫ ᱜᱮᱭᱟ ᱡᱮ ᱟᱵᱮᱱ ᱥᱟᱶ ᱛᱮᱜᱮ ᱯᱟᱨᱵᱚᱛᱤ ᱢᱟᱹᱭ ᱫᱚ ᱢᱮᱱᱟᱭᱟ ᱛᱟᱢᱤᱞᱱᱟᱲᱩ ᱨᱮ, ᱟᱵᱮᱱ ᱦᱚᱸ ᱛᱟᱢᱤᱞᱱᱟᱲᱩ ᱨᱮᱜᱮ ᱢᱮᱱᱟᱜ ᱵᱮᱱᱟ᱾ ᱮᱱᱠᱷᱟᱱ ᱟᱹᱞᱤᱧ ᱥᱟᱞᱟᱜ ᱢᱮᱱᱟᱭ ᱠᱷᱟᱱ ᱪᱮᱫᱟᱜ ᱛᱷᱤᱨ ᱟᱠᱟᱱᱟ ᱱᱤᱛᱚᱜ ᱫᱷᱟᱹᱵᱤᱡ? ᱡᱮᱛᱮ ᱟᱡ ᱢᱮᱱᱟᱭ ᱧᱮᱞ ᱟᱠᱟᱫᱮᱭᱟᱞᱮ, ᱧᱮᱞ ᱟᱠᱟᱫ ᱠᱤᱱᱟᱞᱮ, ᱮᱱᱠᱷᱟᱱ ᱪᱮᱫᱟᱜ ᱠᱚ ᱛᱷᱤᱨ ᱟᱠᱟᱱᱟ? ᱟᱫᱚ ᱛᱟᱦᱚᱞᱮ ᱟᱵᱮᱱ ᱜᱮᱵᱮᱱ ᱛᱷᱤᱨ ᱟᱠᱟᱱᱟ, ᱢᱟ? ᱠᱟᱛᱟᱭ ᱠᱟᱱᱟ, ᱤᱭᱩᱴᱩᱵᱽ ᱠᱚᱫᱚ ᱟᱵᱮᱱ ᱜᱮᱵᱮᱱ ᱟᱲᱟᱜ ᱮᱫᱟ ᱯᱚᱭᱥᱟ ᱤᱭᱟᱹ ᱞᱟᱹᱜᱤᱫ ᱛᱮ᱾ ᱚᱱᱟ ᱯᱚᱭᱥᱟ ᱤᱭᱟᱹ ᱞᱟᱹᱜᱤᱫ ᱛᱮ᱾ ᱮᱱᱠᱷᱟᱱ ᱢᱟᱥᱮ ᱟᱹᱵᱤᱱ ᱜᱮ ᱞᱟᱹᱭ ᱵᱤᱱ, ᱮᱱᱠᱷᱟᱱ ᱟᱹᱵᱤᱱ ᱛᱤᱱᱟᱹᱜ ᱜᱟᱱ ᱯᱚᱭᱥᱟ ᱵᱤᱱ ᱤᱭᱩᱴᱩᱵᱽ ᱛᱮᱵᱤᱱ ᱤᱭᱟᱹ ᱠᱮᱜᱼᱟ? 1 ᱴᱟᱠᱟ ᱦᱚᱸ ᱵᱟᱹᱱᱩᱜ ᱛᱟᱹᱞᱤᱧᱟ᱾ ᱟᱞᱮ ᱱᱤᱛᱚᱜ ᱯᱚᱨᱡᱚᱱᱛᱚ 2 ᱥᱮᱨᱢᱟ ᱞᱮᱠᱟ ᱤᱭᱩᱴᱩᱵᱽ ᱞᱤᱧ ᱪᱟᱞᱟᱣ ᱮᱫᱟ, 1 ᱴᱟᱠᱟ ᱟᱹᱣᱨᱤ ᱞᱤᱧ ᱧᱟᱢᱟ᱾ ᱦᱳᱭ᱾ ᱦᱚᱲ ᱫᱚᱢᱮ ᱠᱚ ᱮᱱᱠᱷᱟᱱ ᱯᱟᱨᱵᱚᱛᱤ ᱢᱩᱨᱢᱩ ᱩᱱᱟᱹᱜ ᱰᱷᱮᱨ ᱯᱩᱭᱥᱟᱹᱭᱮᱫᱼᱟᱭ, ᱮᱱᱠᱷᱟᱱ ᱱᱩᱭ ᱢᱟ ᱠᱟᱹᱢᱤ ᱨᱮᱱᱟᱜ ᱫᱚᱨᱠᱟᱨ ᱜᱮ ᱵᱟᱝᱟ, ᱛᱟᱢᱤᱞᱱᱟᱰᱩ ᱪᱮᱫᱟᱜ ᱛᱟᱦᱮᱱᱟᱭ? ᱦᱮᱸ᱾ ᱱᱩᱭ ᱢᱟ ᱦᱩᱱᱟᱹᱝ ᱩᱱᱟᱹᱜ ᱰᱷᱮᱨ ᱯᱩᱭᱥᱟᱹ ᱧᱟᱢᱮᱫᱼᱟᱭ, ᱢᱤᱫᱴᱤᱡ ᱪᱟᱹᱠᱨᱤ ᱣᱟᱞᱟ ᱦᱚᱲ ᱦᱚᱸ ᱵᱟᱭ ᱫᱟᱲᱮᱭᱟᱜᱼᱟᱭ᱾ ᱦᱮᱸ, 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 ᱦᱮᱸ᱾ ᱪᱟᱹᱠᱨᱤᱭᱟᱱ ᱦᱚᱲ ᱢᱤᱫᱴᱤᱡ ᱥᱚᱨᱠᱟᱨᱤ ᱡᱟᱦᱟᱸᱭ ᱜᱚᱨᱢᱮᱱᱴ ᱪᱟᱹᱠᱨᱤᱭᱮᱫᱼᱟᱭ, ᱩᱱᱤ ᱢᱟ 15,000, 20,000 ᱫᱷᱟᱹᱵᱤᱡ ᱜᱮ ᱧᱟᱢᱟᱭ᱾ ᱚᱱᱟ ᱦᱚᱸ ᱟᱹᱰᱤ ᱤᱭᱟᱹᱛᱮ᱾ ᱦᱮᱸ᱾ ᱟᱹᱰᱤ ᱥᱮᱨᱢᱟ ᱠᱟᱹᱢᱤ ᱮᱱᱠᱷᱟᱱ ᱩᱱᱤ ᱟᱨᱟᱢ ᱛᱮ ᱛᱟᱦᱮᱱᱟᱭ᱾ ᱮᱱᱠᱷᱟᱱ ᱱᱩᱭ ᱚᱱᱮ 40, ᱟᱡᱟᱜ ᱢᱮᱱ ᱠᱟᱱᱟ, ᱚᱱᱮ ᱟᱹᱵᱤᱱᱟᱜ ᱤᱭᱟᱹ ᱨᱮᱜᱮ ᱞᱤᱧ ᱟᱸᱡᱚᱢ ᱠᱮᱜᱼᱟ, 40-50 ᱦᱟᱡᱟᱨ ᱮ ᱧᱟᱢᱮᱫᱼᱟᱭ᱾ ᱮᱱᱠᱷᱟᱱ ᱱᱩᱭ ᱪᱮᱫ ᱞᱟᱹᱜᱤᱫ ᱛᱟᱢᱤᱞᱱᱟᱰᱩ ᱨᱮ ᱢᱮᱱᱟᱭᱟ? ᱡᱟᱦᱟᱸ ᱨᱮᱜᱮ ᱛᱚ 40-50 ᱦᱟᱡᱟᱨ ᱨᱮ ᱧᱟᱢᱮᱫ ᱠᱷᱟᱱ ᱫᱚ ᱡᱟᱦᱟᱸ ᱨᱮ ᱡᱟᱭᱜᱟ ᱦᱟᱛᱟᱣ ᱠᱟᱛᱮ ᱥᱮ ᱡᱟᱦᱟᱱᱟᱜ ᱯᱩᱭᱥᱟᱹ ᱮᱢ ᱠᱟᱛᱮ ᱵᱤᱪᱟᱹᱨ ᱦᱚᱪᱚᱭᱟ, ᱛᱷᱟᱱᱟ ᱯᱩᱞᱤᱥᱟᱭ ᱦᱩᱱᱟᱹᱝ, ᱦᱟᱱᱟ ᱱᱚᱣᱟ ᱱᱩᱭ ᱥᱟᱞᱟᱜ ᱡᱟᱦᱟᱸ ᱱᱟᱦᱟᱪᱟᱨ ᱦᱩᱭᱩᱜ ᱠᱟᱱᱟ, ᱚᱱᱟ ᱠᱚ ᱦᱩᱱᱟᱹᱝ ᱡᱚᱛᱚᱭ ᱪᱟᱵᱟᱭᱟ᱾ ᱚᱱᱟ ᱯᱩᱭᱥᱟᱹ ᱠᱷᱟᱡ ᱜᱮᱛᱚ ᱡᱚᱛᱚ ᱦᱩᱭᱩᱜᱼᱟ ᱦᱩᱱᱟᱹᱝ, ᱵᱟᱭ ᱦᱩᱭᱩᱜ ᱛᱮ? ᱦᱮᱸ, ᱦᱮᱸ ᱛᱚ ᱵᱟᱠᱷᱟᱡ ᱫᱚ᱾ ᱦᱮᱸ? ᱚᱱᱟ ᱠᱚᱫᱚ ᱩᱱᱤᱭᱟᱜ ᱮᱡᱟᱦᱟᱨ ᱫᱚᱞᱤᱧ ᱦᱟᱛᱟᱣ ᱠᱟᱫᱟ, ᱟᱵᱮᱱᱟᱜ ᱦᱚᱸᱞᱤᱧ ᱦᱟᱛᱟᱣ ᱠᱟᱫᱟ, ᱯᱟᱨᱵᱚᱛᱤ ᱢᱟᱹᱭᱟᱜ ᱦᱚᱸᱞᱤᱧ ᱦᱟᱛᱟᱣ ᱠᱟᱫᱟ, ᱟᱨ ᱚᱱᱮ ᱚᱸᱰᱮ ᱨᱮᱱ ᱢᱟᱹᱡᱷᱤ ᱠᱚ ᱯᱟᱲᱟ ᱯᱩᱲᱥᱤ ᱟᱨ ᱚᱠᱚᱭ ᱠᱚᱴᱷᱮᱱ ᱫᱚᱨᱠᱟᱨ ᱛᱮ ᱵᱷᱮᱡᱟ ᱞᱮᱫᱟ, ᱩᱱᱠᱩᱣᱟᱜ ᱦᱚᱸ ᱱᱟᱢᱵᱟᱨ ᱮ ᱵᱷᱮᱡᱟ ᱟᱠᱟᱫ ᱞᱤᱧᱟ᱾ ᱦᱳᱭ᱾ ᱦᱳᱭ᱾ ᱵᱟᱝ, ᱤᱧ ᱫᱚ ᱱᱤᱭᱟᱹᱧ ᱢᱮᱱᱮᱫᱼᱟ, ᱡᱟᱛᱮ ᱚᱸᱰᱮ ᱢᱟᱹᱡᱷᱤ ᱠᱚ ᱩᱱᱠᱩ ᱴᱷᱮᱱ ᱵᱷᱮᱡᱟ ᱞᱟᱜᱼᱟ ᱩᱱ ᱡᱚᱠᱷᱚᱱ ᱪᱤᱴᱷᱤ, ᱦᱮᱸ, ᱦᱮᱸ᱾ ᱪᱤᱴᱷᱤ ᱮᱱᱠᱷᱟᱱ ᱩᱱᱠᱩ ᱴᱷᱮᱱ ᱥᱮᱴᱮᱨ ᱟᱠᱟᱱᱟ, ᱦᱮᱸ᱾ ᱥᱮᱴᱮᱨ ᱟᱠᱟᱱ ᱠᱷᱟᱡ ᱫᱚ ᱮᱱᱠᱷᱟᱱ ᱫᱚ ᱩᱱᱠᱩ ᱢᱟᱹᱡᱷᱤ ᱠᱩᱞᱤ ᱞᱟᱹᱠᱛᱤ ᱠᱟᱱᱟ ᱡᱮ ᱟᱯᱮ ᱴᱷᱮᱱ ᱠᱟᱛᱷᱟ ᱥᱮᱴᱮᱨᱮᱱᱟ, ᱪᱮᱫᱟᱜ ᱵᱟᱯᱮ ᱵᱤᱪᱟᱹᱨᱟᱭ ᱠᱟᱱᱟ? ᱪᱚᱞᱚ, ᱦᱟᱱᱟ ᱢᱟᱲᱟᱝ ᱠᱚᱨᱮ ᱧᱮᱞ ᱠᱮᱜᱼᱟ, ᱱᱩᱭ ᱵᱷᱟᱜᱽᱢᱟᱛᱟᱜ ᱨᱮ, ᱦᱮᱸ᱾ ᱪᱮᱫ ᱫᱷᱚᱨᱚᱢ ᱫᱤᱣᱟᱲᱟ ᱥᱮ ᱪᱮᱫ ᱛᱟᱭ ᱚᱱᱟ ᱪᱮᱱᱮᱞ? ᱦᱮᱸ᱾ ᱩᱱᱤᱭᱟᱜ ᱞᱤᱧ ᱧᱮᱞ ᱠᱮᱜᱼᱟ, ᱚᱱᱟᱨᱮ ᱡᱟᱦᱟᱸ ᱞᱮᱠᱟ ᱨᱚᱲ ᱟᱠᱟᱫᱼᱟ ᱠᱚ, ᱦᱮᱸ᱾ ᱢᱮᱱᱮᱫᱼᱟ ᱠᱚ ᱞᱟᱛᱟᱨ ᱫᱷᱟᱯ ᱨᱤᱱᱤᱡ ᱵᱟᱭ ᱵᱤᱪᱟᱹᱨᱮᱫ ᱫᱚ᱾ ᱮᱱᱠᱷᱟᱱ ᱴᱷᱤᱠ ᱜᱮᱭᱟ, ᱟᱹᱞᱤᱧ ᱢᱮᱱᱮᱫᱼᱟ ᱞᱤᱧ ᱱᱤᱛᱚᱜ ᱡᱮ ᱞᱟᱛᱟᱨ ᱫᱷᱟᱯ ᱨᱤᱱᱤᱡ ᱵᱟᱭ ᱵᱤᱪᱟᱹᱨᱮᱫᱼᱟ, ᱦᱮᱸ ᱥᱮ? ᱦᱮᱸ, ᱦᱮᱸ, ᱦᱮᱸ᱾ ᱮᱱᱠᱷᱟᱱ ᱪᱮᱛᱟᱱ ᱨᱤᱱᱤᱡ ᱫᱚ ᱩᱱᱤᱭᱟᱜ ᱫᱚ ᱟᱡᱟᱜ ᱦᱚᱠ ᱛᱟᱭ, ᱦᱚᱠ ᱛᱟᱭ ᱢᱮᱱᱟᱜᱼᱟ ᱥᱮ ᱵᱟᱝ? ᱠᱩᱞᱤ ᱫᱟᱲᱮᱭᱟᱭᱟ ᱥᱮ ᱵᱟᱝ ᱠᱤ ᱟᱢ ᱪᱮᱫᱟᱜ ᱟᱢ ᱴᱷᱮᱱ ᱦᱤᱡᱩᱜ ᱠᱟᱱᱟ, ᱪᱮᱫᱟᱜ ᱵᱟᱢ ᱵᱤᱪᱟᱹᱨᱟᱭ ᱠᱟᱱᱟ? ᱤᱧ ᱴᱷᱮᱱ ᱠᱟᱛᱷᱟ ᱥᱮᱴᱮᱨᱚᱜ ᱠᱟᱱᱟ᱾ ᱦᱮᱸ᱾ ᱛᱷᱟᱱᱟ ᱯᱩᱞᱤᱥ ᱨᱮ ᱡᱟᱦᱟᱸ ᱞᱮᱠᱟᱧ ᱢᱮᱱᱮᱫᱼᱟ, ᱛᱷᱟᱱᱟ ᱨᱮ ᱪᱷᱳᱴᱟ ᱵᱟᱹᱵᱩ, ᱵᱟᱲᱟ ᱵᱟᱹᱵᱩ, ᱦᱟᱣᱟᱞᱫᱟᱨ ᱡᱚᱛᱚ ᱢᱮᱱᱟᱜ ᱠᱚᱣᱟ᱾ ᱦᱟᱣᱟᱞᱫᱟᱨ ᱴᱷᱮᱱ ᱪᱟᱞᱟᱜᱼᱟ, ᱩᱱᱤ ᱵᱟᱭ ᱠᱟᱹᱢᱤᱭᱟ, ᱪᱮᱛᱟᱱ ᱨᱮᱱ ᱟᱡ ᱴᱷᱮᱱ ᱪᱟᱞᱟᱜᱼᱟ, ᱟᱡ ᱠᱷᱚᱱ ᱪᱮᱛᱟᱱ ᱨᱮ ᱡᱟᱦᱟᱸᱭ ᱢᱮᱱᱟᱭᱟ ᱩᱱᱤ ᱯᱳᱥᱴ ᱨᱮ, ᱩᱱᱤ ᱢᱮᱛᱟᱭ ᱠᱷᱟᱱ ᱩᱱᱤ ᱞᱟᱛᱟᱨᱤᱡ ᱜᱮ ᱢᱮᱛᱟᱭᱟ ᱥᱮ ᱵᱟᱝ? ᱱᱩᱭ ᱟᱢ ᱴᱷᱮᱱ ᱦᱮᱡ ᱞᱮᱱᱟ, ᱨᱤᱯᱳᱨᱴ ᱚᱞ, ᱪᱮᱫᱟᱜ ᱵᱟᱢ ᱨᱤᱯᱳᱨᱴ ᱵᱟᱢ ᱚᱞᱮᱜᱼᱟ? ᱛᱟᱦᱚᱞᱮ ᱪᱮᱛᱟᱱ ᱞᱟᱛᱟᱨ ᱨᱮᱱᱟᱜ ᱢᱟᱹᱡᱷᱤ ᱯᱟᱴᱟ ᱫᱚᱦᱚ ᱨᱮᱱᱟᱜ ᱪᱮᱫ ᱞᱟᱹᱠᱛᱤ ᱢᱮᱱᱟᱜᱼᱟ? ᱦᱳᱭ, ᱚᱱᱟ ᱠᱷᱟᱹᱛᱤᱨ ᱜᱮ᱾ ᱮᱱᱠᱷᱟᱱ ᱱᱩᱭ ᱪᱮᱛᱟᱱ ᱞᱟᱛᱟᱨᱤᱡ ᱴᱷᱮᱱ ᱜᱮ ᱪᱟᱞᱟᱣ ᱞᱮᱱᱠᱷᱟᱱ, ᱪᱮᱛᱟᱱᱤᱡ ᱢᱮᱱᱮ, "ᱤᱧ ᱫᱚ ᱵᱟᱹᱧ ᱵᱤᱪᱟᱹᱨᱟ, ᱞᱟᱛᱟᱨ ᱨᱤᱱᱤᱡ ᱟᱹᱣᱨᱤ ᱵᱷᱮᱡᱟᱭ ᱵᱷᱳᱨ᱾" ᱮᱱᱠᱷᱟᱱ ᱩᱱᱤ ᱵᱟᱭ ᱵᱷᱮᱡᱟᱭ ᱠᱷᱟᱱ ᱫᱚ ᱚᱱᱟ ᱢᱟ ᱱᱚᱝᱠᱟ ᱜᱮ ᱛᱟᱦᱮᱱᱟ, ᱠᱟᱛᱷᱟ ᱢᱟ ᱱᱚᱝᱠᱟ ᱜᱮ ᱠᱟᱱᱟ᱾ ᱚᱱᱟ ᱠᱷᱟᱹᱛᱤᱨ ᱱᱩᱭᱟᱜ ᱵᱤᱪᱟᱹᱨ ᱵᱟᱭ ᱦᱩᱭᱩᱜ ᱠᱟᱱᱟ᱾ ᱱᱩᱭ ᱡᱮᱴᱟ ᱩᱱᱟᱹᱜ ᱠᱷᱩᱞᱟᱹ ᱢᱮᱱᱮᱜᱼᱟ, ᱥᱳᱥᱟᱞ ᱢᱤᱰᱤᱭᱟ ᱨᱮᱦᱚᱸᱭ ᱢᱮᱱᱮᱜᱼᱟ, ᱢᱟᱹᱡᱷᱤ, ᱡᱮ ᱤᱧ ᱫᱚ, ᱢᱟᱱᱮ ᱢᱮᱱᱮᱜᱼᱟ ᱠᱚ, ᱡᱮ ᱢᱟᱹᱡᱷᱤ ᱠᱚ, ᱡᱮ ᱱᱩᱭ ᱞᱟᱛᱟᱨ ᱫᱷᱟᱯ ᱨᱤᱱᱤᱡ ᱡᱚᱵ ᱛᱚᱠ ᱪᱮᱛᱟᱱ ᱵᱟᱭ ᱨᱟᱠᱟᱵᱟᱭ, ᱮᱱᱠᱷᱟᱱ ᱩᱱᱟᱹᱜ ᱦᱟᱞᱞᱟ ᱜᱚᱴᱟ ᱫᱤᱥᱚᱢ ᱦᱚᱲ ᱠᱚ ᱵᱟᱰᱟᱭᱟ ᱱᱩᱭᱟᱜ ᱚᱱᱠᱟ ᱱᱚᱝᱠᱟ ᱵᱤᱪᱟᱹᱨ ᱠᱷᱚᱡᱚᱜ ᱠᱟᱱᱟᱭ᱾ ᱦᱮᱸ, ᱦᱮᱸ, ᱟᱨ ᱱᱤᱛᱚᱜ ᱦᱚᱸ ᱱᱩᱭ ᱤᱭᱟᱹ ᱦᱚᱸ ᱢᱤᱨᱡᱟ ᱢᱩᱨᱢᱩ ᱦᱚᱸᱭ ᱢᱮᱱᱮᱜᱼᱟ, ᱱᱩᱭᱟᱜ ᱫᱚ ᱵᱟᱠᱚ ᱵᱤᱪᱟᱹᱨᱟ᱾ ᱮᱱᱠᱷᱟᱱ ᱡᱩᱫᱤ ᱱᱩᱭ ᱫᱳᱥᱮ ᱠᱟᱱᱟ ᱯᱮ ᱫᱤᱥᱚᱢ ᱦᱚᱲ ᱡᱚᱛᱚ ᱦᱚᱲ ᱛᱮ, ᱠᱤ ᱱᱩᱭ ᱵᱷᱩᱞ ᱟᱠᱟᱫᱼᱟᱭ, ᱵᱟᱹᱲᱤᱡ ᱜᱮᱭᱟᱭ, ᱱᱩᱭᱟᱜ ᱠᱚᱢᱮᱱᱴ ᱠᱚᱦᱚᱸ ᱛᱟᱭ ᱵᱟᱹᱲᱤᱡ ᱵᱟᱹᱲᱤᱡ ᱦᱤᱡᱩᱜ ᱠᱟᱱᱟ᱾ ᱮᱱᱠᱷᱟᱱ ᱱᱤᱭᱟᱹ ᱫᱚ ᱪᱮᱫ ᱵᱟᱠᱚ ᱢᱮᱱᱮᱜᱼᱟ ᱡᱮ ᱱᱩᱭᱟᱜ ᱵᱤᱪᱟᱹᱨ ᱠᱟᱛᱮ ᱱᱩᱭ ᱥᱟᱹᱨᱤ ᱥᱟᱹᱨᱤ ᱜᱮ ᱱᱩᱭ ᱵᱤᱪᱟᱹᱨ ᱞᱟᱹᱠᱛᱤ ᱥᱮ ᱵᱟᱝᱟ? ᱦᱮᱸ, ᱦᱮᱸ᱾ ᱟᱫᱚ ᱢᱤᱫᱴᱮᱱ ᱢᱟᱹᱱᱢᱤ ᱦᱤᱥᱟᱹᱵ ᱛᱮ, ᱢᱟᱹᱱᱢᱤ ᱦᱤᱥᱟᱹᱵ ᱛᱮ ᱢᱤᱫᱴᱤᱡ ᱩᱭᱦᱟᱹᱨ ᱵᱤᱱ, ᱢᱤᱫᱴᱤᱡ ᱦᱚᱲ ᱫᱳᱥᱮ ᱠᱟᱱᱟ ᱵᱤᱱ, ᱮᱱᱠᱷᱟᱱ ᱩᱱᱤ ᱫᱚ ᱵᱤᱱ ᱤᱭᱟᱹ ᱵᱤᱪᱟᱹᱨ ᱛᱮᱜᱮ ᱩᱱᱤ ᱵᱤᱱ ᱫᱳᱥᱮᱭᱟ᱾ ᱦᱮᱸ, ᱦᱮᱸ, ᱦᱮᱸ᱾ ᱡᱮᱞ ᱠᱷᱟᱴᱟᱜ ᱟᱭ ᱢᱤᱫᱴᱤᱡ ᱦᱚᱲ ᱵᱤᱱ ᱫᱳᱥ ᱛᱮ, ᱩᱱᱤ ᱴᱷᱮᱱ ᱦᱟᱱᱮ ᱠᱳᱨᱴ ᱨᱮ ᱜᱟᱣᱟᱦᱤ ᱦᱩᱭᱩᱜᱼᱟ, ᱟᱹᱰᱤ ᱠᱤᱪᱷᱩ ᱦᱩᱭᱩᱜᱼᱟ, ᱛᱚᱵᱮ ᱛᱚ ᱩᱱᱤ ᱠᱚ ᱯᱷᱟᱹᱥᱤ ᱥᱮ ᱡᱟᱦᱟᱱᱟᱜ ᱠᱚ ᱮᱢᱟᱭᱟ, ᱥᱮ ᱩᱢᱟᱹᱨ ᱠᱮᱫ ᱥᱟᱡᱟ ᱠᱚ ᱮᱢᱟᱭᱟ, ᱥᱮ ᱱᱤᱱᱟᱹᱜ ᱥᱮᱨᱢᱟ ᱟᱢ ᱫᱚ ᱡᱮᱞ ᱨᱮᱢ ᱠᱷᱟᱴᱟᱜᱼᱟ᱾ ᱦᱮᱸ, ᱦᱮᱸ, ᱦᱮᱸ᱾ ᱦᱮᱸ? ᱴᱷᱤᱠ ᱜᱮᱭᱟ, ᱡᱚᱛᱚ ᱦᱚᱲᱟᱜ ᱛᱚ ᱦᱟᱸᱜ ᱟᱞᱮ ᱫᱚᱞᱮ ᱦᱟᱛᱟᱣ ᱮᱫᱟ᱾ ᱜᱟᱯᱟ ᱦᱟᱸᱜ ᱢᱤᱫᱴᱮᱱ ᱦᱟᱸᱜ 6ᱴᱟ ᱯᱚᱨ ᱦᱟᱸᱜ ᱵᱮᱱ ᱧᱮᱞᱟ, ᱫᱩᱵᱟᱭ ᱠᱷᱚᱱ ᱚᱱᱟ ᱤᱫᱤ ᱠᱟᱛᱮ ᱞᱤᱧ ᱜᱟᱞᱢᱟᱨᱟᱣ ᱠᱟᱜᱼᱟ᱾ ᱦᱳᱭ᱾ ᱦᱮᱸ? ᱫᱩᱵᱟᱭ, ᱫᱩᱵᱟᱭ, ᱦᱟᱱᱮ ᱥᱳᱣᱫᱤ ᱟᱨᱚᱵ, ᱫᱩᱵᱟᱭ᱾ ᱦᱮᱸ᱾ ᱦᱮᱸ, ᱟᱫᱚ ᱩᱱᱤ ᱦᱚᱸ ᱟᱭᱳ ᱦᱚᱲ ᱠᱟᱱᱟᱭ, ᱟᱫᱚ ᱩᱱᱤ ᱦᱚᱸ ᱱᱚᱣᱟ ᱨᱮ ᱢᱮᱱᱫᱟᱭ, ᱱᱩᱭ ᱥᱟᱹᱨᱤ ᱵᱤᱪᱟᱹᱨ ᱧᱟᱢ ᱩᱪᱤᱛ ᱠᱟᱱᱟ, ᱱᱩᱭ ᱯᱟᱨᱵᱚᱛᱤ ᱢᱟᱹᱭ᱾ ᱦᱮᱸ, ᱟᱞᱮ ᱦᱚᱸ ᱜᱚᱲᱚ᱾ ᱵᱤᱪᱟᱹᱨ ᱫᱚ ᱥᱟᱹᱨᱤ ᱚᱠᱟ ᱠᱟᱱᱟ ᱪᱮᱫ, ᱩᱱᱤ ᱢᱟ ᱢᱮᱱᱮᱫ ᱜᱮ᱾ ᱡᱮ ᱟᱡ ᱡᱮ ᱡᱟᱦᱟᱸ ᱵᱷᱩᱞ ᱟᱠᱟᱫ, ᱡᱟᱦᱟᱸ ᱤᱭᱟᱹᱛᱮ ᱱᱚᱣᱟ ᱥᱚᱢᱟᱡᱽ ᱛᱟᱞᱟᱛᱮ ᱡᱟᱦᱟᱸ ᱜᱮ ᱵᱷᱩᱞ ᱵᱟᱹᱲᱤᱡ ᱡᱟᱦᱟᱸ ᱢᱮᱱᱟᱜᱼᱟ, ᱚᱱᱟ ᱦᱤᱥᱟᱹᱵ ᱛᱮ ᱡᱟᱦᱟᱸ ᱜᱮ ᱰᱟᱰᱚᱢ ᱥᱮ ᱡᱟᱦᱟᱸ ᱜᱮ ᱵᱤᱪᱟᱹᱨᱚᱜᱼᱟ, ᱡᱟᱦᱟᱸᱭ ᱫᱳᱥᱤᱜ ᱟᱭ, ᱚᱱᱟ ᱦᱤᱥᱟᱹᱵ ᱛᱮ ᱩᱱᱤ ᱠᱩᱲᱟᱹᱭ ᱮᱢ ᱞᱟᱹᱠᱛᱤ ᱠᱟᱱᱟ᱾ ᱟᱨ ᱱᱤᱛᱚᱜ ᱫᱷᱟᱹᱵᱤᱡ ᱪᱮᱫᱟᱜ ᱠᱚ ᱫᱤᱥᱚᱢ ᱦᱚᱲ ᱨᱮᱱ ᱢᱟᱹᱱᱢᱤ ᱦᱚᱸ ᱩᱱᱟᱹᱜ ᱢᱟᱱᱮ ᱪᱮᱛᱟᱱ ᱢᱟᱱᱮ ᱯᱳᱥᱴ ᱨᱮ ᱦᱚᱲ ᱢᱮᱱᱟᱜ ᱠᱚᱣᱟ, ᱧᱮᱞᱮᱫᱼᱟ ᱠᱚ ᱵᱷᱤᱰᱤᱭᱳ ᱠᱚ᱾ ᱦᱮᱸ, ᱦᱮᱸ᱾ ᱥᱳᱥᱟᱞ ᱢᱤᱰᱤᱭᱟ ᱛᱷᱨᱩ ᱛᱮᱜᱮ ᱱᱤᱛᱚᱜ ᱴᱷᱤᱠᱟᱹᱭᱮᱫᱼᱟ ᱵᱚ, ᱱᱤᱭᱩᱡᱽ ᱡᱟᱦᱟᱸ ᱵᱚ ᱧᱮᱞᱮᱫᱼᱟ, ᱥᱳᱥᱟᱞ ᱢᱤᱰᱤᱭᱟ ᱛᱷᱨᱩ ᱛᱮᱜᱮ ᱵᱚ ᱴᱷᱤᱠᱟᱹᱭᱮᱫᱼᱟ ᱚᱠᱟ ᱫᱤᱥᱚᱢ ᱨᱮ ᱪᱮᱫ ᱦᱩᱭᱩᱜ ᱠᱟᱱᱟ ᱢᱮᱱᱛᱮ᱾ ᱦᱮᱸ, ᱦᱮᱸ, ᱦᱮᱸ᱾ ᱱᱚᱣᱟ ᱜᱮᱠᱚ ᱵᱟᱹᱲᱤᱡ ᱠᱚ ᱢᱮᱱᱮᱫᱼᱟ, ᱟᱨ ᱩᱱᱤ ᱦᱚᱲ, ᱡᱟᱦᱟᱸᱭ ᱦᱚᱲ ᱢᱮᱱᱮᱫᱼᱟ ᱱᱚᱣᱟ ᱵᱟᱹᱲᱤᱡ, ᱟᱨ ᱩᱱᱤ ᱜᱮ ᱚᱱᱟ ᱡᱤᱱᱤᱥ ᱮ ᱠᱚᱭᱚᱜᱮᱜᱼᱟ᱾ ᱦᱮᱸ, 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 ᱦᱮᱸ᱾ ᱦᱮᱸ? ᱱᱤᱛᱚᱜ ᱡᱟᱦᱟᱸ ᱞᱮᱠᱟᱭ ᱢᱮᱱᱮᱫᱼᱟ ᱢᱤᱨᱡᱟ ᱢᱩᱨᱢᱩ ᱡᱮ ᱱᱩᱭ ᱥᱳᱥᱟᱞ ᱢᱤᱰᱤᱭᱟ ᱨᱮ ᱦᱮᱡ ᱠᱟᱛᱮ ᱱᱚᱰᱮ ᱯᱩᱭᱥᱟᱹ ᱠᱟᱢᱟᱣ᱾ ᱯᱩᱭᱥᱟᱹ ᱠᱟᱢᱟᱣ ᱞᱟᱹᱜᱤᱫ ᱦᱮᱡ ᱟᱠᱟᱱ ᱠᱷᱟᱱ ᱫᱚ ᱟᱢ ᱦᱚᱸ ᱥᱳᱥᱟᱞ ᱢᱤᱰᱤᱭᱟ ᱨᱮᱜᱮᱢ ᱨᱚᱲ ᱠᱟᱱᱟ, ᱟᱢ ᱢᱟ ᱥᱳᱥᱟᱞ ᱢᱤᱰᱤᱭᱟ ᱢᱟ ᱵᱟᱝ ᱨᱚᱲ ᱞᱟᱹᱠᱛᱤ ᱠᱟᱱᱟ᱾ ᱦᱮᱸ, ᱦᱮᱸ᱾ ᱟᱡ ᱵᱤᱱ ᱯᱷᱳᱱ ᱟᱫᱮᱭᱟ, ᱟᱹᱵᱤᱱ ᱦᱚᱸ ᱥᱳᱥᱟᱞ ᱢᱤᱰᱤᱭᱟ ᱨᱮ ᱚᱱᱟ ᱟᱲᱟᱜ ᱵᱟᱠᱷᱨᱟ ᱜᱮᱵᱤᱱ ᱯᱷᱳᱱ ᱟᱫᱮᱭᱟ ᱛᱟᱦᱮᱸᱫ᱾ ᱦᱮᱸ, ᱦᱮᱸ᱾ ᱦᱮᱸ? ᱟᱫᱚ ᱩᱱᱤ ᱢᱟ ᱵᱟᱝ ᱨᱚᱲ ᱞᱟᱹᱠᱛᱤ ᱛᱟᱦᱮᱸ ᱠᱟᱱᱟ ᱡᱮ ᱤᱧ ᱫᱚ ᱵᱟᱹᱧ ᱨᱚᱲᱟ, ᱵᱟᱹᱧ ᱮᱢᱟ ᱡᱟᱦᱟᱱᱟᱜ᱾ ᱟᱫᱚ ᱱᱚᱜᱼᱚᱭ ᱦᱟᱸᱜ ᱡᱟᱦᱟᱸ ᱠᱚ ᱟᱹᱞᱤᱧ ᱦᱟᱸᱜ ᱤᱭᱟᱹᱭᱮᱫ ᱛᱟᱯᱮᱭᱟ, ᱡᱚᱛᱚ ᱦᱚᱲᱟᱜ ᱚᱱᱟ ᱦᱟᱸᱜ ᱯᱚᱭᱮᱱᱴ ᱠᱚᱞᱤᱧ ᱦᱟᱸᱜ ᱱᱳᱴᱮᱫ ᱛᱟᱯᱮᱭᱟ, ᱵᱩᱡᱽ ᱫᱟᱵᱮᱱ? ᱦᱮᱸ, ᱦᱮᱸ᱾ ᱯᱚᱭᱮᱱᱴ ᱠᱚ ᱱᱳᱴ ᱠᱟᱛᱮ ᱛᱟᱦᱚᱞᱮ ᱟᱵᱮᱱᱟᱜ ᱤᱭᱟᱹ ᱩᱱᱤ ᱯᱟᱨᱵᱚᱛᱤ ᱮᱢᱟᱭᱟ, ᱱᱩᱭᱟᱜ ᱟᱨᱚ ᱟᱹᱛᱩ ᱦᱚᱲ ᱚᱱᱟ ᱠᱚᱨᱮ ᱯᱟᱲᱟ ᱯᱩᱲᱥᱤ ᱡᱟᱦᱟᱸᱭ ᱠᱚᱨᱮ ᱪᱤᱴᱷᱤ ᱯᱟᱴᱷᱟᱣ ᱠᱟᱜᱼᱟ, ᱡᱚᱛᱚ ᱦᱚᱲᱟᱜ ᱚᱱᱟ ᱨᱮᱠᱚᱨᱰ ᱫᱟᱞᱤᱧ, ᱨᱮᱠᱚᱨᱰ ᱦᱟᱸᱜ ᱟᱸᱡᱚᱢ ᱟᱸᱡᱚᱢ ᱛᱮ ᱯᱚᱭᱮᱱᱴ ᱠᱚ ᱦᱟᱸᱜ ᱞᱤᱧ ᱱᱳᱴ ᱮᱫᱟ᱾ ᱦᱮᱸ᱾ ᱱᱳᱴ ᱠᱟᱛᱮ ᱢᱤᱫ ᱫᱤᱱ ᱛᱮ ᱦᱟᱸᱜ ᱞᱮ ᱡᱚᱲᱟᱣ ᱯᱮᱭᱟ ᱦᱟᱸᱜ, ᱵᱩᱡᱽ ᱫᱟᱢ? ᱦᱮᱸ᱾ ᱦᱮᱸ, ᱢᱤᱫ ᱦᱚᱲᱟᱜ ᱢᱤᱫ ᱦᱚᱲᱟᱜ ᱤᱭᱟᱹ ᱞᱮ ᱦᱟᱛᱟᱣᱟ ᱡᱮ ᱛᱮᱦᱮᱧ ᱫᱚ ᱟᱨ ᱚᱱᱮ ᱯᱟᱨᱵᱚᱛᱤᱭᱟᱜ ᱨᱮ ᱪᱮᱱᱮᱞ ᱨᱤᱧ ᱧᱮᱞ ᱞᱮᱫ ᱛᱟᱦᱮᱸᱫ, ᱟᱡ ᱡᱟᱢᱟᱭ ᱡᱟᱦᱟᱸᱭ ᱢᱤᱨᱡᱟ ᱢᱩᱨᱢᱩ, ᱩᱱᱤ ᱦᱚᱸ ᱨᱮᱠᱚᱨᱰ ᱦᱚᱸᱛᱚᱭ ᱟᱲᱟᱜ ᱟᱠᱟᱫ ᱜᱮᱭᱟ᱾ ᱟᱨ ᱱᱚᱣᱟ ᱢᱟᱹᱡᱷᱤᱭᱟᱜ ᱦᱚᱸ ᱚᱸᱰᱮ ᱢᱟᱹᱡᱷᱤᱭᱟᱜ ᱟᱲᱟᱝ ᱠᱟᱱᱟ ᱚᱱᱟ ᱢᱟ, ᱠᱤ ᱤᱭᱟᱹ ᱜᱮ, ᱦᱳᱭ, ᱚᱱᱟ ᱵᱤᱪᱟᱹᱨ ᱵᱟᱠᱷᱨᱟ ᱪᱟᱞᱟᱣ ᱞᱮᱱ ᱫᱚᱭ᱾ ᱦᱮᱸ᱾ ᱚᱱᱟᱨᱮ ᱴᱷᱟᱹᱣᱠᱟᱹ ᱴᱷᱤᱠᱟᱹᱜ ᱠᱟᱱᱟ, ᱢᱟᱹᱡᱷᱤ ᱵᱤᱪᱟᱹᱨ ᱵᱟᱭ ᱵᱤᱪᱟᱹᱨᱮᱜᱼᱟ, ᱮᱨᱚ ᱛᱷᱤᱨ ᱟᱠᱟᱱᱟ ᱠᱚ᱾ ᱦᱮᱸ᱾ ᱩᱱᱤ ᱫᱚ ᱵᱟᱠᱚ ᱠᱩᱞᱤᱭᱮ ᱠᱟᱱᱟ᱾ ᱦᱮᱸ᱾ ᱟᱨ ᱩᱱᱤ ᱫᱚ ᱠᱟᱦᱩ ᱠᱩᱞᱤ, ᱩᱱᱤ ᱢᱟᱹᱡᱷᱤ ᱠᱟᱱ ᱨᱮᱥᱮ, ᱚᱱᱟ ᱫᱚ ᱚᱱᱟ ᱟᱹᱛᱩ ᱨᱮ ᱢᱟᱹᱡᱷᱤ ᱢᱮᱱᱛᱮ ᱜᱮ ᱵᱟᱠᱚ ᱪᱤᱱᱦᱟᱹᱣᱮ᱾ ᱦᱮᱸ᱾ ᱧᱩᱛᱩᱢ ᱨᱮ ᱢᱟᱹᱡᱷᱤ ᱠᱟᱱᱟᱭ᱾ ᱚᱸᱰᱮ ᱢᱟ ᱡᱟᱦᱟᱸᱭᱟᱜ ᱵᱤᱦᱟ ᱵᱟᱯᱞᱟ ᱦᱩᱭᱩᱜᱼᱟ, ᱫᱤᱱ ᱜᱮ ᱚᱸᱰᱮ ᱢᱟᱹᱡᱷᱤ ᱵᱚᱫᱚᱞᱚᱜᱼᱟ ᱠᱚ᱾ ᱦᱮᱸ᱾ ᱟᱹᱞᱤᱧ ᱱᱤᱡᱮ ᱞᱤᱧ ᱧᱮᱞ ᱟᱠᱟᱫᱼᱟ, ᱱᱩᱭ ᱢᱤᱨᱡᱟ ᱢᱩᱨᱢᱩᱭᱤᱡ ᱜᱮ, ᱦᱮᱸ᱾ ᱟᱡ ᱫᱟᱫᱟᱭᱤᱡ ᱦᱚᱯᱚᱱ ᱛᱟᱭ᱾ ᱦᱮᱸ᱾ ᱜᱤᱫᱽᱨᱟᱹ ᱠᱚᱲᱟ, ᱩᱱᱤ ᱵᱟᱹᱦᱩ ᱠᱚ ᱟᱹᱜᱩᱣᱟᱫᱮᱭᱟ᱾ ᱩᱱᱤ ᱢᱟ ᱮᱴᱟᱜ ᱜᱮ ᱤᱭᱟᱹᱭᱮᱱᱟᱭ, ᱢᱟᱱᱮ ᱢᱟᱹᱡᱷᱤᱭᱮᱱᱟᱭ ᱚᱸᱰᱮ᱾ ᱦᱮᱸ᱾ ᱢᱟ᱾ ᱴᱚᱞᱟ ᱨᱤᱱᱤᱡ ᱢᱟᱹᱡᱷᱤᱭᱮᱱᱟᱭ᱾ ᱟᱫᱚ ᱚᱱᱟ ᱢᱟᱱᱮ ᱥᱟᱹᱨᱤ ᱥᱟᱹᱨᱤ ᱠᱚ ᱚᱞ ᱛᱚᱞ ᱵᱟᱲᱟᱭᱟ ᱥᱮ ᱱᱚᱝᱠᱟ ᱢᱚᱪᱟ ᱢᱚᱪᱟ ᱛᱮᱠᱚ ᱢᱟᱹᱡᱷᱤ ᱜᱚᱫᱚᱜᱼᱟ? ᱵᱷᱟᱭ, ᱤᱧ ᱫᱚ ᱪᱚᱝ ᱪᱮᱠᱟ ᱠᱚ ᱢᱟᱹᱡᱷᱤᱭᱟ, ᱚᱞ ᱛᱚᱞ ᱛᱟᱠᱚ ᱢᱮᱱᱟᱜᱼᱟ ᱥᱮ ᱵᱟᱝ? ᱪᱮᱠᱟ? ᱟᱪᱪᱷᱟ, ᱢᱤᱨᱡᱟ ᱢᱩᱨᱢᱩ ᱫᱚ ᱚᱠᱟ ᱫᱷᱚᱨᱚᱢ ᱨᱮᱱ ᱠᱟᱱᱟ ᱠᱚ? ᱥᱟᱨᱱᱟ ᱫᱷᱚᱨᱚᱢ ᱨᱮᱱ ᱠᱟᱱᱟ ᱠᱚ᱾ ᱚ᱾ ᱛᱟᱦᱞᱮ ᱟᱫᱚ ᱚᱱᱟ ᱥᱟᱨᱱᱟ ᱫᱷᱚᱨᱚᱢ ᱡᱳᱨ ᱛᱮᱜᱮ ᱟᱫᱚ ᱚᱱᱮ ᱚᱱᱠᱟ ᱵᱟᱹᱜᱤ ᱠᱚᱢ ᱵᱟᱹᱦᱩ, ᱟᱨ ᱚᱱᱮ ᱚᱱᱠᱟ ᱜᱤᱫᱽᱨᱟᱹ ᱦᱚᱪᱚ ᱠᱚᱢ ᱟᱨ ᱵᱟᱹᱜᱤ ᱠᱚᱢ᱾ ᱚᱱᱮ ᱛᱚ ᱞᱟᱹᱭ ᱫᱟ ᱜᱚᱲᱟ ᱯᱮᱨᱮᱡ ᱮᱱ ᱛᱟᱞᱮᱭᱟ, ᱟᱫᱚ ᱟᱢᱟᱜ ᱨᱮᱱᱟᱜ ᱫᱚᱨᱠᱟᱨ ᱵᱟᱹᱱᱩᱜᱼᱟ᱾ ᱩᱱᱤ ᱢᱟ, ᱩᱱᱤ ᱟᱡ ᱡᱮ ᱯᱩᱛᱨᱟ ᱠᱚᱲᱟ ᱨᱮ ᱦᱩᱰᱤᱧ ᱠᱚᱲᱟ, ᱩᱱᱤ ᱵᱟᱯᱞᱟ ᱚᱱᱠᱟ ᱦᱩᱭᱱᱟ ᱥᱮ, ᱦᱟᱹᱱᱤ ᱟᱹᱛᱩ ᱡᱟᱦᱟᱸᱭ ᱜᱮ ᱢᱟᱹᱡᱷᱤᱭᱟ᱾ ᱚᱱᱟ ᱦᱩᱭᱱᱟ ᱥᱮ? ᱟᱫᱚᱧ ᱢᱮᱱ ᱮᱫᱟ, ᱛᱟᱦᱞᱮ ᱡᱮ ᱟᱨ ᱢᱤᱫᱴᱤᱡ ᱦᱟᱦᱟᱲᱟ ᱠᱟᱛᱷᱟ ᱟᱸᱡᱚᱢ ᱵᱤᱱ᱾ ᱟᱠᱚ ᱚᱲᱟᱜ ᱨᱮᱭᱟᱜ ᱜᱮ, ᱮᱴᱟᱜ ᱚᱲᱟᱜ ᱫᱚ ᱵᱟᱹᱞᱤᱧ ᱢᱮᱱᱮᱫᱼᱟ, ᱟᱠᱚ ᱚᱲᱟᱜ ᱨᱮᱭᱟᱜ ᱠᱟᱛᱷᱟ ᱜᱮᱞᱤᱧ, ᱟᱹᱞᱤᱧ ᱧᱮᱞ ᱟᱠᱟᱫ ᱫᱚᱞᱤᱧ, ᱚᱱᱟ ᱞᱤᱧ, ᱢᱟ ᱚᱱᱟ ᱠᱟᱛᱷᱟᱧ ᱞᱟᱹᱭ ᱟᱹᱵᱤᱱ ᱠᱟᱱᱟ ᱚᱱᱟ ᱫᱚ᱾ ᱟᱪᱪᱷᱟ, ᱟᱪᱪᱷᱟ᱾ ᱟᱨᱦᱚᱸ ᱟᱡᱤᱡ ᱯᱩᱛᱨᱟ ᱠᱚᱲᱟ ᱜᱮ, ᱦᱮᱸ᱾ ᱢᱟᱨᱟᱝᱤᱡ᱾ ᱦᱮᱸ᱾ ᱩᱱᱤ ᱵᱟᱹᱦᱩ ᱫᱚ ᱟᱹᱛᱩ ᱦᱚᱲ ᱛᱮᱜᱮ ᱚᱨ ᱚᱰᱚᱠ ᱠᱮᱫᱮᱭᱟ ᱠᱚ ᱚᱲᱟᱜ ᱠᱷᱚᱡᱟᱜ᱾ ᱮᱨᱚ ᱛᱷᱤᱨ ᱟᱠᱟᱱᱟ ᱠᱚ᱾ ᱢᱟᱱᱮ ᱟᱹᱛᱩ ᱦᱚᱲ ᱛᱮᱜᱮ ᱠᱚ ᱚᱰᱚᱠ ᱠᱮᱫᱮᱭᱟ ᱠᱚ ᱩᱱᱤ ᱨᱮᱱ ᱵᱟᱹᱦᱩᱭ? ᱦᱳᱭ, ᱚᱨ ᱚᱰᱚᱠ ᱠᱮᱫᱮᱭᱟ ᱠᱚ᱾ ᱚ᱾ ᱢᱟᱨᱟᱝ ᱠᱚ ᱱᱤᱛᱚᱜ ᱱᱩᱭ ᱦᱩᱰᱤᱧᱤᱡ ᱢᱟᱲᱟᱝ ᱞᱟᱹᱭᱟᱫ ᱵᱤᱱᱟ ᱥᱮ, ᱩᱱᱤ ᱠᱷᱚᱱ ᱢᱟᱨᱟᱝᱤᱡ᱾ ᱚ, ᱟᱫᱚ ᱚᱨ ᱚᱰᱚᱠ ᱢᱟᱱᱮ, ᱠᱳᱱᱳ, ᱟᱫᱚ ᱢᱟᱱᱮ ᱡᱟᱦᱟᱸ ᱟᱹᱛᱩ ᱨᱮᱱ ᱵᱟᱹᱦᱩ ᱠᱚ ᱟᱹᱜᱩ ᱞᱮᱭᱟ, ᱚᱸᱰᱮ ᱨᱮᱱ ᱫᱚ ᱢᱟᱹᱡᱷᱤ ᱠᱚᱫᱚ ᱵᱟᱠᱚ ᱞᱟᱹᱭ ᱵᱟᱲᱟ ᱟᱫᱮᱭᱟ? ᱡᱟᱦᱟᱸᱭ ᱚᱸᱰᱮ ᱨᱮᱱ ᱢᱟᱹᱡᱷᱤ ᱫᱚ ᱟᱨ ᱚᱠᱟ ᱠᱷᱚᱱ ᱞᱟᱹᱭᱟᱠᱚ? ᱱᱩᱠᱩ ᱢᱟ ᱱᱚᱰᱮ ᱜᱮ ᱟᱠᱚ ᱫᱟᱫᱟᱜᱤᱨᱤ ᱛᱟᱠᱚ ᱱᱩᱠᱩᱣᱟᱜ ᱢᱟ ᱡᱚᱱᱰᱨᱟ ᱜᱚᱲᱟ ᱦᱚᱲᱟᱜ ᱢᱟ᱾ ᱚ᱾ ᱟᱪᱪᱷᱟ, ᱟᱪᱪᱷᱟ᱾ ᱦᱟᱸᱰᱮ ᱢᱟᱹᱡᱷᱤ ᱫᱚ ᱞᱟᱹᱭ ᱟᱭᱟ ᱫᱚᱠᱚ, ᱢᱟᱹᱡᱷᱤ ᱫᱚ ᱪᱮᱫ ᱞᱮᱠᱟ ᱛᱮᱠᱚ ᱤᱭᱟᱹᱭᱟ? ᱚᱸᱰᱮ ᱫᱚ ᱢᱟ ᱟᱡ ᱫᱟᱫᱟ ᱦᱮᱡ ᱞᱮᱱᱟ, ᱟᱠᱚ ᱵᱟᱹᱵᱩ ᱥᱮ ᱚᱠᱚᱭ ᱦᱮᱡ ᱞᱮᱱᱟ ᱛᱟᱦᱮᱸᱫ? ᱩᱱᱤ ᱵᱟᱹᱦᱩ ᱠᱩᱲᱤ ᱨᱮᱱ? ᱦᱳᱭ᱾ ᱩᱱᱤ ᱟᱡ ᱨᱮᱱ ᱯᱩᱛᱨᱟᱹ ᱨᱮᱱ ᱵᱟᱹᱦᱩ ᱠᱩᱲᱤ ᱫᱚ ᱚᱠᱟ ᱨᱮᱱᱮ ᱛᱟᱦᱮᱸ ᱞᱮᱱᱟ? ᱩᱱᱟᱹᱜ ᱫᱚ ᱴᱷᱟᱹᱣᱠᱟᱹ ᱫᱚ ᱦᱟᱸᱜ ᱵᱟᱹᱞᱤᱧ ᱵᱟᱰᱟᱭᱟ᱾ ᱦᱮᱸ᱾ ᱟᱪᱪᱷᱟ, ᱟᱪᱪᱷᱟ᱾ ᱡᱟᱠ, ᱱᱤᱛᱚᱜ ᱟᱥᱛᱮ ᱟᱥᱛᱮ ᱱᱚᱣᱟ ᱡᱚᱛᱚ ᱦᱟᱸᱜ ᱞᱤᱧ ᱱᱳᱴ ᱰᱟᱣᱩᱱ ᱮᱫᱟ᱾ ᱟᱨ ᱤᱱᱟᱹ ᱠᱷᱚᱱ ᱮᱠᱷᱚᱱ ᱟᱹᱞᱤᱧ ᱫᱚ ᱱᱤᱛᱚᱜ ᱛᱚ ᱦᱚᱭᱛᱳ ᱡᱟᱹᱱᱤᱡ 1-1.5 ᱵᱚᱪᱷᱚᱨ, 2 ᱵᱚᱪᱷᱚᱨ ᱞᱮᱠᱟ ᱫᱚ ᱦᱩᱭᱱᱟ ᱡᱟᱹᱱᱤᱡ ᱱᱚᱣᱟ ᱜᱷᱚᱴᱚᱱᱟ ᱜᱷᱚᱴᱟᱜ, ᱦᱮᱸ? ᱦᱩᱭᱩᱜ ᱠᱷᱟᱱ ᱫᱤᱱ ᱜᱮ ᱜᱷᱚᱴᱚᱱᱟ ᱦᱩᱭᱩᱜᱼᱟ᱾ ᱚᱱᱟ ᱴᱚᱞᱟ ᱨᱮᱭᱟᱜ ᱡᱚᱛᱚᱣᱟᱜ, ᱡᱚᱛᱚ ᱦᱚᱲᱟᱜ ᱡᱟᱦᱟᱱᱟᱜ ᱡᱟᱦᱟᱱᱟᱜ ᱢᱟᱱᱮ ᱢᱮᱱᱟᱜ ᱜᱮᱭᱟ ᱚᱸᱰᱮ᱾ ᱦᱮᱸ᱾ ᱚᱱᱟ ᱴᱚᱞᱟ ᱨᱮ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱦᱟᱹᱱᱤ ᱩᱱᱤᱡ ᱵᱟᱹᱦᱩ ᱦᱟᱹᱱᱤ ᱥᱟᱞᱟᱜ, ᱦᱟᱹᱱᱤᱡ ᱵᱟᱹᱦᱩ ᱱᱟᱹᱭ ᱥᱟᱞᱟᱜ, ᱦᱮᱸ᱾ ᱩᱱᱤᱡ ᱵᱟᱹᱦᱩ ᱦᱟᱹᱱᱤ ᱠᱷᱟᱹᱛᱤᱨ ᱯᱷᱟᱹᱥᱤ ᱜᱩᱡᱩᱜᱼᱟᱭ, ᱚᱠᱚᱭ ᱪᱮᱠᱟᱜᱼᱟᱭ, ᱚᱱᱮ ᱚᱱᱠᱟ᱾ ᱟᱨ ᱚᱱᱟ ᱛᱟᱭᱱᱚᱢ ᱛᱮᱫᱚ ᱚᱸᱰᱮ ᱫᱚ ᱵᱟᱹᱦᱩᱣᱟᱜ ᱜᱮ ᱫᱳᱥ, ᱟᱨ ᱵᱟᱹᱦᱩ ᱫᱚᱠᱚ ᱞᱟᱜᱟ ᱚᱰᱚᱠ ᱜᱤᱰᱤ ᱠᱟᱠᱚᱣᱟ ᱠᱚ᱾ ᱦᱮᱸ᱾ ᱟᱪᱪᱷᱟ, ᱛᱟᱦᱞᱮ ᱵᱟᱹᱠᱤ ᱡᱟᱦᱟᱸᱭ ᱵᱟᱹᱦᱩ ᱠᱚ ᱢᱮᱱᱟᱜ ᱠᱚᱣᱟ, ᱩᱱᱠᱩ ᱠᱚᱫᱚ ᱢᱟᱱᱮ ᱥᱳᱥᱟᱞ ᱢᱤᱰᱤᱭᱟ ᱫᱚ ᱪᱮᱫᱟᱜ ᱦᱤᱡᱩᱜᱼᱟᱭ ᱩᱱᱤ ᱫᱚ? ᱩᱱᱤ ᱫᱚ ᱡᱚᱛᱚ ᱦᱚᱲᱟᱜ, ᱢᱟᱱᱮ, ᱚᱱᱮ ᱡᱚᱛᱚ ᱦᱚᱲᱟᱜ ᱩᱱᱟᱹᱜ ᱫᱟᱲᱮ ᱛᱟᱠᱚ ᱵᱟᱹᱱᱩᱜ ᱟᱹᱱᱤᱡ ᱥᱮ, ᱠᱤ ᱥᱟᱹᱨᱤ ᱠᱟᱛᱷᱟ ᱨᱚᱲ ᱨᱮᱱᱟᱜ ᱫᱚ᱾ ᱦᱮᱸ᱾ ᱢᱮᱱ ᱠᱟᱛᱷᱟ ᱦᱩᱭᱩᱜ ᱠᱟᱱᱟ, ᱫᱟᱲᱮ ᱛᱟᱦᱮᱸ ᱫᱚᱨᱠᱟᱨ ᱥᱟᱹᱨᱤ ᱠᱟᱛᱷᱟ ᱨᱚᱲ ᱞᱟᱹᱜᱤᱫ᱾ ᱦᱮᱸ, ᱦᱮᱸ, ᱦᱮᱸ᱾ ᱫᱤᱥᱚᱢ ᱦᱚᱲ ᱛᱟᱞᱟᱨᱮ᱾ ᱦᱮᱸ, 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 ᱦᱮᱸ᱾ ᱡᱚᱛᱚ ᱦᱚᱲᱟᱜ ᱫᱚ ᱫᱟᱲᱮ ᱛᱟᱵᱚ ᱫᱚ ᱵᱟᱹᱱᱩᱜ ᱟᱹᱱᱤᱡ᱾ ᱵᱟᱠᱷᱟᱡ ᱫᱚ ᱚᱸᱰᱮ ᱨᱮᱱ ᱛᱚ ᱱᱚᱜᱼᱚᱭ ᱱᱩᱱᱟᱹᱜ ᱫᱤᱱ ᱡᱩᱫᱤ 1-1.5-2 ᱵᱚᱪᱷᱚᱨ ᱦᱩᱭᱩᱜ ᱠᱟᱱᱟ, ᱛᱟᱦᱞᱮ ᱚᱸᱰᱮ ᱨᱮ ᱡᱚᱱᱰᱨᱟᱜᱚᱲ ᱨᱮ ᱢᱟᱹᱡᱷᱤ ᱵᱟᱵᱟ ᱛᱚᱭ ᱟᱲᱟᱜ ᱠᱮᱭᱟ ᱡᱮ ᱱᱚᱜᱼᱚᱭ ᱟᱞᱮ ᱱᱤᱱᱟᱹᱜ ᱱᱤᱱᱟᱹᱜ ᱛᱟᱹᱨᱤᱠᱷ ᱨᱮᱞᱮ ᱫᱩᱲᱩᱵ ᱞᱮᱱᱟ, ᱱᱚᱜᱼᱚᱭ ᱟᱞᱮᱭᱟᱜ ᱵᱤᱪᱟᱹᱨ, ᱱᱚᱜᱼᱚᱭ ᱛᱟᱞᱮ ᱨᱩᱞ ᱨᱮᱜᱩᱞᱮᱥᱚᱱ, ᱦᱚᱦᱚ ᱟᱫᱮ ᱛᱟᱦᱮᱱᱟᱞᱮ, ᱵᱟᱭ ᱥᱮᱴᱮᱨ ᱟᱠᱟᱱᱟ, ᱱᱚᱜᱼᱚ ᱱᱟ ᱠᱚ ᱛᱚ ᱩᱱᱤ ᱴᱷᱮᱱ ᱛᱚ ᱰᱚᱠᱩᱢᱮᱱᱴ ᱛᱟᱦᱮᱸ ᱩᱪᱤᱛ ᱠᱟᱱᱟ᱾ ᱦᱳᱭ᱾ ᱟᱨ ᱢᱟᱹᱡᱷᱤ ᱵᱟᱵᱟ ᱛᱚ ᱟᱨ ᱮᱠᱞᱟ ᱫᱚ ᱵᱟᱝ ᱠᱟᱱᱟ, ᱢᱟᱹᱡᱷᱤ ᱦᱚᱯᱚᱱ ᱠᱚ ᱢᱮᱱᱟᱜ ᱠᱚᱣᱟ, ᱯᱟᱨᱟᱱᱤᱠ ᱠᱚ, ᱡᱚᱜᱽ ᱯᱟᱨᱟᱱᱤᱠ ᱠᱚ, ᱜᱚᱰᱮᱛ ᱠᱚ, ᱱᱟᱭᱠᱮ ᱠᱚ, ᱡᱚᱛᱚ ᱟᱛᱮᱫ ᱛᱚ ᱥᱟᱱᱛᱟᱲ ᱥᱚᱢᱟᱡᱽ᱾ ᱦᱮᱸ᱾ ᱟᱫᱚ ᱱᱚᱰᱮ ᱢᱟᱞᱤᱧ ᱢᱮᱱᱮᱫᱼᱟ, ᱱᱚᱰᱮ ᱢᱤᱫᱴᱤᱡ ᱠᱩᱢᱵᱽᱲᱩ ᱵᱤᱱ ᱥᱟᱵᱮ ᱠᱷᱟᱱ ᱟᱨ ᱢᱤᱫᱴᱤᱡ ᱠᱩᱢᱵᱽᱲᱩ ᱵᱤᱱ ᱥᱟᱵᱚᱜ ᱫᱚ᱾ ᱦᱮᱸ, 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 ᱦᱮᱸ᱾ ᱱᱚᱰᱮ ᱢᱟ ᱥᱤᱥᱴᱮᱢ ᱜᱮ ᱠᱷᱟᱨᱟᱯ ᱜᱮ ᱫᱚ᱾ ᱦᱮᱸ, ᱦᱮᱸ, ᱦᱮᱸ᱾ ᱟᱫᱚ ᱴᱷᱤᱠ ᱜᱮᱭᱟ, ᱟᱹᱞᱤᱧ ᱦᱟᱸᱜ ᱥᱤᱥᱴᱮᱢ ᱜᱮ ᱠᱷᱟᱨᱟᱯ ᱜᱮ ᱫᱚ᱾ ᱡᱮᱦᱮᱛᱩ ᱱᱤᱛᱚᱜ ᱜᱚᱴᱟ ᱵᱤᱥᱥᱚ ᱵᱷᱟᱭᱨᱟᱞ ᱟᱠᱟᱱᱟ᱾ ᱦᱮᱸ, ᱜᱚᱴᱟ ᱵᱤᱥᱥᱚ ᱵᱷᱟᱭᱨᱟᱞ ᱟᱠᱟᱱᱟ᱾ ᱟᱫᱚ ᱟᱹᱞᱤᱧ ᱦᱟᱸᱜ ᱪᱩᱯᱤ ᱨᱮ ᱦᱟᱸᱜ ᱞᱤᱧ ᱞᱟᱜᱟᱣ ᱟᱠᱟᱱᱟ᱾ ᱟᱫᱚ ᱟᱹᱞᱤᱧ ᱫᱚ ᱦᱟᱸᱜ ᱱᱤᱭᱟᱹ ᱜᱮᱞᱤᱧ ᱴᱟᱨᱜᱮᱴ ᱟᱠᱟᱫᱟ, ᱱᱚᱣᱟ ᱵᱤᱥᱥᱚ ᱥᱟᱱᱛᱟᱲ ᱥᱚᱢᱟᱡᱟᱜ ᱥᱟᱹᱨᱤ ᱫᱷᱚᱨᱚᱢᱟᱜ ᱵᱤᱪᱟᱹᱨ ᱵᱟᱹᱭᱥᱤ ᱟᱠᱷᱲᱟ ᱨᱮ ᱟᱞᱮ ᱦᱟᱸᱜ ᱱᱚᱰᱮ ᱡᱮ ᱟᱞᱮ ᱢᱮᱱᱟᱜ ᱞᱮᱭᱟ, ᱩᱱᱠᱩ ᱠᱚ ᱟᱛᱮ ᱱᱟᱦᱟᱜ ᱟᱯᱮ ᱞᱮ ᱠᱩᱞᱤ ᱯᱮᱭᱟ ᱮᱱ ᱢᱤᱫ ᱫᱤᱱ ᱛᱮ᱾ ᱦᱮᱸ᱾ ᱚᱠᱚᱭ ᱪᱮᱫ ᱠᱚ ᱞᱟᱹᱭ ᱤᱫᱤᱭᱮᱫᱟ ᱮᱵᱚᱝ ᱱᱚᱣᱟ ᱡᱚᱛᱚ ᱞᱮ, ᱤᱧ ᱦᱟᱸᱜ ᱡᱚᱛᱚᱧ ᱢᱟᱱᱮ ᱠᱚᱞ ᱠᱚᱱᱯᱷᱟᱨᱮᱱᱥ ᱤᱧ ᱦᱟᱛᱟᱣ ᱞᱟᱹᱜᱤᱫ ᱤᱱᱴᱟᱨᱵᱷᱤᱭᱩ᱾ ᱵᱩᱡᱽ ᱫᱟᱢ? ᱦᱟᱛᱟᱣ ᱠᱟᱛᱮᱫ ᱯᱚᱨᱮ ᱚᱠᱚᱭ ᱪᱮᱫ ᱠᱚ ᱢᱮᱱ ᱠᱮᱫᱟ ᱚᱱᱟ ᱞᱮ ᱱᱳᱴ ᱰᱟᱣᱩᱱᱟ᱾ ᱱᱳᱴ ᱰᱟᱣᱩᱱ ᱠᱟᱛᱮ ᱛᱟᱨᱯᱚᱨᱮ ᱢᱤᱫᱴᱟᱝ ᱫᱤᱱ ᱨᱮ ᱡᱮ ᱱᱤᱱᱟᱹᱜ ᱛᱟᱹᱨᱤᱠᱷ ᱨᱮ ᱢᱟ ᱡᱮ ᱡᱚᱛᱚ ᱦᱚᱲ ᱜᱮ ᱡᱚᱲᱟᱜ ᱛᱟᱵᱚᱱ ᱯᱮ, ᱡᱩᱢ ᱢᱤᱴᱤᱝ ᱨᱮ ᱦᱳᱠ, ᱠᱚᱞ ᱠᱚᱱᱯᱷᱟᱨᱮᱱᱥ ᱨᱮ ᱦᱳᱠ, ᱦᱮᱸ᱾ ᱦᱮᱸ᱾ ᱟᱨ ᱡᱟᱦᱟᱸᱭ ᱠᱚᱯᱮ ᱡᱚᱲᱟᱜᱼᱟ, ᱩᱱᱠᱩ ᱠᱚᱣᱟᱜ ᱧᱩᱛᱩᱢ ᱞᱤᱥᱴ ᱠᱚ ᱮᱢ ᱛᱟᱦᱮᱱᱟ ᱟᱨ ᱱᱤᱱᱟᱹᱜ ᱠᱷᱚᱱᱟᱜ ᱱᱤᱱᱟᱹᱜ ᱦᱟᱹᱨᱤᱡ ᱛᱮᱦᱮᱧ ᱱᱚᱣᱟ ᱫᱚ ᱵᱤᱪᱟᱹᱨ ᱦᱩᱭᱩᱜᱼᱟ᱾ ᱵᱩᱡᱽ ᱫᱟᱢ? ᱥᱳᱥᱟᱞ ᱢᱤᱰᱤᱭᱟ ᱛᱟᱞᱟ ᱛᱮᱜᱮ᱾ ᱦᱮᱸ᱾ ᱠᱟᱨᱚᱱ ᱩᱱᱠᱩ ᱢᱟ ᱵᱟᱠᱚ ᱫᱩᱲᱩᱵ ᱠᱟᱱ᱾ ᱦᱮᱸ? ᱥᱳᱥᱟᱞ ᱢᱤᱰᱤᱭᱟ ᱛᱷᱨᱩ ᱛᱮ ᱩᱱᱠᱩ ᱠᱚ ᱨᱚᱲ ᱛᱟᱦᱮᱱᱟ᱾ ᱦᱮᱸ, ᱟᱫᱚ ᱡᱟᱠ, ᱵᱟᱠᱚ ᱨᱚᱲ ᱠᱷᱟᱱ ᱚᱱᱟ ᱦᱚᱸ ᱵᱟᱲᱟᱭᱟᱵᱚᱱ ᱵᱤᱥᱥᱚ ᱨᱮᱱ ᱦᱚᱲ ᱡᱮ ᱱᱩᱠᱩ ᱫᱚ ᱵᱟᱠᱚ ᱨᱚᱲᱟ᱾ ᱦᱮᱸ᱾ ᱟᱫᱚ ᱚᱠᱟ ᱠᱷᱚᱱ ᱵᱤᱥᱥᱚ ᱨᱮ, ᱚᱱᱟ ᱫᱚ ᱵᱟᱠᱚ ᱨᱚᱲ ᱫᱚ, ᱚᱱᱟ ᱫᱚ ᱵᱤᱥᱥᱚ ᱨᱮᱱ ᱦᱚᱲ ᱫᱚ ᱴᱷᱤᱠᱟᱹ ᱠᱟᱛᱮ ᱠᱚ ᱛᱷᱤᱨ ᱠᱚᱜ ᱜᱮ ᱫᱚᱠᱚ᱾ ᱦᱮᱸ, ᱟᱫᱚ ᱛᱟᱦᱚᱞᱮ ᱚᱱᱟ ᱦᱚᱸ ᱵᱤᱥᱥᱚ ᱨᱮᱱ ᱦᱚᱲ, ᱟᱨ ᱱᱚᱜᱼᱚᱭ ᱛᱚ ᱱᱤᱛᱚᱜ ᱤᱧ ᱧᱮᱞ ᱮᱫᱟ, ᱱᱚᱣᱟ ᱡᱟᱦᱟᱸ ᱛᱮ ᱠᱚ ᱞᱚᱠᱠᱷᱚᱭᱮᱫᱟ, ᱛᱟᱦᱚᱞᱮ ᱱᱚᱝᱠᱟᱱᱟᱜ ᱛᱚ ᱟᱨᱚ ᱦᱟᱡᱟᱨ ᱦᱟᱡᱟᱨ ᱯᱟᱨᱵᱚᱛᱤ ᱟᱨ ᱟᱢ ᱞᱮᱠᱟ ᱥᱤᱸᱫᱩᱨ ᱦᱮᱢᱵᱨᱚᱢ ᱠᱚ ᱵᱮᱱᱟᱣ ᱠᱚᱣᱟ ᱠᱚ᱾ ᱠᱚ ᱵᱮᱱᱟᱣᱮᱫ ᱠᱚᱜᱮᱭᱟ ᱠᱚ᱾ ᱦᱮᱸ᱾ ᱢᱮᱱᱟᱜ ᱠᱚᱜᱮᱭᱟ, ᱫᱤᱱ ᱜᱮᱵᱚ ᱧᱮᱞᱮᱫᱼᱟ᱾ ᱦᱮᱸ᱾ ᱟᱫᱚ ᱩᱱ ᱥᱚᱢᱚᱭ ᱫᱮᱠᱷᱟ ᱡᱟᱠ, ᱩᱱ ᱥᱚᱢᱚᱭ ᱪᱮᱫ ᱢᱚᱱᱛᱚᱵᱵᱚ ᱠᱚ ᱮᱢᱟ ᱵᱤᱥᱥᱚ ᱨᱮᱱ ᱥᱟᱱᱛᱟᱲ ᱠᱚ᱾ ᱦᱮᱸ᱾ ᱦᱮᱸ᱾ ᱟᱫᱚ ᱛᱟᱦᱚᱞᱮ ᱠᱤ ᱚᱱᱟ ᱡᱚᱱᱰᱨᱟ ᱜᱚᱰᱨᱟ ᱢᱟᱹᱡᱷᱤ ᱵᱟᱵᱟᱣᱟᱜ ᱫᱚ ᱚᱱᱠᱟ ᱜᱮ ᱥᱟᱨᱱᱟ ᱫᱷᱚᱨᱚᱢ ᱨᱮᱱᱟᱜ ᱡᱳᱨ ᱛᱮ ᱚᱱᱠᱟ ᱠᱚ ᱠᱟᱹᱢᱤᱭᱟ? ᱟᱨ ᱱᱚᱜᱼᱚᱭ ᱥᱟᱞᱠᱷᱟᱱ ᱵᱟᱹᱵᱩ ᱛᱚᱭ ᱢᱮᱱᱫᱟ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱟᱫᱚ ᱪᱤᱠᱟᱹᱛᱮ ᱩᱱᱤ ᱢᱤᱫᱴᱤᱡ ᱯᱟᱨᱵᱚᱛᱤ ᱢᱟᱹᱭ ᱩᱠᱩᱨ ᱵᱟᱧᱪᱟᱜ ᱠᱟᱱᱟᱭ ᱛᱟᱦᱚᱞᱮ? ᱢᱟᱹᱡᱷᱤ ᱵᱚ ᱵᱚᱫᱚᱞ ᱠᱚᱣᱟ᱾ ᱱᱩᱭ ᱯᱟᱨᱵᱚᱛᱤ ᱞᱮᱠᱟ ᱠᱚ ᱛᱤᱱᱟᱹᱜ ᱜᱟᱱᱤᱧ ᱧᱮᱞ ᱟᱠᱟᱫ ᱠᱚᱣᱟ, ᱱᱩᱭ ᱥᱩᱢᱩᱜ ᱫᱚ ᱪᱮᱫ? ᱦᱮᱸ᱾ ᱛᱤᱱᱟᱹᱜ ᱜᱟᱱ ᱧᱮᱞ ᱠᱚᱣᱟ, ᱱᱚᱜᱼᱚᱭ ᱥᱩᱨ ᱥᱟᱰᱜᱮ ᱠᱚᱨᱮ ᱛᱤᱱᱟᱹᱜ ᱞᱤᱧ ᱧᱮᱞᱮᱫ ᱠᱚᱜᱮᱭᱟ ᱫᱤᱱ᱾ ᱦᱮᱸ᱾ ᱟᱫᱚ ᱛᱟᱦᱚᱞᱮ ᱠᱷᱟᱱ ᱫᱚ, ᱟᱫᱚ ᱛᱟᱦᱚᱞᱮ ᱚᱠᱟ ᱨᱮᱱ? ᱵᱮᱝᱜᱚᱞ ᱨᱮᱱ ᱥᱟᱞᱠᱷᱟᱱ ᱵᱟᱹᱵᱩ ᱫᱚ ᱥᱟᱨᱱᱟ ᱫᱷᱚᱨᱚᱢ ᱡᱳᱨ ᱛᱮ ᱵᱮᱝᱜᱚᱞ ᱨᱮᱱ ᱢᱟᱹᱡᱷᱤ ᱵᱚᱫᱚᱞ ᱠᱚᱣᱟ ᱥᱟᱹᱨᱤ ᱫᱷᱚᱨᱚᱢ ᱨᱮᱱ? ᱥᱮ ᱚᱱᱮ ᱚᱱᱟ ᱡᱚᱱᱰᱨᱟ ᱜᱚᱰᱨᱟ ᱨᱮᱱᱟᱜ ᱜᱮ ᱵᱚᱫᱚᱞ ᱫᱚᱨᱠᱟᱨ ᱠᱟᱱᱟ? ᱟᱡ ᱡᱩᱫᱤᱭ ᱢᱮᱱᱫᱟ ᱜᱩᱱ, ᱚᱠᱚᱭ ᱢᱟᱹᱡᱷᱤᱭᱟᱜ ᱜᱩᱱ ᱪᱮᱫ ᱞᱮᱠᱟᱱ ᱛᱟᱭᱟ, ᱛᱟᱦᱚᱞᱮ ᱚᱱᱟ ᱞᱮᱠᱟ ᱠᱟᱛᱮ ᱛᱚ ᱡᱚᱱᱰᱨᱟ ᱜᱚᱰᱨᱟ ᱨᱮᱱ ᱢᱟᱹᱡᱷᱤ ᱵᱟᱵᱟ ᱮᱠᱫᱚᱢ ᱵᱤᱥᱥᱚ ᱫᱚᱨᱵᱟᱨ ᱨᱮ ᱱᱚᱝᱠᱟ ᱯᱟᱥᱱᱟᱣ ᱠᱟᱛᱮ ᱟᱨ ᱡᱚᱱᱰᱨᱟ ᱜᱚᱰᱨᱟ ᱢᱟᱹᱡᱷᱤ ᱵᱟᱵᱟ ᱵᱚᱱ ᱵᱚᱫᱚᱞ ᱠᱚᱣᱟ ᱟᱨ ᱚᱱᱟ ᱡᱚᱱᱰᱨᱟ ᱜᱚᱰᱟ ᱟᱹᱛᱩ ᱵᱚᱱ ᱵᱟᱧᱪᱟᱣᱟ, ᱯᱟᱨᱵᱚᱛᱤ ᱢᱟᱹᱭ ᱞᱮᱠᱟᱱ ᱦᱟᱡᱟᱨ ᱦᱟᱡᱟᱨ ᱯᱟᱨᱵᱚᱛᱤ ᱢᱟᱹᱭ ᱵᱚᱱ ᱵᱟᱧᱪᱟᱣ ᱠᱚᱣᱟ᱾ ᱚᱱᱟ ᱫᱚ ᱩᱱᱤᱭᱟᱜ ᱛᱚ ᱚᱸᱰᱮ ᱞᱟᱦᱟ ᱦᱤᱡᱩᱜ ᱩᱪᱤᱛ ᱠᱟᱱ ᱛᱟᱭᱟ᱾ ᱚᱱᱟ ᱢᱟ ᱦᱤᱡᱩᱜ ᱞᱟᱹᱠᱛᱤ, ᱟᱡᱟᱜ ᱡᱟᱦᱟᱸ ᱢᱮᱱᱟᱜᱼᱟ ᱢᱚᱬᱮ ᱜᱚᱴᱮᱡ ᱡᱟᱦᱟᱱᱟᱜ ᱟᱡᱟᱜ ᱛᱟᱭ ᱥᱟᱱᱛᱟᱲ ᱤᱭᱟᱹ ᱛᱟᱭ ᱫᱚᱦᱚ ᱟᱠᱟᱫ ᱱᱟᱦᱟᱜ᱾ ᱦᱮᱸ, ᱦᱮᱸ᱾ ᱚᱱᱟ ᱢᱟ ᱱᱟᱯᱟᱭ ᱜᱮ ᱨᱚᱲ ᱟᱠᱟᱫᱼᱟᱭ ᱥᱟᱞᱠᱷᱟᱱ ᱢᱩᱨᱢᱩ, ᱡᱟᱦᱟᱸ ᱜᱮ ᱱᱟᱦᱟᱜ ᱢᱚᱬᱮ ᱜᱚᱴᱟᱝ᱾ ᱦᱮᱸ, ᱟᱫᱚ ᱚᱱᱟ ᱫᱚ ᱚᱱᱟ ᱤᱭᱩᱴᱤᱭᱩᱵ ᱨᱮ ᱨᱚᱲ ᱠᱟᱛᱮ ᱫᱚ ᱜᱚᱢᱠᱮ ᱵᱟᱝ ᱦᱩᱭᱩᱜᱼᱟ ᱛᱚ, ᱚᱸᱰᱮᱱᱟᱜ ᱥᱚᱢᱚᱥᱥᱟ ᱥᱚᱢᱟᱫᱷᱟᱱ ᱦᱩᱭᱩᱜᱼᱟ, ᱛᱚᱵᱮ ᱛᱚ ᱚᱱᱟ ᱫᱚ ᱠᱟᱨᱡᱚᱠᱚᱨᱤᱜᱼᱟ᱾ ᱟᱫᱚ ᱵᱟᱝ, ᱦᱟᱴ ᱯᱟᱛᱟ ᱨᱮ, ᱚᱱᱟ ᱞᱟᱹᱜᱤᱫ ᱫᱚ ᱫᱩᱲᱩᱵ ᱦᱩᱭᱩᱜᱼᱟ᱾ ᱦᱮᱸ, ᱟᱫᱚᱧ ᱢᱮᱱᱫᱟ, ᱦᱮᱸ, ᱫᱩᱲᱩᱵ ᱦᱩᱭᱩᱜᱼᱟ, ᱛᱟᱨᱯᱚᱨᱮ ᱥᱟᱵ ᱠᱟᱜ ᱢᱮ, ᱚᱱᱟ ᱚᱸᱰᱮ ᱵᱚᱨᱚᱝ ᱥᱮᱱ ᱠᱟᱛᱮ ᱦᱮᱱᱰᱵᱤᱞ ᱠᱚ ᱯᱨᱚᱪᱟᱨ ᱠᱟᱛᱮ ᱡᱚᱛᱚ ᱦᱚᱲ ᱢᱤᱫ ᱠᱟᱛᱮ ᱚᱱᱟ ᱠᱟᱹᱢᱤ ᱢᱮ᱾ ᱦᱮᱸ, ᱟᱫᱚ ᱟᱞᱮ ᱱᱚᱣᱟ ᱠᱚᱨᱮᱧ ᱧᱮᱞ ᱮᱫᱟ, ᱩᱱᱠᱩ ᱢᱟᱹᱡᱷᱤ ᱵᱚᱫᱚᱞ ᱯᱟᱹᱭᱠᱟᱹᱨ ᱞᱮᱠᱟ ᱠᱚ ᱦᱤᱡᱩᱜ ᱠᱟᱱᱟ ᱦᱟᱱᱟ ᱦᱟᱴ ᱯᱟᱛᱟ ᱠᱚᱨᱮ, ᱟᱨ ᱢᱮᱱ ᱫᱟᱠᱚ ᱱᱚᱰᱮ ᱵᱚᱱ ᱵᱚᱫᱚᱞ ᱠᱟᱫᱟ᱾ ᱦᱟᱴ ᱯᱟᱛᱟ ᱨᱮᱫᱚ ᱚᱠᱚᱭ ᱢᱟᱹᱡᱷᱤ ᱚᱸᱰᱮ ᱫᱚᱢ ᱧᱟᱢᱮᱭᱟ? ᱱᱚᱜᱼᱚ ᱱᱚᱝᱠᱟᱱ ᱢᱟᱹᱡᱷᱤ ᱜᱮ ᱵᱚᱫᱚᱞ ᱨᱮᱱᱟᱜ ᱠᱟᱛᱷᱟᱭ ᱞᱟᱹᱭ ᱮᱫᱟ ᱥᱮ᱾ ᱦᱮᱸ? ᱟᱫᱚ ᱯᱟᱛᱟ ᱨᱮᱠᱚ ᱦᱤᱡᱩᱜ ᱠᱟᱱᱟ ᱢᱟᱹᱡᱷᱤ ᱵᱚᱫᱚᱞ᱾ ᱟᱫᱚ ᱚᱸᱰᱮ ᱫᱚ ᱧᱟᱢᱮ ᱯᱟᱛᱟ ᱨᱮ ᱢᱟᱹᱡᱷᱤ ᱧᱟᱢᱮᱭᱟ᱾ ᱟᱫᱚ ᱚᱱᱟᱛᱮ ᱟᱞᱮ ᱵᱮᱝᱜᱚᱞ ᱨᱮᱠᱚ ᱢᱮᱱᱫᱟ, "ᱟᱞᱮ ᱫᱚ ᱢᱟᱹᱡᱷᱤ ᱵᱚᱫᱚᱞ ᱯᱟᱹᱭᱠᱟᱹᱨ ᱠᱚ ᱦᱤᱡᱩᱜ ᱠᱟᱱᱟ, ᱟᱞᱮ ᱢᱟᱨᱮ ᱢᱟᱹᱡᱷᱤ ᱞᱮ ᱵᱚᱫᱚᱞ ᱠᱚᱣᱟ, ᱵᱟᱴᱟ ᱛᱤᱱᱟᱹᱜ ᱠᱟᱛᱮ ᱞᱟᱜᱟᱜᱼᱟ ᱮᱢᱚᱜ ᱟᱞᱮ᱾" ᱦᱮᱸ᱾ ᱟᱫᱚ ᱮᱠᱷᱚᱱ ᱡᱩᱫᱤ ᱢᱟᱹᱡᱷᱤᱭᱟᱜ ᱡᱟᱦᱟᱸᱭ ᱱᱚᱜᱼᱚ ᱱᱚᱝᱠᱟᱱ ᱵᱮᱵᱟᱹᱲᱤᱡ ᱢᱟᱹᱡᱷᱤ ᱠᱚ ᱵᱚᱫᱚᱞ, ᱚᱱᱮ ᱚᱸᱰᱮ ᱪᱟᱞᱟᱣ ᱠᱟᱛᱮ ᱵᱚᱨᱚᱝ ᱚᱸᱰᱮ ᱫᱚᱢᱮ ᱯᱳᱥᱴᱟᱨ ᱫᱚᱨᱠᱟᱨ ᱠᱟᱱᱟ᱾ ᱥᱟᱞᱠᱷᱟᱱ ᱵᱟᱹᱵᱩᱣᱟᱜ, ᱦᱮᱸ? ᱦᱳᱭ᱾ ᱟᱫᱚ ᱛᱟᱦᱚᱞᱮ ᱱᱚᱣᱟ ᱫᱚ ᱥᱟᱨᱱᱟ ᱫᱷᱚᱨᱚᱢ, ᱟᱹᱫᱤᱵᱟᱹᱥᱤ ᱥᱟᱨᱱᱟ ᱫᱷᱚᱨᱚᱢ ᱨᱮᱱᱟᱜ ᱵᱤᱪᱟᱹᱨ ᱠᱟᱱᱟ ᱱᱚᱣᱟ ᱫᱚ᱾ ᱦᱮᱸ? ᱟᱫᱚ ᱥᱟᱞᱠᱷᱟᱱ ᱵᱟᱹᱵᱩᱣᱟᱜ ᱚᱱᱮ ᱚᱸᱰᱮ ᱴᱤᱢ ᱵᱷᱮᱡᱟ ᱩᱪᱤᱛ ᱠᱟᱱᱟ, ᱡᱚᱱᱰᱨᱟ ᱜᱚᱰᱟ ᱨᱮ ᱥᱚᱠᱛᱚ ᱯᱳᱥᱴᱟᱨ ᱢᱟᱨᱟᱣ ᱯᱮ, ᱦᱮᱸ ᱞᱤᱵᱤᱴ ᱠᱚᱞ᱾ ᱟᱨ ᱥᱚᱸᱜᱮ ᱛᱮ ᱫᱩᱲᱩᱵ ᱠᱟᱛᱮ ᱫᱮᱱ ᱵᱚᱫᱚᱞ ᱜᱚᱫ ᱠᱟᱭ ᱯᱮ᱾ ᱛᱟᱦᱚᱞᱮ ᱟᱯᱮᱭᱟᱜ ᱟᱹᱫᱤᱵᱟᱹᱥᱤ ᱥᱟᱨᱱᱟ ᱫᱷᱚᱨᱚᱢ ᱡᱤᱛᱠᱟᱹᱨᱚᱜ ᱛᱟᱯᱮᱭᱟ᱾ ᱵᱟᱠᱷᱟᱡ ᱥᱮ, ᱚᱱᱟ ᱫᱚ ᱥᱟᱨᱱᱟ ᱫᱷᱚᱨᱚᱢ ᱫᱚ ᱮᱠᱫᱚᱢ ᱥᱟᱨᱭᱟ ᱫᱷᱚᱨᱚᱢ ᱠᱟᱱᱟ, ᱚᱱᱟ ᱠᱚᱲᱟ ᱫᱷᱚᱨᱚᱢ ᱨᱮ ᱪᱟᱞᱟᱣ ᱟᱠᱟᱱ ᱛᱟᱯᱮᱭᱟ ᱱᱤᱛᱚᱜ ᱫᱚ᱾ ᱡᱟᱠ ᱜᱚᱢᱠᱮ, ᱱᱚᱜᱼᱚᱭ ᱡᱮ ᱤᱧ ᱧᱟᱢ ᱤᱫᱤᱭᱮᱫ ᱛᱟᱯᱮᱭᱟ, ᱟᱫᱚ ᱤᱧ ᱫᱚ ᱦᱟᱸᱜ ᱮᱠᱫᱚᱢ ᱚᱱᱟ ᱡᱟᱭᱜᱟ ᱨᱮᱜᱮ, ᱟᱫᱚ ᱤᱧ ᱦᱚᱸᱛᱚ ᱥᱮ ᱡᱚᱛᱚ ᱦᱚᱲ ᱛᱚ ᱱᱤᱡᱮᱨᱟᱜ ᱡᱚᱢ ᱡᱚᱢ ᱛᱮ ᱵᱤᱪᱟᱹᱨ ᱦᱩᱭᱩᱜᱼᱟ, ᱛᱚ ᱤᱧ ᱫᱚᱧ ᱞᱟᱹᱭ ᱠᱮᱫᱟ ᱚᱠᱚᱭ ᱯᱷᱩᱨᱚᱱ ᱵᱟᱝ ᱜᱟᱱᱚᱜᱼᱟ, ᱵᱩᱡᱽ ᱫᱟᱢ? ᱦᱳᱭ᱾ ᱦᱮᱸ᱾ ᱵᱟᱝᱜᱮ, ᱟᱹᱞᱤᱧ ᱫᱚ ᱚᱱᱟ ᱫᱚ ᱵᱟᱹᱞᱤᱧ ᱢᱮᱱᱮᱫᱼᱟ ᱡᱮ ᱟᱹᱵᱤᱱ ᱜᱮ ᱵᱤᱪᱟᱹᱨ ᱵᱤᱱ, ᱱᱚᱣᱟ ᱠᱟᱛᱷᱟ ᱠᱚᱫᱚ ᱥᱮᱴᱮᱨ ᱞᱟᱹᱠᱛᱤ ᱠᱟᱱᱟ ᱜᱚᱴᱟ ᱫᱤᱥᱚᱢ ᱦᱚᱲ ᱜᱮ᱾ ᱦᱮᱸ᱾ ᱱᱚᱣᱟ ᱵᱤᱪᱟᱹᱨᱚᱜ ᱟᱨ ᱵᱟᱭ ᱵᱤᱪᱟᱹᱨᱚᱜ, ᱟᱹᱞᱤᱧ ᱞᱤᱧ ᱢᱮᱱᱮᱫᱼᱟ ᱱᱚᱣᱟ ᱫᱚ ᱵᱟᱲᱟᱭ ᱞᱟᱹᱠᱛᱤ ᱠᱟᱱᱟ, ᱟᱜᱟᱢ ᱨᱮᱱ ᱜᱤᱫᱽᱨᱟᱹ ᱠᱚ ᱱᱚᱣᱟ ᱠᱚ ᱴᱷᱤᱠᱟᱹᱭ ᱢᱟ᱾ ᱦᱮᱸ, ᱦᱮᱸ᱾ ᱱᱚᱝᱠᱟ ᱦᱚᱸ ᱟᱵᱚ ᱥᱚᱢᱟᱡᱽ ᱛᱟᱞᱟᱨᱮ ᱱᱚᱣᱟ ᱡᱤᱱᱤᱥ ᱦᱩᱭᱩᱜ ᱠᱟᱱᱟ ᱢᱮᱱᱛᱮ᱾ ᱦᱮᱸ, ᱦᱮᱸ, ᱦᱮᱸ᱾ ᱥᱳᱥᱟᱞ ᱢᱤᱰᱤᱭᱟ ᱫᱚ ᱚᱱᱟ ᱡᱤᱱᱤᱥ ᱠᱟᱱᱟ ᱥᱮ, ᱥᱳᱥᱟᱞ ᱢᱤᱰᱤᱭᱟ ᱱᱚᱣᱟ ᱚᱱᱠᱟᱱ ᱡᱤᱱᱤᱥ ᱠᱟᱱᱟ ᱟᱨ ᱜᱚᱴᱟ ᱵᱤᱥᱥᱚ ᱛᱚ, ᱜᱚᱴᱟ ᱵᱤᱥᱥᱚ ᱠᱚ ᱵᱟᱲᱟᱭ ᱠᱟᱜ ᱯᱮᱭᱟ᱾ ᱢᱤᱰᱤᱭᱟ ᱢᱤᱫ ᱦᱤᱥᱟᱹᱵ ᱛᱮᱫᱚ ᱵᱮᱥ ᱦᱚᱸ ᱵᱮᱥ ᱜᱮ, ᱵᱟᱹᱲᱤᱡ ᱦᱚᱸ᱾ ᱵᱟᱹᱲᱤᱡᱟᱜ ᱮᱢ ᱫᱮᱠᱷᱟᱣ ᱠᱚᱣᱟ, ᱵᱟᱹᱲᱤᱡ ᱜᱮ ᱪᱮᱫᱚᱜᱼᱟᱭ, ᱵᱮᱥᱟᱜ ᱮᱢ ᱫᱮᱠᱷᱟᱣ ᱠᱚᱣᱟ, ᱵᱮᱥ ᱜᱮ ᱪᱮᱫᱚᱜᱼᱟᱭ᱾ ᱦᱮᱸ᱾ ᱟᱫᱚ ᱟᱯᱮ ᱯᱮ ᱦᱚᱲ ᱫᱚ ᱱᱤᱛᱚᱜ ᱜᱚᱴᱟ ᱵᱤᱥᱥᱚ ᱨᱮᱱ ᱥᱟᱱᱛᱟᱲ ᱠᱚ ᱵᱟᱲᱟᱭ ᱠᱟᱜ ᱯᱮᱭᱟ, ᱟᱫᱟᱨᱥ ᱠᱚᱦᱚᱸ, ᱡᱮ ᱱᱩᱠᱩ ᱫᱚ ᱵᱚᱸᱜᱟ ᱠᱷᱚᱱ ᱦᱚᱸ ᱢᱟᱨᱟᱝ ᱵᱩᱨᱩ ᱡᱟᱦᱮᱨ ᱟᱭᱳ ᱠᱷᱚᱱ ᱦᱚᱸ ᱵᱮᱥᱤ ᱠᱚ ᱧᱩᱢᱮᱫ ᱠᱚᱣᱟ᱾ ᱦᱮᱸ᱾ ᱟᱹᱞᱤᱧ ᱛᱚ ᱱᱚᱜᱼᱚᱭ ᱛᱚ ᱚᱱᱟ ᱢᱤᱰᱤᱭᱟ ᱛᱮᱜᱮ ᱛᱚ, ᱥᱳᱥᱟᱞ ᱢᱤᱰᱤᱭᱟ ᱛᱮᱞᱤᱧ ᱵᱟᱲᱟᱭ ᱠᱮᱫ ᱛᱮ ᱱᱚᱜᱼᱚᱭ ᱱᱤᱛᱚᱝ ᱪᱩᱯᱤ ᱨᱮ ᱦᱟᱸᱜ ᱞᱤᱧ ᱞᱟᱜᱟᱣ ᱠᱟᱱᱟ, ᱥᱟᱹᱨᱤ ᱫᱷᱚᱨᱚᱢ ᱥᱟᱹᱨᱤ ᱯᱟᱸᱡᱟ ᱨᱮ᱾ ᱥᱟᱱᱛᱟᱲ᱾ ᱟᱫᱚ ᱚᱱᱠᱟ ᱞᱟᱜᱟᱣ ᱠᱚᱜ ᱵᱤᱱ, ᱞᱟᱜᱟᱣ ᱠᱟᱛᱮ ᱯᱩᱨᱟᱹ ᱢᱩᱪᱟᱹᱫ ᱫᱷᱟᱹᱵᱤᱡ ᱥᱮᱴᱮᱨᱚᱜᱼᱟ ᱵᱤᱱ ᱛᱚᱵᱮ ᱛᱚ᱾ ᱥᱮ ᱟᱨᱦᱚᱸ ᱠᱚ ᱦᱟᱹᱱᱠᱩ ᱞᱮᱠᱟ ᱟᱛᱨᱟ ᱨᱮᱜᱮ ᱵᱤᱱ ᱵᱟᱹᱜᱤᱭᱮᱜᱼᱟ, ᱚᱱᱟ ᱜᱮᱛᱚ ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱵᱟᱝ, ᱵᱟᱝ, ᱟᱹᱞᱤᱧ ᱫᱚ ᱚᱱᱮ ᱞᱟᱜᱟ, ᱟᱹᱞᱤᱧ ᱫᱚ ᱧᱮᱞ ᱵᱮᱱ, ᱤᱭᱩᱴᱤᱭᱩᱵᱽ ᱨᱮᱱᱟᱜ ᱫᱚ ᱟᱹᱞᱤᱧ ᱯᱚᱭᱥᱟ ᱦᱚᱸ ᱫᱚᱨᱠᱟᱨ ᱵᱟᱹᱱᱩᱜ ᱛᱟᱹᱞᱤᱧᱟ᱾ ᱛᱚ ᱱᱚᱜᱼᱚᱭ ᱡᱮ ᱥᱟᱹᱨᱤ ᱮᱲᱮ, ᱥᱟᱹᱨᱤᱭᱟᱜ ᱠᱚ ᱮᱲᱮᱭᱮᱫ ᱫᱚ ᱟᱨ ᱮᱲᱮᱭᱟᱜ ᱠᱚ ᱥᱟᱹᱨᱤᱭᱮᱫ ᱫᱚ, ᱚᱱᱟ ᱥᱟᱹᱨᱤ ᱯᱟᱸᱡᱟ ᱞᱟᱹᱜᱤᱫ ᱟᱹᱞᱤᱧ ᱫᱚ ᱥᱟᱹᱨᱤ ᱫᱷᱚᱨᱚᱢ ᱜᱚᱵᱮᱥᱚᱠ ᱫᱚ, ᱵᱩᱡᱽ ᱫᱟᱵᱮᱱ? ᱦᱳᱭ, ᱦᱳᱭ᱾ ᱦᱮᱸ, ᱟᱫᱚ ᱛᱟᱦᱚᱞᱮ ᱱᱚᱜᱼᱚᱭ ᱡᱟᱦᱟᱸ ᱞᱮᱠᱟ ᱚᱱᱮ ᱵᱷᱟᱜᱽᱢᱟᱛ ᱢᱩᱨᱢᱩᱣᱟᱜ ᱡᱟᱦᱟᱸ ᱞᱤᱧ ᱧᱮᱞ ᱠᱮᱜᱼᱟ, ᱚᱱᱟ ᱠᱚᱨᱮ ᱯᱟᱨᱵᱚᱛᱤ ᱠᱮ ᱩᱱᱟᱹᱜ ᱢᱮᱛᱟᱜ ᱫᱮᱭᱟᱭ, ᱦᱟᱱᱟ ᱪᱮ ᱵᱤᱪᱟᱹᱨᱟᱭᱟ, ᱪᱮᱠᱟ ᱦᱟᱭᱟ, ᱢᱟᱹᱡᱷᱤ ᱠᱚᱣᱟᱜ ᱦᱟᱱᱮ ᱫᱩᱲᱩᱵ ᱠᱚᱣᱟᱭ ᱢᱮᱱᱛᱮ, ᱚᱱᱟ ᱜᱮᱠᱚ ᱨᱚᱲ ᱦᱚᱪᱚ ᱞᱟᱜ ᱛᱟᱦᱮᱸᱫ ᱚᱱᱟᱨᱮ, ᱟᱡᱟᱜ ᱪᱮᱱᱮᱞ ᱨᱮᱜᱮ᱾ ᱮᱱᱠᱷᱟᱱ ᱚᱱᱟ ᱠᱚ ᱧᱮᱞ ᱠᱟᱛᱮ ᱟᱹᱞᱤᱧ ᱢᱮᱱᱟ, ᱦᱚᱸ, ᱪᱚᱞᱚ, ᱵᱤᱪᱟᱹᱨ ᱦᱩᱭᱩᱜ ᱢᱟ, ᱢᱮᱱᱮᱫᱼᱟ ᱞᱤᱧ᱾ ᱵᱤᱪᱟᱹᱨ ᱠᱷᱟᱱ ᱫᱚ ᱪᱚᱞᱚ, ᱡᱟᱦᱟᱱᱟᱜ ᱜᱮ ᱯᱷᱟᱭᱥᱟᱞᱟ ᱦᱩᱭᱩᱜᱼᱟ, ᱡᱟᱦᱟᱸᱭᱟᱜ ᱜᱮ ᱵᱟᱹᱲᱤᱡ ᱟᱨ ᱵᱷᱩᱞ ᱡᱟᱦᱟᱸᱭᱟᱜ ᱢᱮᱱᱟᱜᱼᱟ, ᱚᱱᱟ ᱴᱷᱤᱠᱟᱹᱭᱟᱠᱚ ᱫᱤᱥᱚᱢ ᱦᱚᱲ᱾ ᱟᱫᱚ ᱩᱱᱤ ᱦᱚᱸ ᱛᱷᱤᱨ ᱮᱱ, ᱩᱱᱤ ᱢᱟ ᱟᱨ ᱵᱷᱤᱰᱤᱭᱳ ᱜᱮ ᱵᱟᱭ ᱟᱹᱜᱩ ᱞᱮᱫ ᱦᱟᱱᱛᱮ ᱢᱟᱲᱟᱝ ᱥᱮᱫ ᱢᱟ᱾ ᱟᱹᱞᱤᱧ ᱫᱚ ᱚᱱᱟ ᱤᱭᱩᱴᱩᱵᱽ ᱛᱮᱜᱮᱞᱤᱧ ᱵᱤᱪᱟᱹᱨ ᱛᱟᱯᱮᱭᱟ, ᱵᱩᱡᱽ ᱫᱟᱵᱮᱱ? ᱟᱫᱚ ᱛᱟᱨᱟ ᱦᱚᱲ ᱠᱚᱢᱟ ᱠᱚ ᱢᱮᱱᱮᱫᱼᱟ, ᱤᱭᱩᱴᱩᱵᱽ ᱛᱮᱢᱟ ᱵᱟᱭ ᱵᱤᱪᱟᱹᱨᱚᱜ᱾ ᱟᱨᱮ ᱥᱟᱹᱨᱤ ᱟᱨ ᱮᱲᱮ ᱫᱚᱢ ᱨᱚᱲ ᱛᱚ ᱥᱟᱹᱨᱤ᱾ ᱱᱚᱜᱼᱚᱭ ᱡᱮᱢᱚᱱᱮ ᱞᱟᱹᱭ ᱠᱮᱫᱟ, ᱟᱢ ᱪᱟᱠᱩᱢ ᱥᱟᱵ ᱞᱮᱫᱟ ᱚᱸᱰᱮ ᱜᱚᱡᱮᱭᱟ ᱢᱮᱱᱛᱮ᱾ ᱦᱮᱸ, ᱦᱮᱸ᱾ ᱮᱨᱯᱚᱨ ᱚᱱᱮ ᱟᱢ ᱫᱚ ᱱᱤᱛᱚᱜ ᱫᱚ ᱢᱮᱱᱟᱢᱟ ᱛᱟᱢᱤᱞᱱᱟᱲᱩ ᱨᱮ ᱯᱟᱨᱵᱚᱛᱤ ᱢᱟᱹᱭ ᱥᱟᱶ ᱛᱮᱜᱮ᱾ ᱦᱮᱸ᱾ ᱛᱟᱦᱞᱮ ᱱᱚᱣᱟ ᱫᱚ ᱥᱟᱹᱨᱤ ᱠᱟᱱᱟ ᱥᱮ ᱮᱲᱮ ᱠᱟᱱᱟ, ᱱᱚᱣᱟ ᱠᱚ ᱫᱤᱥᱚᱢ ᱦᱚᱲ ᱠᱚ ᱵᱟᱲᱟᱭ ᱫᱚᱦᱚ ᱠᱟᱜᱼᱟ᱾ ᱦᱳᱭ᱾ ᱦᱮᱸ᱾ ᱦᱳᱭ᱾ ᱟᱫᱚ ᱤᱱᱟᱹ ᱵᱟᱹᱵᱤᱱ ᱠᱩᱞᱤ ᱞᱮᱫᱮᱭᱟ ᱠᱤ ᱥᱟᱹᱨᱤ ᱜᱮ, ᱦᱳᱭ, ᱩᱱᱤ ᱡᱟᱦᱟᱸ ᱫᱚ ᱪᱟᱹᱠᱩ ᱞᱟᱫ ᱢᱮ, ᱮᱱᱠᱷᱟᱱ ᱩᱱᱤ ᱪᱮᱛᱟᱱ ᱫᱚ ᱡᱟᱦᱟᱱᱟᱜ ᱠᱟᱨᱣᱟᱭ ᱫᱚ ᱦᱩᱭ ᱞᱮᱱᱟ ᱥᱮ ᱵᱟᱝᱟ? ᱟᱫᱚ ᱚᱱᱛᱮ ᱢᱟ ᱫᱚᱢᱮ ᱠᱟᱛᱷᱟ ᱵᱟᱭ ᱤᱫᱤᱭᱮᱫᱟ, ᱚᱱᱮ ᱛᱮᱦᱮᱫ, ᱛᱮᱦᱮᱫ, ᱛᱮᱦᱮᱫ ᱮ ᱨᱚᱲ ᱮᱫᱟ᱾ ᱦᱳᱭ᱾ ᱚᱱᱟ ᱫᱚ ᱦᱟᱸᱜ ᱟᱫᱚ ᱱᱤᱛᱚᱜ ᱫᱚ ᱟᱵᱟᱨ ᱦᱟᱸᱜ ᱠᱩᱞᱤᱭᱮ ᱦᱩᱭᱩᱜᱼᱟ᱾ ᱦᱮᱸ᱾ ᱦᱳᱭ, ᱪᱮᱫᱟᱜ ᱵᱟᱢ ᱠᱮᱥ ᱞᱟᱜᱼᱟᱢ ᱥᱮ ᱢᱟᱹᱡᱷᱤ ᱢᱚᱬᱮ ᱦᱚᱲᱮᱢ ᱫᱩᱲᱩᱵ ᱞᱮᱫ ᱠᱚᱣᱟ? ᱟᱨ ᱢᱮᱱᱮᱫ ᱫᱚᱢ ᱟᱡ ᱜᱮ ᱟᱺᱜᱤᱨ ᱟᱠᱟᱫ, ᱟᱡ ᱜᱮ ᱢᱮᱱᱮᱫ ᱫᱚᱭ ᱱᱟᱦᱟᱜ ᱡᱮ ᱟᱡ ᱵᱟᱹᱦᱩᱧ ᱟᱺᱜᱤᱨ ᱟᱠᱟᱫᱮᱭᱟ᱾ ᱮᱱᱠᱷᱟᱱ ᱟᱺᱜᱤᱨ ᱟᱠᱟᱫᱮ ᱠᱷᱟᱡ ᱮᱱᱦᱚᱸ ᱛᱷᱤᱨ ᱟᱠᱟᱱ ᱜᱮᱭᱟ, ᱵᱟᱭ ᱵᱤᱪᱟᱹᱨ ᱦᱚᱸ ᱵᱟᱭ ᱫᱩᱲᱩᱵᱮᱜᱼᱟ᱾ ᱦᱮᱸ, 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 ᱦᱮᱸ᱾ ᱦᱮᱸ? ᱟᱨ ᱱᱤᱛᱚᱜ ᱢᱤᱫᱴᱤᱡ ᱦᱚᱲᱤᱡ ᱡᱟᱦᱟᱸᱭ ᱵᱟᱹᱦᱩ ᱛᱟᱭ ᱟᱺᱜᱤᱨᱚᱜᱼᱟᱭ, ᱮᱱᱠᱷᱟᱱ ᱩᱱᱤ ᱛᱷᱤᱨ ᱠᱚᱜᱼᱟᱭ? ᱩᱱᱤ ᱫᱚ ᱵᱟᱭ ᱛᱷᱤᱨ ᱠᱚᱜᱼᱟ᱾ ᱦᱮᱸ? ᱟᱡ ᱥᱟᱹᱨᱤ ᱜᱮᱭᱟᱭ, ᱮᱱᱠᱷᱟᱱ ᱢᱟ ᱵᱟᱭ ᱛᱷᱤᱨᱚᱜᱼᱟᱭ᱾ ᱟᱡ ᱢᱟᱱᱮ ᱵᱟᱹᱲᱤᱡ ᱢᱮᱱᱟᱜᱼᱟ, ᱮᱱᱠᱷᱟᱱ ᱛᱚᱵᱮ ᱩᱱᱤ ᱛᱷᱤᱨ ᱠᱚᱜᱼᱟᱭ᱾ ᱦᱮᱸ, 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 ᱦᱮᱸ᱾ ᱟᱫᱚ ᱡᱚᱛᱚ ᱦᱚᱲᱟᱜ ᱮᱡᱟᱦᱟᱨ ᱦᱟᱛᱟᱣ ᱤᱫᱤ ᱦᱩᱭᱩᱜ ᱠᱟᱱᱟ ᱛᱚ, ᱛᱟᱨᱯᱚᱨᱮ ᱱᱚᱣᱟ ᱟᱸᱡᱚᱢ ᱟᱸᱡᱚᱢ ᱛᱮ ᱡᱚᱛᱚᱧ ᱱᱳᱴ ᱮᱫᱟ᱾ ᱦᱮᱸ, ᱱᱳᱴ ᱠᱟᱛᱮ ᱚᱱᱮ ᱚᱱᱟ ᱠᱚ ᱟᱫᱚ ᱱᱚᱣᱟ ᱤᱭᱩᱴᱩᱵᱽ ᱛᱮᱜᱮ ᱟᱫᱚ ᱥᱟᱹᱨᱤ ᱫᱷᱚᱨᱚᱢ ᱥᱟᱹᱨᱤ ᱵᱤᱪᱟᱹᱨ ᱟᱠᱷᱲᱟ, ᱠᱟᱨᱚᱱ ᱥᱟᱨᱱᱟ ᱫᱷᱚᱨᱚᱢ ᱛᱮᱢᱟ ᱚᱱᱮ ᱚᱱᱠᱟ ᱥᱟᱨᱱᱟ ᱫᱷᱚᱨᱚᱢ ᱢᱟ ᱟᱱᱱᱟ ᱢᱟᱱᱱᱟ, ᱟᱱᱱᱟ ᱛᱟᱱᱱᱟ ᱢᱟᱱᱱᱟ ᱪᱟᱵᱟᱭᱮᱱᱟ᱾ ᱦᱮᱸ᱾ ᱢᱟᱱᱮ ᱵᱟᱝ, ᱟᱹᱞᱤᱧ ᱦᱚᱸᱞᱤᱧ ᱚᱱᱟ ᱜᱮ ᱛᱟᱺᱜᱤ ᱨᱮ ᱢᱮᱱᱟᱜ ᱞᱤᱧᱟ ᱠᱤ ᱱᱚᱣᱟ ᱛᱤᱥ ᱵᱤᱪᱟᱹᱨᱚᱜᱼᱟ᱾ ᱦᱮᱸ᱾ ᱟᱫᱚ ᱱᱚᱣᱟ ᱫᱚ ᱟᱹᱰᱤ ᱢᱟᱨᱟᱝ 2 ᱥᱮᱨᱢᱟ ᱨᱮᱱᱟᱜ, ᱚᱱᱛᱮ 2 ᱥᱮᱨᱢᱟ ᱨᱮᱱᱟᱜ ᱤᱭᱩᱴᱩᱵᱽ ᱠᱚᱞᱤᱧ ᱧᱮᱞ ᱮᱫᱟ ᱵᱟᱵᱟ, ᱦᱟᱱᱮ 21, 22-23 ᱠᱷᱚᱡ᱾ ᱦᱮᱸ? ᱦᱳᱭ, 22-23 ᱠᱷᱚᱡᱟᱜ, ᱩᱱ ᱡᱚᱠᱷᱚᱡ ᱠᱷᱚᱡᱟᱜ᱾ ᱟᱹᱵᱤᱱ ᱵᱤᱱ ᱧᱮᱞ ᱠᱷᱟᱡ ᱫᱚ, ᱟᱹᱵᱤᱱ ᱠᱟᱹᱡ ᱚᱱᱟ ᱵᱤᱱ ᱧᱮᱞᱮᱜᱼᱟ, ᱵᱤᱪᱟᱹᱨᱮᱜᱼᱟ ᱵᱤᱱ ᱟᱹᱵᱤᱱ, ᱮᱱᱠᱷᱟᱱ ᱫᱚ ᱟᱹᱵᱤᱱ ᱧᱮᱞ ᱧᱚᱜ ᱵᱤᱱ, ᱟᱹᱵᱤᱱ ᱞᱟᱹᱭ ᱵᱤᱱ ᱚᱠᱟ ᱚᱠᱟ ᱪᱮᱱᱮᱞ ᱨᱮ ᱢᱮᱱᱟᱜᱼᱟ᱾ ᱟᱵᱚᱣᱟᱜ ᱩᱯᱨᱩᱢ, ᱦᱮᱸ᱾ ᱚᱱᱟᱨᱮ ᱟᱠᱚ ᱥᱮᱫ ᱠᱷᱚᱡᱟᱜ ᱟᱲᱟᱜ ᱟᱠᱟᱜᱼᱟ ᱠᱚ᱾ ᱡᱚᱱᱰᱨᱟᱜᱚᱲᱟ ᱟᱹᱛᱩ ᱨᱮᱱ ᱦᱚᱲ ᱠᱚ ᱤᱱᱴᱟᱨᱵᱷᱤᱭᱩ ᱠᱚ ᱮᱢ ᱟᱠᱟᱜᱼᱟ᱾ ᱢᱟᱱᱮ ᱡᱚᱛᱚ ᱫᱚ ᱵᱟᱠᱚ ᱮᱢ ᱟᱠᱟᱜᱼᱟ ᱠᱚ᱾ ᱦᱮᱸ᱾ ᱵᱟᱨ ᱯᱮ ᱦᱚᱲ ᱠᱚ ᱮᱢ ᱟᱠᱟᱜᱼᱟ᱾ ᱩᱱᱤ ᱞᱚᱠᱷᱚᱱ ᱠᱤᱥᱠᱩ ᱮ ᱨᱚᱲ ᱟᱠᱟᱜᱼᱟᱭ᱾ ᱦᱮᱸ᱾ ᱟᱨ ᱱᱩᱭ ᱯᱟᱨᱵᱚᱛᱤ ᱢᱩᱨᱢᱩ ᱢᱟᱨᱟᱝ ᱠᱚᱲᱟ᱾ ᱦᱮᱸ᱾ ᱦᱳᱭ, ᱟᱨ ᱢᱟᱹᱡᱷᱤ ᱱᱟᱜ ᱨᱚᱲ ᱟᱠᱟᱜᱼᱟᱭ᱾ ᱦᱮᱸ᱾ ᱟᱨ ᱟᱡ ᱡᱟᱶᱟᱭ ᱨᱚᱲ ᱟᱠᱟᱜᱼᱟᱭ ᱱᱟᱜ᱾ ᱯᱟᱨᱵᱚᱛᱤ ᱢᱩᱨᱢᱩ ᱨᱮᱱ ᱢᱟᱨᱟᱝ ᱠᱚᱲᱟ ᱜᱤᱫᱽᱨᱟᱹᱣᱟᱜ ᱧᱩᱛᱩᱢ ᱪᱮᱫ ᱛᱟᱭ? ᱦᱮᱸ, ᱱᱟᱨᱟᱭᱚᱱ ᱢᱩᱨᱢᱩ᱾ ᱩᱱᱤ ᱪᱮᱫ ᱮ ᱨᱚᱲ ᱟᱠᱟᱫᱟ? ᱦᱮᱸ? ᱪᱮᱫ ᱮ ᱨᱚᱲ ᱟᱠᱟᱫᱟ? ᱨᱚᱲ ᱟᱠᱟᱫᱟᱭ ᱤᱱᱟᱹ ᱠᱚ ᱠᱤ ᱩᱱᱤ ᱟᱡ ᱠᱟᱠᱟ ᱠᱟᱱᱟᱭ, ᱩᱱᱤ ᱦᱚᱸ ᱞᱚᱠᱷᱚᱱ ᱢᱩᱨᱢᱩ ᱫᱚ ᱟᱡ ᱠᱟᱠᱟ ᱠᱟᱱᱟᱭ ᱢᱮᱱᱛᱮ, ᱟᱨ ᱩᱱᱤ ᱫᱚ ᱟᱨ ᱫᱚᱥ ᱫᱚ ᱱᱟᱜ ᱟᱹᱞᱤᱧ ᱥᱮᱫ ᱜᱮ ᱱᱟᱜ ᱴᱷᱮᱞᱟᱣ ᱟᱠᱟᱫᱼᱟ ᱠᱚ ᱚᱱᱟ ᱱᱟᱜ᱾ ᱟᱪᱪᱷᱟ, ᱩᱱᱤ ᱱᱟᱨᱟᱭᱚᱱ ᱢᱩᱨᱢᱩ ᱦᱚᱸ? ᱦᱳᱭ, ᱟᱹᱵᱤᱱ ᱚᱸᱰᱮ ᱧᱮᱞ ᱵᱤᱱ ᱥᱮ, ᱟᱵᱚᱣᱟᱜ ᱩᱯᱨᱩᱢ᱾ ᱟᱵᱚᱣᱟᱜ ᱩᱯᱨᱩᱢ ᱥᱟᱨᱪ ᱞᱮᱠᱷᱟᱱ ᱜᱮᱛᱚ ᱧᱟᱢᱚᱜᱼᱟ᱾ ᱦᱚᱸ, ᱟᱵᱚᱣᱟᱜ ᱩᱯᱨᱩᱢ ᱤᱭᱩᱴᱩᱵᱽ ᱪᱮᱱᱮᱞ ᱥᱟᱨᱪ ᱵᱤᱱ ᱥᱮ, ᱚᱸᱰᱮ ᱡᱚᱛᱚ ᱵᱤᱱ ᱧᱟᱢᱟ, ᱚᱸᱰᱮ ᱡᱚᱛᱚᱣᱟᱜ ᱱᱟᱜ᱾ ᱟᱪᱪᱷᱟ, ᱟᱵᱚᱣᱟᱜ ᱩᱯᱨᱩᱢ᱾ ᱟᱨ ᱪᱮᱫ ᱪᱮᱫ ᱪᱮᱱᱮᱞ ᱠᱚᱨᱮ? ᱟᱨ ᱟᱹᱫᱤᱢ ᱡᱩᱢᱤᱫ, ᱩᱱᱤ ᱫᱚ ᱪᱟᱞᱟᱣ ᱞᱮᱱᱟᱭ ᱚᱸᱰᱮ ᱜᱮ ᱱᱟᱜ, ᱟᱹᱫᱤᱢ ᱡᱩᱢᱤᱫ ᱦᱚᱸ ᱪᱟᱞᱟᱣ ᱞᱮᱱᱟ ᱚᱸᱰᱮ, ᱢᱟᱹᱡᱷᱤᱭᱟᱜ ᱤᱱᱴᱟᱨᱵᱷᱤᱭᱩ ᱦᱟᱛᱟᱣ ᱟᱠᱟᱫᱼᱟᱭ, ᱟᱹᱛᱩ ᱨᱮᱱ ᱦᱚᱲ ᱠᱚ᱾ ᱟᱪᱪᱷᱟ, ᱩᱱᱤᱭᱟᱜ ᱨᱮᱫᱚ ᱪᱮᱫ ᱠᱚᱠᱚ ᱞᱟᱹᱭ ᱵᱟᱲᱟ ᱟᱠᱟᱜᱼᱟ? ᱪᱮᱫ ᱠᱚᱪᱚ ᱠᱚ ᱨᱚᱲ ᱠᱟᱜᱼᱟ, ᱩᱱᱟᱹᱜ ᱫᱚ ᱦᱟᱸᱜ ᱵᱟᱹᱞᱤᱧ, ᱱᱤᱛᱚᱜ ᱫᱚᱦᱲᱟ ᱧᱮᱞ ᱦᱩᱭ ᱞᱮᱱ ᱛᱚᱵᱮ ᱞᱟᱹᱭ ᱛᱟᱦᱚᱞᱮ ᱴᱷᱤᱠ ᱜᱮᱭᱟ, ᱟᱹᱞᱤᱧ ᱵᱟᱨᱭᱟ ᱞᱤᱧ ᱧᱮᱞ ᱮᱫᱟ, ᱟᱵᱚᱣᱟᱜ ᱩᱯᱨᱩᱢ ᱟᱨ ᱟᱹᱫᱤᱢ ᱡᱩᱢᱤᱫ᱾ ᱱᱚᱜᱼᱚ ᱱᱟ ᱟᱹᱫᱤᱢ ᱡᱩᱢᱤᱫ ᱟᱨᱦᱚᱸ SNB, SNB live. ᱦᱮᱸ, ᱟᱨ ᱢᱟᱱᱰᱤ ᱵᱟᱭᱟᱨ᱾ ᱢᱟᱱᱰᱤ ᱵᱟᱭᱟᱨᱟᱜ ᱨᱮᱫᱚ ᱵᱟᱹᱱᱩᱜ ᱟᱹᱱᱤᱡ᱾ ᱢᱟᱱᱰᱤ ᱵᱟᱭᱟᱨᱟᱜ ᱫᱚ ᱵᱟᱹᱱᱩᱜ ᱩᱱᱤᱭᱟᱜ ᱨᱮᱫᱚ᱾ ᱪᱮᱫᱟᱜ ᱤᱭᱟᱹ ᱠᱟᱱᱟ ᱥᱮᱴᱟ? ᱦᱮᱸ᱾ ᱱᱩᱠᱩ ᱯᱮᱭᱟ ᱦᱟᱸᱜ ᱨᱮ ᱵᱤᱱ ᱧᱮᱞ ᱫᱟᱲᱮᱭᱟᱜᱼᱟ᱾ ᱚᱱᱟ ᱫᱚ ᱚᱸᱰᱮ ᱡᱚᱱᱰᱨᱟᱜᱚᱲᱟ ᱨᱮᱱᱟᱜ᱾ ᱦᱮᱸ᱾ ᱟᱨ ᱱᱩᱭ ᱯᱟᱨᱵᱚᱛᱤᱭᱟᱜ ᱡᱟᱦᱟᱸᱭ ᱠᱚ ᱤᱱᱴᱟᱨᱵᱷᱤᱭᱩ, ᱡᱟᱦᱟᱸᱭ ᱠᱚ ᱦᱟᱛᱟᱣ ᱟᱠᱟᱫᱼᱟ, ᱦᱮᱸ᱾ ᱢᱟᱲᱟᱝ ᱚᱠᱚᱭᱟᱜ ᱞᱤᱧ ᱧᱮᱞ ᱟᱹᱜᱩ ᱠᱮᱜᱼᱟ, ᱡᱟᱦᱟᱸ ᱞᱮᱠᱟ ᱴᱤᱵᱷᱤ ᱫᱤᱥᱚᱢ ᱦᱩᱭᱱᱟ᱾ ᱦᱮᱸ᱾ ᱟᱨ ᱱᱩᱭ ᱟᱹᱫᱤᱢ ᱡᱩᱢᱤᱫ ᱦᱩᱭᱱᱟᱭ᱾ ᱦᱮᱸ᱾ ᱟᱹᱫᱤᱢ ᱡᱩᱢᱤᱫ ᱫᱚ ᱵᱟᱝ, ᱟᱹᱫᱤᱢ ᱡᱩᱢᱤᱫ ᱫᱚ ᱵᱟᱝ, ᱦᱟᱯᱮ, ᱪᱮᱫ ᱞᱮᱠᱟ ᱧᱩᱛᱩᱢ? ᱥᱟᱶᱛᱟ ᱮᱵᱷᱮᱱ, ᱟᱹᱫᱤᱢ ᱡᱩᱢᱤᱫ ᱫᱚ ᱵᱟᱝ, ᱥᱟᱶᱛᱟ ᱮᱵᱷᱮᱱ᱾ ᱦᱮᱸ᱾ ᱥᱟᱶᱛᱟ ᱮᱵᱷᱮᱱ ᱦᱩᱭᱱᱟ, ᱟᱨᱦᱚᱸ ᱦᱩᱭᱱᱟ SNB, ᱩᱱᱤ ᱦᱚᱸ ᱦᱟᱛᱟᱣ ᱟᱠᱟᱫ ᱜᱮᱭᱟᱭ᱾ ᱦᱮᱸ᱾ SNB live. ᱟᱨ ᱟᱨ ᱢᱤᱫᱴᱤᱡ ᱱᱚᱣᱟ ᱟᱹᱫᱤᱵᱟᱹᱥᱤ ᱢᱩᱞᱵᱟᱥᱤ᱾ ᱦᱮᱸ, ᱦᱮᱸ, ᱦᱮᱸ᱾ ᱩᱱᱤ ᱢᱤᱫᱴᱤᱡ ᱦᱟᱛᱟᱣ ᱞᱟᱭ ᱛᱟᱦᱮᱸᱫ᱾ ᱦᱮᱸ᱾ ᱟᱨ ᱡᱩᱢᱤᱫ ᱟᱠᱷᱲᱟ᱾ ᱡᱩᱢᱤᱫ ᱟᱠᱷᱲᱟ? ᱦᱳᱭ᱾ ᱟᱨ ᱱᱩᱭ ᱵᱷᱟᱜᱽᱵᱟᱛ ᱢᱩᱨᱢᱩᱣᱟᱜ ᱚᱱᱟ ᱤᱭᱟᱹ ᱛᱟᱭ, ᱪᱮᱫ ᱢᱮᱱᱟ ᱠᱚ, ᱪᱮᱫ ᱫᱤᱣᱟᱹᱲᱟ ᱦᱟᱯᱮ, ᱫᱷᱚᱨᱚᱢ ᱫᱤᱣᱟᱹᱲᱟ᱾ ᱦᱮᱸ᱾ ᱦᱳᱭ᱾ ᱟᱨ ᱛᱟᱦᱞᱮ ᱱᱚᱛᱮ ᱵᱤᱨ ᱵᱟᱦᱟ, ᱚᱱᱟ ᱵᱤᱨ ᱟᱵᱚᱣᱟᱜ ᱩᱯᱨᱩᱢ ᱨᱮᱧ ᱵᱟᱦᱟ ᱧᱮᱞ ᱮᱫᱟ, ᱰᱤᱡᱤᱴᱟᱞ᱾ ᱦᱮᱸ᱾ ᱦᱮᱸ᱾ ᱛᱟᱦᱞᱮ ᱟᱵᱮᱱᱟᱜ ᱢᱚᱛ ᱛᱮᱫᱚ ᱡᱟᱦᱟᱸ ᱠᱚᱭ ᱨᱚᱲ ᱠᱮᱫᱟ, ᱚᱱᱟ ᱠᱚᱫᱚ ᱡᱚᱛᱚ ᱮᱲᱮ ᱜᱮᱭᱟ? ᱚᱠᱚᱭ ᱱᱟᱦᱟᱜ? ᱢᱤᱨᱡᱟᱹ ᱵᱟᱹᱵᱩᱣᱟᱜ᱾ ᱦᱳᱭ᱾ ᱟᱪᱪᱷᱟ, ᱟᱪᱪᱷᱟ᱾ ᱦᱳᱭ, ᱟᱹᱞᱤᱧ ᱞᱤᱧ ᱧᱮᱞ ᱠᱟᱛᱮ ᱞᱟᱹᱭ ᱟᱵᱤᱱ ᱠᱟᱱᱟ, ᱚᱠᱟ ᱚᱠᱟ ᱠᱚᱨᱮ ᱵᱤᱱ ᱧᱮᱞᱟ, ᱦᱟᱯᱮ ᱟᱨᱦᱚᱸ ᱧᱮᱞᱮᱫᱼᱟ ᱞᱤᱧ ᱟᱹᱞᱤᱧ᱾ ᱦᱮᱸ᱾ ᱟᱹᱵᱤᱱ ᱢᱤᱰᱤᱭᱟ, ᱠᱷᱮᱨᱣᱟᱲ ᱢᱤᱰᱤᱭᱟ᱾ ᱠᱷᱮᱨᱣᱟᱞ ᱢᱤᱰᱤᱭᱟ᱾ ᱦᱳᱭ, ᱠᱷᱮᱨᱣᱟᱲ ᱢᱤᱰᱤᱭᱟ, ᱚᱱᱟ ᱨᱮᱦᱚᱸ ᱛᱟᱭ ᱵᱤᱱ ᱧᱮᱞ ᱫᱟᱲᱮᱭᱟᱜᱼᱟ, ᱱᱚᱣᱟ ᱤᱭᱟᱹ ᱦᱟᱸᱜ, ᱯᱟᱨᱵᱚᱛᱤᱭᱟᱜ ᱫᱚ᱾ ᱟᱪᱪᱷᱟ, ᱟᱪᱪᱷᱟ᱾ ᱦᱮᱸ᱾ ᱱᱩᱠᱩ ᱠᱚ ᱤᱱᱴᱟᱨᱵᱷᱤᱭᱩ ᱠᱚ ᱦᱟᱛᱟᱣ ᱞᱮᱫ ᱛᱟᱦᱮᱸᱫ, ᱚᱱᱟ ᱨᱮᱞᱤᱧ ᱧᱮᱞ ᱞᱮᱫ ᱛᱟᱦᱮᱸᱫ᱾ ᱚ᱾ ᱦᱮᱸ᱾ ᱟᱫᱚ ᱱᱩᱠᱩ ᱫᱚ ᱤᱭᱩᱴᱤᱭᱩᱵᱟᱨ ᱛᱚ, ᱱᱩᱠᱩ ᱫᱚ ᱥᱚᱢᱟᱡᱽ ᱥᱚᱢᱯᱚᱨᱠᱮ ᱫᱚ ᱡᱮ ᱪᱮᱫ ᱞᱮᱠᱟ ᱦᱳᱭ, ᱠᱟᱛᱮ ᱵᱟᱹᱱᱩᱜ ᱟᱹᱱᱤᱡ ᱛᱟᱠᱚᱣᱟ, ᱵᱟᱹᱱᱩᱜ ᱟᱹᱱᱤᱡ᱾ ᱦᱮᱸ? ᱩᱱᱠᱩ ᱫᱚ ᱚᱱᱟ ᱥᱚᱢᱟᱡᱽ, ᱩᱱᱠᱩ ᱫᱚ ᱚᱱᱟ ᱨᱮᱭᱟᱜ ᱫᱚ ᱵᱟᱝ, ᱩᱱᱠᱩ ᱫᱚ ᱠᱷᱟᱹᱞᱤ ᱠᱟᱛᱷᱟ ᱱᱚᱝᱠᱟ ᱤᱭᱟᱹ ᱠᱟᱫᱟ ᱠᱚ ᱟᱨ ᱛᱷᱤᱨ ᱵᱟᱲᱟᱭᱮᱱᱟ ᱠᱚ᱾ ᱢᱤᱫ ᱫᱷᱟᱣ ᱵᱟᱨ ᱫᱷᱟᱣ ᱠᱚ ᱟᱲᱟᱜ ᱠᱟᱜᱼᱟ, ᱛᱷᱤᱨᱚᱜ ᱟᱠᱚ᱾ ᱦᱮᱸ, ᱟᱫᱚ ᱡᱮ ᱫᱮ ᱛᱟᱦᱞᱮ ᱚᱱᱟ ᱤᱭᱩᱴᱤᱭᱩᱵᱽ ᱛᱮᱜᱮ ᱫᱩᱲᱩᱵ ᱧᱟᱯᱟᱢ ᱦᱚᱪᱚ ᱠᱟᱛᱮ ᱢᱤᱫᱴᱤᱱ ᱰᱮᱴ ᱨᱮ ᱤᱭᱟᱹ ᱠᱟᱛᱮ ᱨᱚᱯᱚᱲ ᱦᱚᱪᱚ ᱠᱚ ᱦᱩᱭᱩᱜᱼᱟ, ᱦᱟᱛᱟᱣ ᱠᱚ, ᱠᱩᱠᱞᱤ ᱛᱮᱞᱟ ᱨᱮᱱᱟᱜ ᱤᱭᱟᱹ ᱮᱢ ᱦᱩᱭᱩᱜᱼᱟ, ᱚᱱᱟ ᱫᱚ ᱱᱩᱠᱩᱣᱟᱜ ᱫᱚ ᱵᱟᱹᱱᱩᱜᱼᱟ᱾ ᱱᱩᱠᱩ ᱫᱚ ᱤᱭᱩᱴᱤᱭᱩᱵᱟᱨ ᱛᱚ, ᱵᱩᱡᱽ ᱫᱟᱢ? ᱦᱮᱸ᱾ ᱟᱨ ᱟᱯᱲᱮ ᱫᱚᱢ ᱦᱩᱭᱩᱜ ᱠᱟᱱᱟ ᱜᱚᱵᱮᱥᱚᱱᱟᱭᱮᱫᱟᱹᱧ, ᱦᱮᱸ, ᱥᱟᱹᱨᱤ ᱮᱲᱮ᱾ ᱦᱮᱸ, ᱢᱟᱱᱮ ᱥᱟᱱᱛᱟᱲ ᱥᱚᱢᱟᱡᱽ ᱨᱮ ᱥᱟᱹᱨᱤ ᱮᱲᱮ ᱵᱤᱪᱟᱹᱨ ᱪᱟᱞᱟᱜ ᱠᱟᱱᱟ ᱢᱟᱹᱡᱷᱤ ᱵᱟᱵᱟ ᱠᱚ ᱟᱛᱮᱫ, ᱯᱟᱨᱜᱟᱱᱟ ᱵᱟᱵᱟ ᱠᱚ ᱟᱛᱮᱫ᱾ ᱟᱫᱚ ᱱᱚᱣᱟ ᱥᱟᱹᱨᱤ ᱮᱲᱮ ᱵᱤᱪᱟᱹᱨ ᱞᱟᱹᱜᱤᱫ ᱫᱚ ᱦᱟᱸᱜ ᱱᱚᱜᱼᱚᱭ ᱦᱟᱸᱜ ᱤᱧᱟᱹᱜ ᱠᱚᱱᱴᱤᱱᱤᱭᱩ ᱯᱨᱚᱥᱮᱥ ᱛᱟᱦᱮᱱᱟ ᱱᱚᱣᱟ ᱫᱚ᱾ ᱦᱳᱭ᱾ 6ᱴᱟ ᱯᱚᱨᱮ ᱦᱟᱸᱜ ᱢᱤᱫᱴᱟᱝ ᱫᱩᱵᱟᱭ ᱠᱷᱚᱱᱟᱜ ᱢᱤᱫᱴᱮᱱ ᱜᱚᱜᱚ ᱦᱚᱲ ᱛᱮᱞᱤᱧ ᱜᱟᱞᱢᱟᱨᱟᱣ ᱠᱟᱫᱟ, ᱩᱱᱠᱩ ᱦᱟᱸᱜ ᱡᱚᱛᱚ ᱠᱚ ᱞᱟᱦᱟ ᱦᱤᱡᱩᱜ ᱠᱟᱱᱟ ᱱᱚᱣᱟ ᱵᱤᱪᱟᱹᱨ ᱯᱷᱟᱭᱥᱟᱞᱟ ᱞᱟᱹᱜᱤᱫ ᱛᱮ, ᱵᱩᱡᱽ ᱫᱟᱢ? ᱦᱳᱭ, ᱱᱚᱝᱠᱟ ᱠᱚ ᱢᱟᱲᱟᱝ ᱤᱫᱤ ᱠᱷᱟᱡ ᱢᱟ ᱴᱷᱤᱠ ᱜᱮᱭᱟ, ᱮᱱᱠᱷᱟᱱ ᱢᱟ ᱟᱸᱡᱚᱢ ᱜᱮᱭᱟ ᱠᱚ, ᱚᱱᱟ ᱠᱚ ᱢᱮᱱ ᱞᱟᱹᱠᱛᱤ ᱠᱟᱱᱟ ᱠᱤ ᱱᱤᱭᱟᱹ ᱪᱮᱫᱟᱜ ᱵᱤᱪᱟᱹᱨ ᱵᱟᱝ ᱦᱩᱭᱩᱜ ᱠᱟᱱᱟ᱾ ᱟᱹᱞᱤᱧ ᱦᱚᱸᱞᱤᱧ ᱢᱮᱱ ᱜᱮᱭᱟ ᱵᱤᱪᱟᱹᱨ ᱦᱩᱭ ᱞᱟᱹᱠᱛᱤ ᱠᱟᱱᱟ᱾ ᱡᱟᱦᱟᱸᱭ ᱠᱚ ᱫᱳᱥᱮᱫ ᱞᱤᱧᱟ ᱟᱹᱞᱤᱧ ᱦᱚᱸ, ᱛᱚᱵᱮ ᱛᱚ ᱚᱱᱟ ᱫᱚ ᱴᱷᱟᱹᱣᱠᱟᱹᱜᱼᱟ᱾ ᱦᱮᱸ, ᱦᱮᱸ᱾ ᱟᱫᱚ ᱡᱟᱦᱟᱸ ᱠᱚ ᱫᱳᱥᱮᱫ ᱞᱤᱧ, ᱡᱟᱦᱟᱸ ᱠᱚ ᱫᱳᱥᱮᱫ ᱞᱤᱧᱟ ᱚᱱᱟ ᱛᱚᱵᱮ ᱛᱚ ᱴᱷᱟᱹᱣᱠᱟᱹᱜᱼᱟ, ᱵᱤᱪᱟᱹᱨᱟᱠᱚ ᱛᱚᱵᱮ ᱛᱚ, ᱵᱤᱪᱟᱹᱨ ᱵᱟᱠᱚ ᱵᱤᱪᱟᱹᱨᱮᱫ, ᱵᱤᱪᱟᱹᱨ ᱛᱟᱞᱟᱛᱮ ᱟᱹᱜᱩᱭᱟᱠᱚ ᱛᱚᱵᱮ ᱛᱚ᱾ ᱚᱱᱠᱟ ᱜᱮ ᱵᱟᱨ ᱯᱮ ᱦᱚᱲ ᱚᱱᱠᱟ ᱠᱟᱛᱮ ᱠᱚ ᱨᱚᱲ ᱤᱫᱤᱭᱟᱠᱚ ᱛᱚᱵᱮ ᱛᱚ, ᱚᱠᱚᱭᱟᱜ ᱵᱷᱩᱞ ᱠᱟᱱᱟ ᱱᱚᱰᱮ, ᱟᱹᱛᱩ ᱦᱚᱲᱟᱜ ᱥᱮ ᱢᱟᱹᱡᱷᱤ ᱦᱚᱲᱟᱜ ᱥᱮ ᱯᱟᱨᱵᱚᱛᱤᱭᱟᱜ ᱥᱮ ᱢᱤᱨᱡᱟ ᱢᱩᱨᱢᱩᱣᱟᱜ ᱥᱮ ᱟᱹᱞᱤᱧᱟᱜ ᱵᱷᱩᱞ, ᱚᱸᱰᱮ ᱡᱚᱛᱚ ᱛᱚ ᱥᱟᱵᱚᱜ ᱟᱠᱚ᱾ ᱚᱱᱟ ᱵᱤᱪᱟᱹᱨ ᱜᱮ ᱵᱟᱠᱚ ᱵᱤᱪᱟᱹᱨ ᱠᱷᱟᱱ ᱫᱚ ᱪᱮᱠᱟ ᱠᱚ ᱥᱟᱵᱚᱜᱼᱟ? ᱚᱠᱚᱭ ᱥᱟᱵᱚᱜᱼᱟ ᱢᱟᱥᱮ? ᱢᱤᱫ ᱯᱟᱦᱴᱟ ᱥᱮᱫ ᱤᱧ ᱢᱮᱱᱟ ᱤᱧ ᱫᱚ ᱥᱟᱹᱨᱤᱧ ᱨᱚᱲᱮᱫᱼᱟ, ᱦᱟᱹᱱᱤ ᱢᱮᱱᱟ ᱤᱧ ᱦᱚᱸ ᱥᱟᱹᱨᱤᱧ ᱨᱚᱲᱮᱫᱼᱟ, ᱚᱠᱚᱭ ᱟᱯᱮ ᱚᱠᱚᱭ ᱦᱚᱸ ᱵᱟᱯᱮ ᱧᱮᱞ ᱟᱠᱟᱫᱼᱟ᱾ ᱟᱨ ᱡᱟᱦᱟᱸᱭ ᱧᱮᱞ ᱟᱠᱟᱫ ᱩᱱᱤ ᱢᱟ ᱛᱷᱤᱨ ᱟᱠᱟᱱᱟᱭ᱾ ᱟᱫᱚ ᱱᱚᱰᱮ ᱫᱚ ᱡᱮᱦᱮᱛᱩ ᱩᱱᱠᱩ ᱥᱟᱨᱱᱟ ᱫᱷᱚᱨᱚᱢ ᱦᱚᱲ ᱠᱚ ᱛᱟᱦᱮᱸ ᱞᱮᱱᱟ, ᱛᱟᱦᱞᱮ ᱥᱟᱞᱠᱷᱟᱱ ᱢᱩᱨᱢᱩ ᱫᱚ ᱟᱜᱮ ᱛᱚ ᱚᱸᱰᱮ ᱪᱟᱞᱟᱜ ᱩᱪᱤᱛ ᱛᱟᱦᱮᱸ ᱞᱮᱱ ᱛᱟᱭᱟ᱾ ᱦᱮᱸ᱾ ᱥᱟᱞᱠᱷᱟᱱ ᱢᱩᱨᱢᱩ ᱢᱟ ᱚᱸᱰᱮ ᱦᱚᱸ ᱵᱟᱠᱚ ᱠᱩᱥᱤᱭᱟᱭ ᱫᱚ᱾ ᱦᱮᱸ, ᱟᱫᱚ ᱩᱱᱤ ᱫᱚ ᱚᱱᱮ ᱛᱚ ᱢᱟᱹᱡᱷᱤ ᱵᱚᱫᱚᱞ ᱟᱨ ᱟᱹᱛᱩ ᱵᱚᱱ ᱵᱟᱧᱪᱟᱣᱟ, ᱚᱱᱟ ᱪᱮᱫᱟᱜ ᱵᱟᱠᱚ ᱠᱩᱥᱤᱭᱟᱭᱟ? ᱟᱡᱟᱜ ᱢᱟ ᱯᱮᱯᱟᱨ ᱞᱤᱧ ᱧᱮᱞ ᱞᱮᱫ ᱛᱟᱦᱮᱸᱫ, ᱟᱡᱟᱜ ᱚᱱᱟ ᱥᱴᱮᱪᱩ ᱵᱮᱱᱟᱣ ᱠᱟᱛᱮ ᱟᱛᱟᱨ ᱞᱮᱫᱮᱭᱟ ᱠᱚ ᱠᱚᱨᱚᱱᱰᱤ ᱨᱮ᱾ ᱚ, ᱟᱫᱚ ᱡᱚᱱᱰᱨᱟ ᱜᱚᱰᱟ ᱫᱚ ᱚᱠᱟ ᱠᱚᱨᱚᱱᱰᱤ ᱯᱟᱲᱟ? ᱦᱳᱭ, ᱠᱚᱨᱚᱱᱰᱤ ᱠᱷᱚᱱᱟᱜ 1 ᱠᱤᱞᱳᱢᱤᱴᱟᱨ, ᱟᱫᱷᱟ ᱠᱤᱞᱳᱢᱤᱴᱟᱨ ᱦᱩᱭᱩᱜᱼᱟ ᱚᱸᱰᱮ ᱠᱷᱚᱱ᱾ ᱚ᱾ ᱛᱟᱲᱟᱢ ᱛᱮᱵᱤᱱ ᱪᱟᱞᱟᱜᱼᱟ, 5 ᱢᱤᱱᱤᱴ ᱞᱟᱜᱟᱜᱼᱟ᱾ ᱚ᱾ ᱠᱚᱨᱚᱱᱰᱤ, ᱥᱩᱱᱫᱚᱨ ᱱᱚᱜᱚᱨ, ᱱᱚᱣᱟ ᱠᱚᱫᱚ ᱵᱷᱤᱲᱟᱹᱣ ᱵᱷᱤᱲᱟᱹᱣ ᱢᱮᱱᱟᱜᱼᱟ᱾ ᱚ᱾ ᱥᱩᱱᱫᱚᱨ ᱱᱚᱜᱚᱨ, ᱤᱱᱟᱹ ᱡᱚᱱᱰᱨᱟ ᱜᱚᱲᱟ, ᱥᱩᱱᱫᱚᱨ ᱱᱚᱜᱚᱨ ᱫᱚ ᱤᱱᱟᱹ ᱜᱮ ᱠᱟᱱᱟ᱾ ᱚ᱾ ᱟᱪᱪᱷᱟ, ᱟᱪᱪᱷᱟ᱾ ᱚᱸᱰᱮ ᱦᱟᱥᱟ ᱠᱚᱫᱚ᱾ ᱟᱫᱚ ᱱᱚᱣᱟ ᱫᱚ ᱦᱟᱸᱜ ᱤᱧ ᱫᱚ ᱦᱟᱸᱜ ᱢᱟᱡᱷᱮ ᱢᱟᱡᱷᱮ ᱜᱮ ᱦᱟᱸᱜ ᱟᱞᱮ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱠᱷᱚᱱ ᱦᱟᱸᱜ ᱢᱟᱱᱮ ᱡᱚᱛᱚ ᱦᱚᱲᱟᱜ ᱮᱡᱟᱦᱟᱨ ᱞᱮ ᱦᱟᱛᱟᱣ ᱤᱫᱤᱭᱮᱫ ᱛᱟᱯᱮᱭᱟ, ᱟᱲᱟᱜ ᱤᱫᱤᱭᱮᱫᱟᱞᱮ, ᱟᱨ ᱱᱚᱣᱟ ᱠᱚ ᱡᱚᱛᱚ ᱞᱮ ᱱᱳᱴ ᱰᱟᱣᱩᱱ ᱤᱫᱤᱭᱟ᱾ ᱛᱟᱨᱯᱚᱨᱮ ᱢᱤᱫ ᱫᱤᱱ ᱛᱮᱞᱮ ᱦᱟᱸᱜ ᱢᱟᱱᱮ ᱢᱟᱲᱟᱝ ᱨᱮᱜᱮ ᱞᱮ ᱵᱟᱲᱟᱭ ᱦᱚᱪᱚ ᱜᱚᱫ ᱠᱟᱠᱚᱣᱟ ᱵᱤᱥᱥᱚ ᱨᱮᱱ ᱥᱟᱱᱛᱟᱲ ᱠᱚ, ᱟᱯᱮ ᱠᱚᱦᱚᱸ, ᱡᱮ ᱢᱟ ᱱᱤᱱᱟᱹᱜ ᱛᱟᱹᱨᱤᱠᱷ ᱦᱤᱞᱳᱜ ᱟᱯᱮ ᱥᱟᱱᱟᱢ ᱠᱚᱜᱮ ᱠᱚᱞ ᱠᱚᱱᱯᱷᱟᱨᱮᱱᱥ ᱛᱮ, ᱡᱩᱢ ᱢᱤᱴᱤᱝ ᱛᱮ ᱦᱤᱡᱩᱜ ᱛᱟᱵᱚᱱ ᱯᱮ᱾ ᱦᱮᱸ, ᱟᱯᱮᱭᱟᱜ ᱱᱚᱣᱟ ᱤᱫᱤ ᱠᱟᱛᱮ ᱱᱚᱣᱟ ᱥᱳᱥᱟᱞ ᱢᱤᱰᱤᱭᱟ ᱨᱮᱜᱮ ᱵᱤᱪᱟᱹᱨ ᱦᱩᱭᱩᱜᱼᱟ᱾ ᱦᱮᱸ᱾ ᱮᱵᱚᱝ ᱵᱤᱥᱥᱚ ᱨᱮᱱ ᱦᱚᱲ ᱦᱚᱸᱜᱼᱚᱭ ᱡᱮ ᱛᱟᱦᱟᱲ ᱵᱤᱦᱟᱹᱲ ᱨᱮ ᱢᱮᱱᱟᱜ ᱠᱚᱣᱟ, ᱦᱮᱸ ᱥᱮ? ᱦᱳᱭ᱾ ᱦᱮᱸ, ᱡᱮ ᱱᱚᱣᱟ ᱫᱚ ᱪᱮᱫ ᱢᱩᱪᱟᱹᱫ ᱫᱚ, ᱱᱚᱣᱟ ᱨᱮᱱᱟᱜ ᱨᱟᱭ ᱫᱚ ᱪᱮᱫ ᱦᱩᱭᱱᱟ? ᱦᱮᱸ? ᱦᱳᱭ᱾ ᱟᱨ ᱤᱭᱟᱹ, ᱱᱚᱰᱮ ᱫᱚ ᱯᱷᱩᱨᱟᱹᱱ ᱛᱩᱨᱟᱹᱱ ᱫᱚ ᱵᱟᱝ, ᱥᱟᱹᱨᱤ ᱮᱲᱮ ᱵᱤᱪᱟᱹᱨ ᱦᱩᱭᱩᱜᱼᱟ᱾ ᱦᱳᱭ᱾ ᱦᱮᱸ, ᱥᱟᱱᱛᱟᱲ ᱠᱚᱣᱟᱜ ᱛᱮ᱾ ᱡᱚᱛᱚ ᱦᱚᱲᱟᱜ ᱥᱳᱥᱟᱞ ᱢᱤᱰᱤᱭᱟ ᱛᱷᱨᱩ ᱛᱮᱜᱮ ᱵᱤᱪᱟᱹᱨ ᱦᱩᱭᱩᱜ ᱠᱟᱱᱟ᱾ ᱱᱚᱜᱼᱚᱭ ᱢᱟᱲᱟᱝ ᱨᱮ ᱞᱟᱦᱟᱛᱮ ᱦᱩᱭ ᱞᱮᱱᱟ ᱛᱟᱦᱮᱸᱫ, ᱡᱟᱦᱟᱸ ᱞᱮᱠᱟ ᱧᱮᱞ ᱥᱩᱨᱢᱤᱞᱟ ᱦᱮᱢᱵᱨᱚᱢ ᱦᱟᱸᱥᱫᱟ ᱦᱟᱜ ᱩᱱᱤ ᱦᱚᱸ ᱥᱳᱥᱟᱞ ᱢᱤᱰᱤᱭᱟ ᱨᱮ ᱯᱷᱮᱥᱵᱩᱠ ᱛᱮ, ᱦᱳᱭ, ᱯᱷᱮᱥᱵᱩᱠ ᱛᱮ ᱚᱱᱟ ᱤᱭᱟᱹ ᱟᱲᱟᱜ ᱞᱟᱭ ᱛᱟᱦᱮᱸᱫ ᱢᱤᱫᱴᱤᱡ ᱩᱱᱤ ᱤᱭᱟᱹ ᱦᱟᱜ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱤᱭᱟᱹᱨᱮ, ᱥᱴᱮᱪᱩ ᱪᱮᱛᱟᱱ ᱨᱮ ᱩᱱᱤ ᱢᱩᱥᱞᱟᱹ ᱠᱚᱲᱟ ᱜᱟᱛᱮ ᱵᱟᱲᱟᱭ ᱠᱟᱱᱟᱭ ᱛᱟᱦᱮᱸᱫ, ᱚᱱᱟᱨᱮ ᱚᱞ ᱞᱟᱭ ᱛᱟᱦᱮᱸᱫ ᱥᱚᱨᱢᱤᱞᱟ ᱦᱮᱢᱵᱨᱚᱢ ᱦᱟᱸᱥᱫᱟ᱾ ᱦᱮᱸ᱾ ᱚᱱᱟᱛᱮ ᱩᱱᱤ ᱠᱚ ᱵᱤᱪᱟᱹᱨ ᱟᱫᱮᱭᱟ᱾ ᱦᱮᱸ, ᱦᱮᱸ᱾ ᱟᱨᱚ ᱱᱚᱜᱼᱚᱭ ᱠᱳᱞᱠᱟᱛᱟ ᱨᱮ ᱱᱩᱠᱩ ᱠᱚ ᱪᱤᱛᱟᱹᱨ ᱪᱮᱛᱟᱱ ᱨᱮᱠᱚ ᱤᱭᱟᱹ ᱠᱮᱜᱼᱟ, ᱦᱮᱸ, ᱦᱮᱸ᱾ ᱮᱱᱮᱡ ᱠᱮᱜᱼᱟ ᱠᱚ, ᱚᱱᱟ ᱪᱮᱛᱟᱱ ᱨᱮ ᱩᱱᱠᱩ ᱠᱚ ᱵᱤᱪᱟᱹᱨ ᱠᱚ ᱫᱩᱲᱩᱵ ᱮᱱᱟ᱾ ᱦᱮᱸ᱾ ᱮᱱᱠᱷᱟᱱ ᱩᱱᱠᱩᱣᱟᱜ ᱪᱮᱛᱟᱱ ᱨᱮ ᱥᱳᱥᱟᱞ ᱢᱤᱰᱤᱭᱟ ᱛᱷᱨᱩ ᱛᱮᱜᱮ ᱵᱟᱲᱟᱭ ᱠᱟᱛᱮ ᱩᱱᱠᱩᱣᱟᱜ ᱵᱤᱪᱟᱹᱨ ᱮᱱᱟ᱾ ᱮᱱᱠᱷᱟᱱ ᱱᱩᱭ ᱯᱟᱨᱵᱚᱛᱤ ᱢᱩᱨᱢᱩ ᱦᱚᱸ ᱥᱳᱥᱟᱞ ᱢᱤᱰᱤᱭᱟ ᱛᱮᱜᱮ ᱵᱤᱪᱟᱹᱨ, ᱢᱟᱱᱮ ᱨᱚᱲᱮᱫ ᱛᱮ ᱱᱩᱭ ᱵᱤᱪᱟᱹᱨ ᱵᱟᱠᱚ ᱫᱩᱲᱩᱵ ᱠᱟᱱᱟ᱾ ᱦᱮᱸ᱾ ᱚᱱᱟ ᱜᱮ ᱱᱟᱦᱟᱜ ᱟᱹᱞᱤᱧ ᱦᱚᱸ ᱦᱟᱦᱟᱲᱟ ᱜᱮᱞᱤᱧ ᱵᱩᱡᱷᱟᱹᱣᱮᱫᱼᱟ ᱡᱮ ᱱᱩᱭᱟᱜ ᱫᱚ ᱪᱮᱫᱟᱜ ᱵᱤᱪᱟᱹᱨ ᱵᱟᱠᱚ ᱫᱩᱲᱩᱵ ᱠᱟᱱᱟ᱾ ᱟᱨ ᱱᱤᱭᱟᱹ ᱛᱮᱦᱚᱸ ᱟᱹᱞᱤᱧ ᱢᱟ ᱰᱟᱣᱩᱴᱚᱜ, ᱢᱟᱱᱮ ᱱᱤᱭᱟᱹ ᱛᱮᱦᱚᱸ ᱵᱟᱠᱚ ᱰᱟᱣᱩᱴᱚᱜ ᱠᱟᱱᱟ ᱫᱤᱥᱚᱢ ᱦᱚᱲ, ᱟᱨ ᱚᱠᱚᱭ ᱦᱚᱸ ᱵᱟᱠᱚ ᱨᱚᱲ ᱨᱟᱠᱟᱵᱮᱜᱼᱟ ᱱᱚᱣᱟ ᱨᱮ᱾ ᱛᱷᱤᱨ ᱟᱠᱟᱱ ᱜᱮᱭᱟ ᱠᱚ᱾ ᱚᱱᱮᱧ ᱢᱮᱱ ᱠᱮᱫ, ᱢᱮᱫ ᱢᱮᱱᱟᱜ ᱛᱩᱞᱩᱡ ᱢᱮᱫ ᱵᱟᱹᱱᱩᱜ ᱟᱹᱱᱤᱡ, ᱟᱨ ᱞᱩᱛᱩᱨ ᱢᱮᱱᱟᱜ ᱛᱩᱞᱩᱡ ᱞᱩᱛᱩᱨ ᱵᱟᱹᱱᱩᱜ ᱟᱹᱱᱤᱡ᱾ ᱦᱮᱸ᱾ ᱡᱟᱦᱟᱸᱭ ᱟᱸᱡᱚᱢ ᱟᱠᱟᱫᱼᱟᱭ, ᱧᱮᱞ ᱟᱠᱟᱫᱼᱟᱭ, ᱩᱱᱤ ᱫᱚ ᱛᱷᱤᱨ ᱟᱠᱟᱱᱟᱭ᱾ ᱚᱱᱟ ᱥᱩᱨ ᱥᱟᱰᱜᱮ ᱨᱮᱱ ᱦᱚᱲ ᱠᱚ ᱧᱮᱞ ᱟᱠᱟᱫ ᱛᱮᱠᱚ, ᱡᱟᱦᱟᱸ ᱠᱚ ᱧᱮᱞ ᱟᱠᱟᱫᱼᱟ ᱥᱟᱹᱨᱤᱭᱟᱜ ᱡᱤᱱᱤᱥ, ᱛᱷᱤᱨ ᱟᱠᱟᱱᱟ ᱠᱚ᱾ ᱦᱮᱸ᱾ ᱚᱱᱟ ᱟᱹᱛᱩ ᱥᱩᱨ ᱠᱚᱨᱮ, ᱟᱹᱵᱤᱱ ᱢᱤᱫᱴᱤᱡ ᱟᱹᱛᱩ ᱨᱮ ᱚᱱᱟ ᱥᱩᱨ ᱥᱟᱰᱜᱮ ᱦᱚᱲ ᱵᱟᱠᱚ ᱪᱤᱱᱦᱟᱹᱣ ᱠᱚᱵᱤᱱᱟ? ᱪᱤᱱᱦᱟᱹᱣ ᱠᱚᱵᱤᱱᱟ ᱠᱚ᱾ ᱟᱹᱞᱤᱧ ᱚᱲᱟᱜ ᱟᱹᱛᱩ ᱨᱮ ᱦᱚᱲ ᱠᱚ, ᱥᱩᱨ ᱥᱟᱰᱜᱮ ᱦᱚᱲ ᱠᱚ ᱪᱤᱱᱦᱟᱹᱣ ᱠᱟᱹᱞᱤᱧᱟ, ᱚᱱᱟ ᱢᱟᱱᱮ ᱫᱚ ᱯᱷᱟᱞᱟᱱᱟ ᱦᱚᱲ ᱠᱟᱱᱟᱭ, ᱯᱷᱟᱞᱟᱱᱟ ᱤᱡ ᱦᱚᱯᱚᱱ ᱠᱟᱱᱟᱭ᱾ ᱦᱮᱸ᱾ ᱩᱱᱤᱭᱟᱜ ᱚᱲᱟᱜ ᱨᱮ ᱪᱮᱫ ᱤᱭᱟᱹ ᱦᱩᱭᱩᱜ ᱠᱟᱱᱟ, ᱪᱮᱫ ᱫᱚ ᱵᱟᱝ, ᱤᱱᱟᱹ ᱫᱚ ᱱᱟᱥᱮ ᱱᱟᱥᱮ ᱛᱮᱠᱚ ᱡᱟᱦᱟᱸᱭ ᱟᱸᱡᱚᱢ ᱧᱚᱜ ᱠᱟᱜ ᱜᱮᱭᱟ ᱠᱚ᱾ ᱦᱮᱸ? ᱡᱟᱦᱟᱸ ᱞᱮᱠᱟ ᱱᱚᱜᱼᱚᱭ ᱩᱱ ᱥᱮᱬᱟ ᱠᱟᱛᱷᱟ, ᱱᱚᱜᱼᱚ ᱱᱟ ᱜᱮ ᱟᱹᱞᱤᱧ ᱢᱟ ᱢᱮᱱᱮᱫᱼᱟ ᱞᱤᱧ, ᱡᱟᱦᱟᱸ ᱞᱮᱠᱟ ᱟᱡ ᱵᱤᱱ ᱠᱩᱞᱤ ᱠᱮᱫᱮᱭᱟ, ᱱᱚᱣᱟ ᱟᱹᱵᱤᱱᱟᱜ ᱛᱮᱦᱮᱧ ᱞᱤᱧ ᱧᱮᱞ ᱠᱮᱫᱼᱟ, ᱚᱱᱟ ᱛᱮᱞᱤᱧ ᱯᱷᱳᱱ ᱠᱮᱫᱼᱟ, ᱵᱟᱠᱷᱟᱱ ᱫᱚ ᱯᱷᱳᱱ ᱨᱮᱭᱟᱜ ᱫᱚ ᱵᱟᱭ ᱛᱟᱦᱮᱸ ᱠᱟᱱᱟ ᱚᱱᱠᱟ ᱫᱚ᱾ ᱟᱹᱞᱤᱧ ᱢᱚᱱᱮ ᱢᱮᱱ ᱠᱮᱫᱼᱟ ᱡᱮ ᱢᱟᱹᱡᱷᱤ ᱦᱚᱯᱚᱱ ᱮᱨᱟ ᱛᱟᱭ ᱫᱚ ᱫᱤᱠᱩ ᱨᱮ ᱵᱟᱭ ᱡᱟᱶᱟᱭ ᱟᱠᱟᱱᱟ᱾ ᱮᱱᱠᱷᱟᱱ ᱱᱤᱛᱚᱜ ᱱᱚᱣᱟ ᱜᱮ ᱱᱟᱜ ᱯᱨᱩᱯᱷ ᱠᱮ ᱥᱟᱛ ᱱᱚᱰᱮ ᱧᱮᱞᱚᱜᱼᱟ, ᱮᱱᱠᱷᱟᱱ ᱚᱸᱰᱮ ᱪᱮᱫ ᱠᱚ ᱢᱮᱛᱟᱭᱟ ᱮᱱᱠᱷᱟᱱ ᱩᱱᱤ ᱫᱚ? ᱱᱤᱛᱚᱜ ᱚᱸᱰᱮ ᱪᱟᱞᱟᱣ ᱠᱟᱛᱮ ᱡᱟᱦᱟᱸ ᱜᱮ ᱥᱳᱥᱟᱞ ᱢᱤᱰᱤᱭᱟ ᱨᱮ ᱟᱲᱟᱜᱟᱭ, ᱠᱩᱞᱤᱭᱮᱭᱟ, ᱯᱩᱨᱟᱹ ᱟᱫᱷᱟᱨ ᱠᱟᱨᱰ ᱠᱮ ᱥᱟᱛ ᱛᱟᱭ ᱧᱮᱞᱟᱭ, ᱟᱨ ᱩᱱᱤᱭᱟᱜ ᱠᱤ ᱱᱩᱭ ᱫᱚ ᱥᱮ ᱜᱤᱫᱽᱨᱟᱹ ᱛᱟᱭ ᱦᱚᱸ ᱚᱠᱚᱭᱟᱜ ᱧᱩᱛᱩᱢ ᱮ ᱨᱚᱲᱮᱫᱼᱟᱭ, ᱟᱡ ᱵᱟᱵᱟ ᱧᱩᱛᱩᱢ ᱪᱮᱫ ᱠᱟᱱᱟ, ᱪᱮᱫ ᱯᱟᱹᱨᱤᱥ ᱮ ᱞᱟᱹᱭᱩᱜᱼᱟᱭ, ᱮᱱᱠᱷᱟᱱ ᱩᱱ ᱡᱚᱠᱷᱚᱱ ᱪᱮᱫ ᱠᱚ ᱪᱤᱠᱟᱹᱭᱟ? ᱚᱱᱟ ᱟᱹᱛᱩ ᱨᱮ ᱦᱚᱲ ᱠᱚ ᱪᱮᱫ ᱠᱚ ᱪᱤᱠᱟᱹᱭᱟ? ᱥᱟᱢᱱᱟ ᱡᱮᱛᱮ ᱨᱮ ᱦᱤᱡᱩᱜᱼᱟ, ᱡᱚᱛᱚᱣᱟᱜ ᱥᱚᱫᱚᱨᱚᱜᱼᱟ᱾ ᱮᱱᱠᱷᱟᱱ ᱚᱱᱟ ᱟᱹᱛᱩ ᱨᱤᱱ ᱪᱮᱫ ᱠᱚ ᱢᱮᱛᱟ ᱠᱚᱣᱟ ᱫᱤᱥᱚᱢ ᱦᱚᱲ ᱢᱟ? ᱟᱫᱚ ᱱᱚᱜᱼᱚ ᱱᱟ ᱜᱮᱛᱚ ᱦᱟᱸᱜ, ᱱᱚᱣᱟ ᱛᱚ ᱤᱭᱩᱴᱤᱭᱩᱵᱽ ᱛᱮ ᱟᱲᱟᱜ ᱠᱚ ᱠᱟᱱᱟ, ᱜᱚᱴᱟ ᱵᱤᱥᱥᱚ ᱨᱮᱱ ᱦᱚᱲ ᱠᱚ ᱵᱟᱲᱟᱭ ᱠᱟᱜ ᱠᱟᱱᱟ᱾ ᱚᱱᱮ ᱚᱱᱟ ᱠᱟᱛᱷᱟ, ᱱᱤᱛᱚᱜ ᱦᱚᱸᱛᱚ ᱱᱤᱭᱟᱹ ᱦᱟᱱᱟ ᱵᱟᱲᱟᱭ ᱜᱮᱭᱟ ᱠᱚ, ᱚᱱᱟ ᱡᱚᱱᱰᱨᱟ ᱜᱚᱰᱟ ᱟᱹᱛᱩ ᱨᱮ ᱚᱱᱠᱟ ᱱᱚᱝᱠᱟ᱾ ᱡᱚᱛᱚ ᱦᱚᱲ ᱫᱚ ᱵᱟᱠᱚ ᱵᱟᱹᱲᱤᱡᱟ, ᱢᱚᱬᱮ ᱜᱚᱴᱟᱝ ᱠᱟᱹᱴᱩᱵ ᱫᱚ ᱵᱟᱭ ᱥᱚᱢᱟᱱ ᱫᱚ᱾ ᱦᱮᱸ, ᱦᱮᱸ᱾ ᱛᱤᱱᱟᱹᱜ ᱦᱚᱲ ᱠᱚ ᱵᱟᱹᱲᱤᱡ ᱦᱚᱲ ᱫᱚ ᱵᱟᱹᱲᱤᱡ ᱜᱮ ᱨᱚᱲᱟᱭ, ᱵᱮᱥ ᱦᱚᱲ ᱫᱚ ᱵᱮᱥ ᱜᱮ ᱨᱚᱲᱟᱭ᱾ ᱟᱫᱚ ᱱᱚᱜᱼᱚᱭ ᱱᱚᱣᱟ ᱠᱚ ᱡᱚᱛᱚ ᱜᱮᱛᱚ ᱱᱤᱛᱚᱜ ᱫᱚ ᱤᱭᱩᱴᱤᱭᱩᱵᱽ ᱛᱟᱞᱟᱛᱮ ᱮᱠᱫᱚᱢ ᱢᱟᱱᱮ ᱪᱚᱴ ᱪᱟᱸᱫᱚ ᱴᱷᱮᱱ ᱦᱟᱹᱨᱤᱡ ᱪᱟᱞᱟᱜ ᱠᱟᱱᱟ᱾ ᱪᱟᱞᱟᱜ ᱠᱟᱱ ᱜᱮᱭᱟ᱾ ᱚᱱᱟ ᱠᱷᱟᱹᱛᱤᱨ ᱜᱮᱛᱚ ᱱᱤᱛᱚᱜ ᱢᱟᱱᱮ ᱡᱟᱦᱟᱸ ᱞᱮᱠᱟ ᱡᱟᱦᱟᱸ ᱡᱟᱭᱜᱟ ᱨᱮᱠᱚ ᱪᱟᱞᱟᱜᱼᱟ, ᱡᱚᱱᱰᱨᱟ ᱜᱚᱲᱟ ᱟᱹᱛᱩ ᱨᱮᱱ ᱦᱚᱲ ᱠᱚ ᱡᱟᱦᱟᱸ ᱨᱮᱠᱚ ᱧᱟᱢ ᱠᱚᱣᱟ, ᱦᱮᱸ, ᱟᱯᱮ ᱟᱹᱛᱩ ᱫᱚ ᱱᱚᱝᱠᱟᱱ ᱜᱮᱭᱟ᱾ ᱦᱮᱸ, ᱦᱮᱸ, ᱦᱮᱸ᱾ ᱟᱫᱚ ᱛᱟᱦᱚᱞᱮ ᱜᱚᱴᱟ ᱵᱤᱥᱥᱚ ᱠᱚ ᱵᱟᱲᱟᱭ ᱫᱟ᱾ ᱱᱚᱜᱼᱚᱭ ᱛᱚ ᱜᱟᱯᱟ ᱦᱟᱸᱜ 6ᱴᱟ ᱯᱚᱨᱮ ᱟᱨᱦᱚᱸ ᱧᱮᱞ ᱢᱮ ᱦᱟᱸᱜ ᱫᱩᱵᱟᱭ ᱨᱮᱱ ᱢᱤᱫᱴᱮᱱ ᱢᱟᱹᱭ ᱜᱤᱫᱽᱨᱟᱹ ᱛᱩᱞᱩᱡ ᱞᱤᱧ ᱜᱟᱞᱢᱟᱨᱟᱣ ᱟᱠᱟᱫᱼᱟ᱾ ᱦᱚᱸ᱾ ᱩᱱᱠᱩ ᱠᱚᱦᱚᱸ ᱠᱚ ᱞᱟᱦᱟ ᱦᱤᱡᱩᱜ ᱠᱟᱱᱟ ᱡᱮ ᱱᱚᱣᱟ ᱫᱚ ᱥᱚᱝᱥᱳᱫᱷᱚᱱ ᱞᱟᱹᱠᱛᱤ ᱠᱟᱱᱟ᱾ ᱦᱳᱭ, ᱩᱱᱤ ᱚᱱᱠᱟ ᱞᱟᱦᱟᱜ ᱟᱠᱚ ᱛᱚᱵᱮ ᱛᱚ ᱥᱚᱝᱥᱳᱫᱷᱚᱱ, ᱛᱚᱵᱮ ᱮᱱᱟᱝ ᱴᱷᱤᱠᱟᱹᱜᱼᱟ ᱠᱤ ᱢᱟᱹᱡᱷᱤ ᱵᱚᱫᱚᱞ ᱫᱚ ᱞᱟᱹᱠᱛᱤ ᱠᱟᱱᱟ ᱥᱮ ᱵᱟᱝ ᱞᱟᱹᱠᱛᱤ ᱠᱟᱱᱟ, ᱪᱮᱫ ᱞᱮᱠᱟᱱ ᱢᱟᱹᱡᱷᱤ ᱠᱚ ᱫᱚᱨᱠᱟᱨ᱾ ᱦᱮᱸ, ᱦᱮᱸ, ᱦᱮᱸ᱾ ᱠᱟᱨᱚᱱ ᱱᱚᱣᱟ ᱛᱚ ᱥᱳᱥᱟᱞ ᱢᱤᱰᱤᱭᱟ ᱡᱮᱦᱮᱛᱩ ᱵᱟᱥᱛᱚᱵ ᱨᱮᱫᱚ ᱵᱚᱦᱩᱛ ᱠᱷᱚᱨᱪᱟ ᱢᱮᱱᱟᱜᱼᱟ, ᱠᱤᱱᱛᱩ ᱟᱵᱚ ᱫᱚ ᱠᱷᱚᱨᱪᱟ ᱦᱚᱸ ᱵᱟᱵᱚᱱ ᱦᱟᱛᱟᱣᱟ ᱟᱨ ᱠᱷᱚᱨᱪᱟ ᱮᱢ ᱵᱟᱵᱚᱱ ᱮᱢᱟ, ᱵᱚᱨᱚᱝ ᱚᱱᱟ ᱢᱟᱱᱮ ᱟᱵᱚᱣᱟᱜ ᱠᱷᱚᱨᱪᱟ ᱛᱮᱜᱮ ᱱᱚᱣᱟ ᱥᱳᱥᱟᱞ ᱢᱤᱰᱤᱭᱟ ᱛᱟᱞᱟ ᱛᱮᱜᱮ ᱱᱚᱣᱟ ᱢᱤᱫᱴᱮᱱ ᱥᱩᱫᱷᱨᱟᱹᱣ ᱨᱮᱵᱚᱱ ᱟᱹᱜᱩᱭᱟ᱾ ᱪᱮᱫ ᱨᱟᱭ ᱠᱮᱫᱟ ᱯᱮ ᱛᱟᱦᱚᱞᱮ? ᱡᱩᱫᱤ ᱱᱩᱭ ᱦᱚᱸ ᱵᱟᱭ, ᱢᱟᱱᱮ ᱱᱩᱭ ᱫᱚᱭ ᱛᱟᱦᱮᱱ ᱞᱟᱹᱜᱤᱫ ᱜᱮ ᱵᱤᱪᱟᱹᱨᱮ ᱠᱷᱚᱡᱚᱜ ᱠᱟᱱᱟ, ᱟᱨ ᱩᱱᱤ ᱫᱚ ᱡᱩᱫᱤ ᱵᱟᱝ ᱮ ᱫᱚᱦᱚᱭᱟ, ᱚᱱᱟ ᱨᱮᱱᱟᱜ ᱦᱚᱸᱛᱚ ᱵᱤᱪᱟᱹᱨ ᱢᱮᱱᱟᱜᱼᱟ᱾ ᱦᱮᱸ? ᱡᱚᱛᱚᱣᱟᱜ ᱨᱮᱭᱟᱜ ᱜᱮ ᱵᱤᱪᱟᱹᱨ ᱢᱮᱱᱟᱜᱼᱟ, ᱯᱟᱹᱦᱤᱞ ᱠᱷᱚᱱᱟᱜ ᱢᱮᱱᱟᱜᱼᱟ᱾ ᱦᱮᱸ᱾ ᱟᱫᱚ ᱮᱲᱮ ᱮᱲᱮ ᱛᱚ ᱵᱟᱝ ᱫᱚ ᱥᱟᱹᱨᱤ ᱥᱟᱹᱨᱤ ᱜᱮ ᱵᱤᱪᱟᱹᱨ ᱢᱮᱱᱟᱜᱼᱟ᱾ ᱦᱳᱭ᱾ ᱟᱢ ᱡᱮ ᱵᱟᱢ ᱫᱚᱦᱚᱭᱮᱭᱟ, ᱛᱟᱦᱚᱞᱮ ᱚᱱᱟ ᱵᱟᱢ ᱫᱚᱦᱚᱭᱮᱭᱟ ᱪᱮᱫ ᱠᱟᱨᱚᱱ ᱠᱚ ᱚᱰᱚᱠ ᱛᱟᱭ ᱢᱮ, ᱟᱨ ᱴᱟᱠᱟ ᱵᱚᱲᱮ ᱠᱟᱛᱮ ᱚᱰᱚᱠ ᱠᱟᱭ ᱢᱮ, ᱚᱱᱟ ᱦᱚᱸᱛᱚ ᱥᱟᱹᱨᱤ ᱫᱷᱚᱨᱚᱢ ᱥᱟᱹᱨᱤ ᱵᱤᱪᱟᱹᱨ ᱢᱮᱱᱟᱜᱼᱟ᱾ ᱟᱫᱚ ᱡᱮᱦᱮᱛᱩ ᱡᱟᱦᱟᱸᱢ ᱞᱟᱹᱭ ᱠᱮᱫᱟ ᱩᱱᱠᱩ ᱫᱚ ᱥᱟᱨᱱᱟ ᱫᱷᱚᱨᱚᱢ ᱨᱮ ᱦᱚᱲ, ᱟᱫᱚ ᱥᱟᱨᱱᱟ ᱫᱷᱚᱨᱚᱢ ᱥᱟᱨᱱᱟ ᱵᱤᱪᱟᱹᱨ ᱫᱚ ᱢᱮᱱᱟᱜ ᱪᱚᱝ ᱵᱟᱝ ᱪᱚᱝ ᱚᱸᱰᱮ ᱫᱚ᱾ ᱥᱮᱫᱟᱭ ᱛᱟᱦᱮᱸ ᱠᱟᱱ, ᱱᱤᱛᱚᱜ ᱪᱮᱫᱟᱜ ᱵᱟᱹᱱᱩᱜ ᱟᱹᱱᱤᱡ? ᱦᱮᱸ, ᱵᱟᱝ, ᱚᱱᱟ ᱛᱮᱜᱮ ᱦᱚᱭᱛᱳ ᱩᱱᱠᱩ ᱫᱚ ᱚᱱᱟ ᱥᱟᱨᱱᱟ ᱫᱷᱚᱨᱚᱢ ᱥᱟᱨᱱᱟ ᱵᱤᱪᱟᱹᱨ ᱵᱟᱠᱚ ᱠᱚᱨᱟᱣᱮᱫ ᱛᱟᱵᱚᱱᱟ, ᱵᱩᱡᱽ ᱫᱟᱢ? ᱟᱫᱚ ᱟᱨ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮᱫᱚ ᱥᱟᱹᱨᱤ ᱫᱷᱚᱨᱚᱢ ᱥᱟᱹᱨᱤ ᱵᱤᱪᱟᱹᱨ ᱢᱮᱱᱟᱜᱼᱟ᱾ ᱦᱮᱸ, ᱡᱟᱦᱟᱱᱟᱜ ᱜᱮ ᱯᱷᱚᱭᱥᱟᱞᱟ ᱠᱟᱜ ᱢᱮ, ᱥᱮ ᱪᱮᱫ ᱞᱮᱠᱟ? ᱦᱮᱸ? ᱦᱮᱸ, ᱠᱟᱨᱚᱱ ᱱᱩᱭ ᱫᱟᱜᱤ ᱠᱟᱛᱮ ᱮ ᱛᱟᱦᱮᱱᱟ, ᱟᱨ ᱡᱟᱦᱟᱱᱟᱜ ᱠᱚ ᱚᱜᱷᱚᱴᱚᱱ ᱜᱷᱚᱴᱟᱣ ᱞᱮᱱᱠᱷᱟᱱ ᱫᱚ ᱩᱱ ᱫᱚ ᱱᱚᱜᱼᱚᱭ ᱡᱮ ᱢᱤᱫᱴᱮᱱ ᱤᱭᱟᱹ, ᱢᱟᱱᱮ, ᱪᱮᱫ ᱤᱧ ᱢᱮᱱᱟ, ᱵᱟᱝ ᱯᱷᱚᱭᱥᱟᱞᱟ ᱠᱟᱛᱮ ᱡᱟᱦᱟᱱᱟᱜ ᱚᱜᱷᱚᱴᱚᱱ ᱜᱷᱚᱴᱟᱣ ᱞᱮᱱᱠᱷᱟᱱ ᱫᱚ ᱡᱮᱦᱮ ᱜᱮ ᱩᱱ ᱛᱚ ᱥᱮ ᱟᱯᱮ ᱠᱚᱜᱮ ᱯᱮ, ᱢᱟᱱᱮ ᱫᱟᱭ ᱫᱳᱥ ᱨᱮᱯᱮ ᱛᱟᱦᱮᱱᱟ, ᱡᱮᱦᱮ ᱵᱟᱝ ᱡᱮᱦᱮ᱾ ᱦᱮᱸ᱾ ᱛᱟᱦᱞᱮ ᱢᱚᱱᱮ ᱠᱟᱜ ᱢᱮ ᱟᱢᱟᱜ ᱡᱟᱦᱟᱱᱟᱜ ᱪᱤᱠᱟᱹᱭᱮᱱᱟ, ᱩᱱ ᱫᱚ ᱱᱩᱭ ᱫᱟᱜᱤᱜᱼᱟᱭ, ᱦᱮᱸ? ᱦᱳᱭ᱾ ᱯᱟᱨᱵᱚᱛᱤᱭᱟᱜ ᱡᱟᱦᱟᱱᱟᱜ ᱤᱭᱟᱹ ᱪᱤᱠᱟᱹᱭᱮᱱᱟ, ᱩᱱ ᱫᱚ ᱡᱟᱶᱟᱭᱮ ᱫᱟᱜᱤᱜᱼᱟ, ᱦᱮᱸ? ᱦᱳᱭ᱾ ᱡᱟᱶᱟᱭᱟᱜ ᱡᱟᱦᱟᱱᱟᱜ ᱚᱜᱷᱚᱴᱚᱱ ᱜᱷᱚᱴᱟᱣᱱᱟ, ᱩᱱ ᱫᱚ ᱱᱤᱛᱚᱜ ᱢᱟ ᱛᱚ ᱪᱮᱫ ᱠᱚ, ᱚᱠᱚᱭ ᱩᱫᱩᱜ ᱮᱭᱟ ᱠᱚ? ᱯᱟᱨᱵᱚᱛᱤ ᱠᱚ ᱩᱫᱩᱜ ᱮᱭᱟ ᱡᱮ, ᱦᱮᱸ, ᱟᱢ ᱡᱟᱶᱟᱭ ᱢᱤᱨᱡᱟ ᱢᱩᱨᱢᱩ, ᱟᱢ ᱫᱚ ᱵᱟᱹᱦᱩ ᱠᱟᱱᱟᱢ, ᱦᱮᱸ? ᱦᱮᱸ, ᱦᱮᱸ, ᱦᱮᱸ᱾ ᱢᱤᱨᱡᱟ ᱢᱩᱨᱢᱩ ᱠᱚ ᱩᱫᱩᱜ ᱮᱭᱟ, ᱟᱢ ᱵᱟᱹᱦᱩ ᱫᱚ ᱯᱟᱨᱵᱚᱛᱤ ᱢᱩᱨᱢᱩ, ᱦᱟᱱᱮ ᱚᱱᱠᱟ ᱱᱚᱝᱠᱟ᱾ ᱦᱮᱸ, ᱦᱮᱸ᱾ ᱩᱫᱩᱜ ᱮᱭᱟ ᱠᱚ ᱥᱮ? ᱦᱮᱸ, ᱦᱮᱸ᱾ ᱩᱫᱩᱜᱮᱫ ᱠᱚᱜᱮᱭᱟ ᱠᱚ᱾ ᱦᱮᱸ, ᱦᱮᱸ᱾ ᱮᱱ ᱨᱮᱦᱚᱸ ᱛᱷᱤᱨ ᱟᱠᱟᱱᱟ ᱠᱚ᱾ ᱦᱮᱸ, ᱟᱨ ᱢᱤᱫᱴᱤᱡ ᱠᱟᱛᱷᱟ᱾ ᱦᱮᱸ᱾ ᱩᱭᱦᱟᱹᱨ ᱧᱟᱢ ᱠᱮᱫ᱾ ᱦᱮᱸ᱾ ᱢᱤᱨᱡᱟ ᱢᱩᱨᱢᱩ ᱡᱟᱦᱟᱸᱭ ᱟᱡ ᱫᱟᱫᱟ ᱱᱟᱜ ᱪᱚ ᱢᱟᱨᱟᱝᱤᱡ, ᱡᱟᱦᱟᱸᱭ ᱱᱟᱜ ᱟᱡᱤᱡ ᱯᱩᱛᱨᱟ ᱠᱚᱲᱟ ᱡᱟᱦᱟᱸ ᱵᱤᱱ ᱢᱮᱱ ᱠᱮᱜᱼᱟ, ᱵᱟᱯᱞᱟ ᱠᱮᱫᱮᱭᱟ ᱠᱚ ᱦᱩᱰᱤᱧ ᱠᱚᱲᱟ ᱛᱟᱭ ᱱᱟᱜ᱾ ᱦᱮᱸ, ᱦᱮᱸ᱾ ᱯᱩᱛᱨᱟ ᱠᱚᱲᱟ ᱫᱚ ᱦᱩᱰᱤᱧ ᱵᱟᱯᱞᱟ ᱠᱮᱫᱮ ᱥᱚᱢᱚᱭ ᱩᱱᱤ ᱢᱟᱹᱡᱷᱤ ᱮᱴᱟᱜᱤᱡ ᱛᱟᱦᱮᱸ ᱠᱟᱱᱟ, ᱦᱮᱸ? ᱦᱮᱸ᱾ ᱟᱡᱤᱡ ᱢᱟᱨᱟᱝ ᱠᱚᱲᱟᱭᱤᱡ ᱡᱟᱦᱟᱸᱭ ᱩᱱᱤ ᱟᱹᱛᱩ ᱦᱚᱲ ᱛᱮᱠᱚ ᱚᱨ ᱚᱰᱚᱠ ᱠᱮᱫᱮᱭᱟ ᱠᱚ ᱵᱟᱹᱦᱩ ᱛᱟᱭ᱾ ᱦᱮᱸ᱾ ᱦᱚᱸ, ᱪᱮᱫ ᱦᱚᱸ ᱵᱟᱝ, ᱛᱷᱤᱨ ᱟᱠᱟᱱᱟ ᱠᱚ ᱡᱚᱛᱚ, ᱚᱨ ᱚᱰᱚᱠ ᱠᱟᱫᱮᱭᱟ ᱠᱚ ᱟᱹᱛᱩ ᱦᱚᱲ ᱛᱮ᱾ ᱮᱱᱨᱮᱦᱚᱸ ᱵᱤᱪᱟᱹᱨ ᱪᱮᱫ ᱦᱚᱸ ᱵᱟᱝ᱾ ᱚᱱᱟ ᱦᱩᱭᱱᱟ᱾ ᱩᱱᱤ ᱜᱮ ᱟᱡ ᱦᱤᱞᱤ, ᱢᱤᱨᱡᱟ ᱢᱩᱨᱢᱩ ᱟᱡ ᱦᱤᱞᱤ ᱡᱟᱦᱟᱸᱭ ᱱᱟᱜ, ᱢᱟᱨᱟᱝ ᱫᱟᱫᱟ ᱡᱟᱦᱟᱸᱭ ᱟᱡ ᱵᱟᱹᱦᱩ, ᱩᱱᱤ ᱢᱟᱨᱟᱝᱤᱡ ᱫᱚ, ᱩᱱᱤ ᱫᱚ ᱵᱚᱸᱜᱟ ᱛᱟᱞᱟ ᱟᱠᱟᱱᱟᱭ᱾ ᱦᱮᱸ᱾ ᱦᱳᱭ, ᱩᱱᱤ ᱫᱚ ᱱᱤᱛᱚᱜ ᱮᱴᱟᱜ ᱨᱮ ᱡᱟᱶᱟᱭ ᱟᱠᱟᱱᱟᱭ᱾ ᱦᱮᱸ᱾ ᱦᱳᱭ, ᱮᱴᱟᱜ ᱨᱮ ᱡᱟᱶᱟᱭ ᱟᱠᱟᱱᱟᱭ, ᱩᱲᱤᱥᱥᱟ ᱨᱮ, ᱥᱟᱫᱚᱢ᱾ ᱦᱮᱸ᱾ ᱡᱟᱶᱟᱭ ᱠᱟᱛᱮᱫ ᱚᱸᱰᱮᱱᱟᱜ ᱢᱮᱲᱦᱮᱫ ᱥᱟᱠᱚᱢ ᱦᱚᱨᱚᱜ ᱠᱟᱛᱮᱫ ᱟᱨᱦᱚᱸ ᱱᱚᱰᱮ ᱜᱮ ᱦᱮᱡ ᱨᱩᱣᱟᱹᱲ ᱟᱠᱟᱱᱟ, ᱱᱚᱣᱟ ᱚᱲᱟᱜ ᱨᱮᱜᱮ ᱢᱮᱱᱟᱭᱟ ᱱᱤᱛᱚᱜ᱾ ᱚ᱾ ᱡᱟᱶᱟᱭ ᱩᱪᱟᱹᱲ ᱠᱟᱛᱮ ᱦᱚᱸ ᱱᱤᱛᱚᱜ ᱦᱚᱸ ᱟᱡ ᱢᱤᱨᱡᱟ ᱢᱩᱨᱢᱩ ᱛᱟᱠᱚ ᱚᱲᱟᱜ ᱨᱮᱜᱮ ᱛᱚ ᱚᱰᱚᱠ ᱵᱚᱞᱚᱱ ᱠᱟᱱᱟ ᱚᱲᱟᱜ ᱵᱷᱤᱛᱤᱨ ᱨᱮ᱾ ᱦᱮᱸ᱾ ᱦᱳᱭ᱾ ᱚᱱᱟ ᱫᱚ ᱢᱤᱨᱡᱟ ᱢᱩᱨᱢᱩ ᱨᱮᱱ ᱟᱡ ᱫᱟᱫᱟ? ᱦᱳᱭ, ᱟᱡ ᱫᱟᱫᱟ, ᱩᱱᱤ ᱟᱡ ᱦᱤᱞᱤ, ᱢᱤᱨᱡᱟ ᱢᱩᱨᱢᱩ ᱟᱡ ᱦᱤᱞᱤ ᱱᱟᱦᱟᱜ ᱡᱟᱦᱟᱸᱭ᱾ ᱦᱮᱸ᱾ ᱟᱡ ᱫᱟᱫᱟ ᱫᱚ ᱵᱚᱸᱜᱟ ᱛᱟᱞᱟ ᱟᱠᱟᱱᱟᱭ᱾ ᱵᱚᱸᱜᱟ ᱛᱟᱞᱟ ᱯᱚᱨᱮ ᱱᱩᱭ ᱨᱮᱱ ᱜᱤᱫᱽᱨᱟᱹ ᱠᱚᱢᱟ ᱱᱚᱜᱼᱚᱭ ᱵᱟᱹᱦᱩ ᱟᱹᱜᱩᱣᱟᱫ ᱠᱚᱛᱮ, ᱟᱨᱦᱚᱸ ᱡᱟᱶᱟᱭ ᱩᱪᱟᱹᱲ ᱱᱩᱭ ᱫᱚ᱾ ᱦᱮᱸ᱾ ᱩᱱᱤ ᱦᱤᱞᱤ ᱦᱚᱲ ᱴᱟᱜ ᱡᱟᱦᱟᱸ ᱩᱱᱤ ᱡᱟᱶᱟᱭ ᱩᱪᱟᱹᱲ ᱮᱱᱟᱭ, ᱩᱲᱤᱥᱥᱟ ᱨᱮ ᱡᱟᱶᱟᱭ ᱮᱱᱟᱭ᱾ ᱚᱱᱟ ᱠᱚᱫᱚ ᱟᱠᱚ ᱫᱚ, ᱩᱱᱠᱩ ᱫᱚ ᱢᱟᱱᱮ ᱥᱟᱨᱱᱟ ᱫᱷᱚᱨᱚᱢ ᱡᱳᱨᱛᱮ ᱡᱚᱛᱚ ᱠᱤᱪᱷᱩ ᱠᱚ ᱜᱟᱱ ᱦᱚᱪᱚ ᱠᱟᱫᱟ᱾ ᱵᱟᱝ ᱚᱱᱮ ᱡᱟᱶᱟᱭ ᱠᱟᱛᱮ ᱦᱟᱸᱰᱮᱭᱟᱜ ᱩᱱᱤᱭᱟᱜ ᱢᱮᱲᱦᱮᱫ ᱥᱟᱠᱚᱢ ᱦᱚᱨᱚᱜ ᱠᱟᱛᱮ, ᱢᱚᱞᱚᱝ ᱨᱮ ᱥᱤᱸᱫᱩᱨ, ᱱᱚᱣᱟ ᱢᱩᱨᱢᱩ ᱚᱲᱟᱜ, ᱢᱤᱨᱡᱟ ᱢᱩᱨᱢᱩ ᱛᱟᱠᱚ ᱚᱲᱟᱜ ᱨᱮ ᱚᱰᱚᱠ ᱵᱚᱞᱚᱱ ᱠᱟᱱᱟᱭ᱾ ᱦᱮᱸ᱾ ᱢᱟ᱾ ᱦᱮᱸ᱾ ᱟᱛᱳ ᱴᱚᱞᱟ ᱦᱚᱲ ᱦᱚᱸ ᱟᱨᱚ ᱛᱷᱤᱨ ᱟᱠᱟᱱ ᱜᱮᱭᱟ ᱠᱚ᱾ ᱟᱨ ᱪᱮᱫ ᱞᱮᱠᱟ ᱞᱤᱧ ᱞᱟᱹᱭ ᱟᱠᱚᱣᱟ ᱢᱟ? ᱚᱠᱟ ᱚᱸᱰᱮ ᱵᱤᱪᱟᱹᱨ? ᱛᱤᱥ ᱦᱚᱸ ᱵᱟᱠᱚ ᱵᱤᱪᱟᱹᱨᱟ᱾ ᱱᱚᱝᱠᱟ ᱦᱚᱲ ᱢᱟ᱾ ᱦᱮᱸ, ᱟᱫᱚ ᱞᱟᱴᱠᱚᱱ ᱯᱟᱴᱠᱚᱱ ᱢᱟᱱᱮ ᱦᱟᱯᱮ ᱦᱟᱸᱜ, ᱮᱴᱟᱜ ᱦᱚᱲᱟᱜ ᱫᱚ ᱟᱠᱚ ᱚᱲᱟᱜ ᱨᱮ ᱦᱚᱲᱟᱜ ᱜᱮ ᱛᱟᱠᱚ ᱱᱚᱝᱠᱟ ᱛᱟᱠᱚ ᱢᱮᱱᱟᱜᱼᱟ᱾ ᱞᱟᱹᱭ ᱟᱵᱤᱱ ᱠᱟᱱᱟ, ᱮᱴᱟᱜ ᱦᱚᱲᱟᱜ ᱠᱚᱫᱚ ᱵᱟᱹᱞᱤᱧ ᱨᱚᱲ ᱠᱟᱱᱟ᱾ ᱚᱱᱮ ᱢᱤᱫᱴᱮᱡ ᱪᱮᱫ ᱠᱚ ᱥᱮᱨᱮᱧ ᱮᱫᱟ, ᱞᱟᱴ ᱯᱟᱴ, ᱞᱟᱴ ᱯᱟᱴ, ᱥᱟᱝ ᱱᱟᱹᱲᱤ ᱵᱟᱫᱚ ᱱᱟᱹᱲᱤ, ᱞᱟᱴ ᱯᱟᱴ, ᱞᱟᱴ ᱯᱟᱴ᱾ ᱦᱳᱭ᱾ ᱮᱴᱟᱜ ᱫᱤᱥᱚᱢ ᱦᱚᱲ ᱫᱚ ᱚᱱᱟ ᱫᱚ ᱵᱟᱠᱚ ᱧᱮᱞᱮᱜᱼᱟ, ᱚᱱᱟ ᱠᱚ ᱞᱟᱹᱭᱮᱫ ᱨᱮᱦᱚᱸ ᱠᱚ ᱵᱟᱠᱚ ᱯᱟᱹᱛᱭᱟᱹᱜ ᱠᱟᱱᱟ᱾ ᱦᱮᱸ᱾ ᱟᱨ ᱚᱱᱟ ᱥᱩᱨ ᱥᱟᱨᱠᱮᱞ ᱢᱟᱠᱚ ᱧᱮᱞ ᱟᱠᱟᱫ ᱜᱮᱭᱟ, ᱩᱱᱠᱩ ᱦᱚᱸ ᱪᱮᱫ ᱠᱚ ᱢᱮᱱᱟ, ᱪᱮᱫ ᱱᱩᱠᱩᱣᱟᱜ ᱵᱤᱪᱟᱹᱨ, ᱱᱩᱠᱩ ᱢᱟ ᱢᱟᱱᱮ ᱞᱚᱥᱚᱫ ᱟᱨ ᱞᱚᱥᱚᱫ ᱨᱮᱜᱮ ᱢᱮᱱᱟᱜ ᱠᱚᱣᱟ, ᱪᱮᱫ ᱱᱩᱠᱩᱣᱟᱜ ᱫᱚ ᱵᱤᱪᱟᱹᱨᱟ? ᱦᱮᱸ, ᱢᱟᱱᱮ ᱱᱩᱠᱩ ᱴᱷᱮᱱ ᱫᱚ ᱥᱟᱹᱨᱤ ᱮᱲᱮ ᱫᱚ ᱪᱟᱵᱟᱣ ᱟᱠᱟᱱᱟ᱾ ᱪᱟᱵᱟ ᱟᱠᱟᱱᱟ᱾ ᱦᱮᱸ᱾ ᱮᱱᱠᱷᱟᱱ ᱚᱱᱟ ᱥᱩᱨ ᱥᱟᱨᱜᱮ ᱟᱹᱛᱩ ᱨᱮᱱ ᱦᱚᱸ ᱪᱮᱫ ᱮ ᱢᱮᱱᱟᱭ? ᱦᱮᱸ᱾ ᱪᱟᱹᱞᱩ ᱟᱠᱟᱫ ᱜᱮᱭᱟ ᱠᱚ, ᱯᱟᱲᱦᱟᱣ ᱟᱠᱟᱫ ᱜᱮᱭᱟ ᱠᱚ ᱥᱩᱨ ᱥᱟᱰᱜᱮ ᱟᱹᱛᱩ ᱢᱟᱹᱡᱷᱤ ᱠᱚᱦᱚᱸ᱾ ᱚᱸᱰᱮ ᱜᱮ ᱞᱚᱴᱚ ᱯᱚᱴᱚᱜ ᱠᱟᱱ ᱠᱷᱟᱱ ᱫᱚ ᱟᱫᱚ ᱪᱤᱠᱟᱹᱭᱟᱠᱚ ᱩᱱᱠᱩ ᱫᱚ? ᱦᱳᱭ᱾ ᱧᱮᱞ ᱫᱟᱠᱚ ᱞᱚᱴᱚ ᱯᱚᱴᱚ ᱪᱟᱵᱟ ᱟᱠᱟᱱᱟ, ᱱᱚᱣᱟ ᱫᱚ ᱥᱟᱹᱨᱤ ᱮᱲᱮ ᱫᱚ ᱪᱮᱫ ᱞᱮᱠᱟᱢ ᱥᱟᱹᱨᱤ ᱮᱲᱮᱭᱟ? ᱦᱳᱭ᱾ ᱢᱟᱱᱮ ᱥᱟᱹᱨᱤ ᱮᱲᱮ ᱨᱮᱱᱟᱜ ᱠᱳᱱᱳ ᱵᱷᱤᱛᱛᱤ ᱜᱮ ᱵᱟᱠᱚ ᱧᱟᱢ ᱮᱫᱟ, ᱥᱮ ᱪᱮᱫ? ᱦᱳᱭ᱾ ᱦᱮᱸ᱾ ᱚᱱᱮ ᱚᱱᱟ ᱜᱮ, ᱚᱱᱮ ᱡᱟᱦᱟᱸ ᱞᱮᱠᱟ ᱱᱩᱭ ᱚᱱᱮ, ᱪᱮᱫ ᱞᱮᱠᱟᱛᱮ ᱢᱮᱱ ᱠᱮᱜᱼᱟ, ᱚᱱᱟ ᱨᱮᱭᱟᱜ ᱫᱚ ᱚᱱᱮ ᱯᱩᱨᱩᱵ ᱞᱤᱧ ᱵᱷᱮᱡᱟ ᱟᱵᱤᱱ ᱠᱟᱱᱟ, ᱩᱱᱤ ᱱᱟᱦᱟᱜ, ᱩᱱᱤ ᱟᱡ ᱢᱟᱹᱡᱷᱤ ᱦᱚᱯᱚᱱ ᱮᱨᱟ ᱧᱩᱛᱩᱢ ᱫᱚ ᱨᱩᱠᱢᱟᱹᱱᱤ ᱪੌᱦᱟᱱ᱾ ᱪᱚᱣᱦᱟᱱ ᱫᱚ ᱫᱤᱠᱩ ᱵᱤᱦᱟᱨᱤ ᱠᱚ ᱚᱞᱚᱜᱼᱟ ᱪᱚᱣᱦᱟᱱ ᱫᱚ᱾ ᱦᱮᱸ᱾ ᱦᱳᱭ᱾ ᱦᱮᱸ᱾ ᱚᱸᱰᱮ ᱡᱟᱶᱟᱭ ᱟᱠᱟᱱᱟ ᱩᱱᱤ ᱫᱚ᱾ ᱪᱷᱩᱴᱠᱤ, ᱚᱱᱟ ᱦᱚᱸ ᱪᱷᱩᱴᱠᱤ ᱡᱟᱶᱟᱭ ᱟᱠᱟᱱᱟ, ᱵᱩᱲᱠᱤ ᱠᱚᱫᱚ ᱵᱟᱝ᱾ ᱟᱨ ᱵᱩᱲᱠᱤ, ᱩᱱᱤ ᱫᱚ ᱪᱷᱩᱴᱠᱤ, ᱢᱟᱱᱮ, ᱵᱟᱹᱦᱩ ᱪᱮᱛᱟᱱ ᱨᱮᱜᱮ, ᱢᱟᱱᱮ, ᱡᱟᱶᱟᱭ ᱟᱠᱟᱱᱟᱭ ᱟᱨᱦᱚᱸ᱾ ᱢᱟᱱᱮ ᱩᱱᱤ ᱟᱡ ᱫᱟᱫᱟ ᱨᱮᱱ ᱠᱩᱲᱤ ᱜᱤᱫᱽᱨᱟᱹ? ᱦᱳᱭ, ᱱᱩᱭ ᱢᱟᱹᱡᱷᱤ ᱦᱚᱯᱚᱱ ᱮᱨᱟ ᱱᱟᱦᱟᱜ᱾ ᱦᱮᱸ, ᱦᱮᱸ, ᱢᱟᱱᱮ ᱢᱤᱨᱡᱟᱹ ᱟᱡ ᱫᱟᱫᱟ ᱨᱮᱱ ᱦᱚᱯᱚᱱ ᱮᱨᱟ᱾ ᱦᱳᱭ, ᱩᱱᱤ ᱡᱟᱦᱟᱸᱭ ᱢᱟᱹᱡᱷᱤ ᱠᱟᱱᱟᱭ, ᱪᱟᱢᱯᱟᱭ ᱢᱩᱨᱢᱩ᱾ ᱦᱮᱸ᱾ ᱟᱹᱛᱩ ᱢᱟᱹᱡᱷᱤ ᱠᱟᱱᱟᱭ, ᱞᱟᱹᱭᱩᱜ ᱠᱟᱱᱟᱭ, ᱢᱟᱹᱡᱷᱤ ᱫᱚ ᱢᱟᱹᱡᱷᱤ ᱨᱮᱱᱟᱜ ᱪᱮᱫ ᱰᱷᱚᱝ ᱜᱮᱛᱟᱭ ᱵᱟᱹᱱᱩᱜ ᱟᱹᱱᱤᱡ ᱢᱮᱱ ᱞᱮᱠᱟ᱾ ᱪᱤᱞᱤ ᱦᱚᱸ ᱵᱟᱝ, ᱩᱱᱤ ᱢᱟ ᱥᱮᱛᱟᱜ ᱦᱚᱸ ᱥᱮᱛᱟᱜ ᱵᱟᱠᱚ ᱠᱷᱩᱲᱪᱩᱝ ᱢᱮᱱ ᱞᱮᱠᱟ, ᱚᱱᱠᱟᱱᱤᱡ ᱠᱟᱱᱟᱭ ᱩᱱᱤ ᱢᱟ᱾ ᱪᱤᱞᱤ ᱦᱚᱸ ᱵᱟᱠᱚ ᱠᱩᱞᱤ ᱵᱟᱲᱟᱭᱟ᱾ ᱚᱱᱟ ᱫᱤᱱ ᱚᱱᱮ ᱡᱟᱦᱟᱸᱭ ᱵᱷᱟᱸᱰᱟᱱ ᱵᱟᱯᱞᱟ ᱵᱤᱦᱟ ᱦᱩᱭᱩᱜᱼᱟ, ᱢᱟᱹᱡᱷᱤ ᱡᱟᱦᱟᱸᱭ ᱜᱮ ᱢᱟᱹᱡᱷᱤ ᱠᱟᱛᱮ, ᱟᱹᱛᱩ ᱴᱚᱞᱟ ᱨᱤᱱᱤᱡ ᱡᱟᱦᱟᱸᱭ ᱜᱮ ᱢᱟᱹᱡᱷᱤ ᱠᱟᱛᱮ᱾ ᱚ᱾ ᱛᱟᱦᱚᱞᱮ? ᱚᱱᱠᱟ ᱛᱮᱠᱚ ᱪᱟᱞᱟᱜ ᱠᱟᱱᱟ᱾ ᱚᱸᱰᱮ ᱡᱩᱫᱤ ᱫᱚ ᱨᱮᱡᱤᱥᱴᱟᱨ ᱢᱮᱱᱴᱮᱱ ᱛᱟᱠᱚ ᱚᱞ ᱛᱚᱯᱚᱞ ᱢᱮᱱᱟᱜᱼᱟ ᱥᱮ ᱵᱟᱝ? ᱦᱮᱸ᱾ ᱢᱟᱱᱮ ᱫᱩᱲᱩᱵ ᱟᱠᱚ, ᱵᱤᱪᱟᱹᱨ ᱟᱠᱚ, ᱵᱤᱪᱟᱹᱨ ᱦᱚᱸ ᱛᱟᱠᱚ ᱵᱟᱭ ᱢᱩᱪᱟᱹᱫᱚᱜᱼᱟ ᱛᱟᱠᱚ᱾ ᱟᱫᱚ ᱱᱮᱭᱟᱣ ᱛᱟᱯᱟᱢ ᱟᱠᱚ ᱛᱟᱭᱱᱚᱢ ᱛᱮᱫᱚ᱾ ᱦᱮᱸ, ᱟᱫᱚ ᱵᱚᱭᱦᱟ, ᱛᱟᱦᱚᱞᱮ ᱤᱧ ᱢᱤᱫᱴᱮᱱ ᱠᱩᱠᱞᱤᱭᱮᱫ ᱢᱮᱭᱟ᱾ ᱱᱚᱜᱼᱚᱭ ᱡᱮ ᱡᱟᱦᱟᱸᱧ ᱟᱸᱡᱚᱢ ᱠᱮᱫᱟ ᱡᱮ ᱟᱢ ᱫᱚ ᱦᱟᱸᱜ, ᱟᱢ ᱫᱚ ᱱᱤᱛᱚᱜ ᱫᱚ ᱚᱠᱟᱨᱮ ᱢᱮᱱᱟᱢᱟ? ᱟᱢᱟᱜ ᱚᱲᱟᱜ ᱨᱮ ᱥᱮ ᱩᱲᱤᱥᱥᱟ, ᱛᱟᱢᱤᱞᱱᱟᱲᱩ ᱨᱮ? ᱤᱧ ᱫᱚ ᱯᱩᱱᱮ ᱨᱮ ᱢᱤᱱᱟᱹᱧᱟ᱾ ᱯᱩᱱᱮ? ᱦᱳᱭ, ᱪᱟᱠᱟᱱ᱾ ᱯᱩᱱᱮ ᱫᱚ ᱚᱠᱟ, ᱠᱮᱨᱟᱞᱟ ᱥᱮ ᱢᱚᱦᱟᱨᱟᱥᱴᱨᱚ ᱨᱮᱱᱟᱜ? ᱢᱚᱦᱟᱨᱟᱥᱴᱨᱚ, ᱢᱚᱦᱟᱨᱟᱥᱴᱨᱚ᱾ ᱚ, ᱟᱨ ᱩᱱᱤ ᱫᱚ ᱛᱟᱢᱤᱞᱱᱟᱲᱩ ᱨᱮ? ᱚᱠᱚᱭ? ᱩᱱᱤ ᱯᱟᱨᱵᱚᱛᱤ ᱢᱟᱹᱭ? ᱩᱱᱤ ᱢᱟ ᱯᱟᱨᱵᱚᱛᱤ ᱢᱟ ᱛᱟᱢᱤᱞᱱᱟᱰᱩ ᱨᱮᱜᱮ ᱢᱮᱱᱟᱭᱟ, ᱚᱱᱮ ᱤᱭᱟᱹ ᱨᱮ, ᱤᱭᱩᱴᱩᱵᱽ ᱨᱮ ᱢᱟᱧ ᱧᱮᱞ ᱵᱟᱲᱟᱭᱮᱫ ᱜᱮᱭᱟ ᱚᱱᱟ ᱨᱮ᱾ ᱦᱮᱸ᱾ ᱟᱫᱚ ᱚᱱᱟ ᱫᱚ ᱛᱟᱦᱚᱞᱮ ᱢᱤᱨᱡᱟᱹ ᱵᱟᱹᱧ ᱢᱮᱛᱟᱢ ᱠᱟᱱᱟ ᱡᱮ ᱟᱢ ᱩᱱᱤ ᱥᱟᱶ ᱛᱮᱜᱮ ᱢᱮᱱᱟᱢᱟ, ᱟᱵᱮᱱ ᱵᱟᱱᱟ ᱦᱚᱲ ᱛᱮ ᱤᱭᱩᱴᱩᱵᱽ ᱵᱮᱱ ᱟᱲᱟᱜ ᱮᱫᱟ᱾ ᱦᱮᱸ᱾ ᱮᱰᱤᱴ ᱠᱟᱛᱟᱭ ᱠᱟᱱᱟᱢ᱾ ᱤᱧ ᱮᱰᱤᱴ ᱟᱭ ᱠᱟᱱᱟ, ᱮᱱᱠᱷᱟᱱ ᱤᱧ ᱦᱟᱸᱰᱮ ᱠᱷᱚᱱ ᱪᱮᱠᱟᱧ ᱮᱰᱤᱴ ᱟᱭ ᱠᱟᱱᱟ ᱤᱭᱟᱹ? ᱟᱫᱚ ᱚᱱᱟ ᱜᱮᱛᱚ ᱦᱟᱸᱜ ᱥᱟᱹᱨᱤᱭᱟᱜ ᱟᱨ ᱮᱲᱮᱭᱟᱜ ᱯᱟᱸᱡᱟ ᱨᱮ ᱢᱤᱱᱟᱹᱧᱟ᱾ ᱥᱟᱹᱨᱤ ᱯᱟᱸᱡᱟ ᱨᱮ ᱤᱧ ᱫᱚ ᱦᱟᱸᱜ ᱤᱧ ᱥᱟᱱᱛᱟᱲ ᱜᱚᱵᱮᱥᱚᱠ ᱠᱟᱱᱟ, ᱵᱩᱡᱽ ᱫᱟᱢ? ᱦᱮᱸ, ᱟᱫᱚ ᱱᱚᱜᱼᱚ ᱱᱚᱝᱠᱟ ᱜᱮ ᱦᱟᱸᱜ ᱯᱟᱸᱡᱟ ᱯᱟᱸᱡᱟ ᱛᱮ, ᱯᱟᱸᱡᱟ ᱯᱟᱸᱡᱟ ᱛᱮ ᱛᱤᱱᱟᱹᱜ ᱫᱤᱱ ᱪᱚᱝ ᱞᱟᱜᱟᱜᱼᱟ, 12 ᱢᱟᱦᱟ ᱪᱚᱝ, 12 ᱢᱟᱦᱟ ᱵᱚᱪᱷᱚᱨ ᱪᱚᱝ, ᱠᱮᱨᱮ ᱢᱟ ᱰᱟᱹᱰᱤ ᱫᱟᱜ ᱧᱩ ᱧᱩ ᱛᱮ ᱥᱟᱹᱨᱤ ᱠᱚ ᱯᱟᱸᱡᱟ ᱞᱮᱫᱟ᱾ ᱟᱫᱚ ᱤᱧ ᱦᱚᱸ ᱚᱱᱠᱟ ᱥᱟᱹᱨᱤᱧ ᱯᱟᱸᱡᱟᱭᱮᱫᱟ ᱦᱟᱸᱜ, ᱟᱫᱚ ᱡᱚᱛᱚ ᱦᱚᱲ ᱜᱮ ᱦᱟᱸᱜ ᱚᱠᱟ ᱜᱷᱟᱴ ᱨᱮ ᱦᱟᱸᱜ ᱤᱧ ᱢᱚᱦᱟ ᱢᱤᱞᱚᱱ ᱯᱮᱭᱟ ᱵᱟᱹᱧ ᱞᱟᱹᱭ ᱫᱟᱲᱮᱭᱟᱜ ᱠᱟᱱᱟ᱾ ᱮᱱᱠᱷᱟᱱ ᱫᱚ ᱤᱭᱟᱹ ᱜᱮ ᱯᱟᱨᱵᱚᱛᱤ ᱢᱤᱫ ᱫᱷᱟᱣ ᱯᱷᱳᱱ ᱠᱟᱛᱮ ᱠᱩᱞᱤ ᱩᱱᱤ ᱤᱭᱟᱹ ᱚᱸᱰᱮ ᱢᱮᱱᱟᱭᱟ ᱥᱮ, ᱩᱱᱤ ᱵᱟᱵᱤᱱ ᱠᱩᱞᱤᱭᱮ ᱠᱟᱱᱟ? ᱦᱮᱸ, ᱩᱱᱤᱭᱟᱜ ᱤᱧ ᱠᱩᱞᱤᱭᱮᱭᱟ ᱦᱟᱸᱜ᱾ ᱟᱫᱚ ᱦᱟᱯᱮ ᱢᱤᱫᱴᱮᱱ ᱢᱤᱫᱴᱮᱱᱤᱧ ᱤᱭᱟᱹᱭᱮᱫᱟ ᱛᱚ, ᱥᱚᱢᱟᱫᱷᱟᱭᱮᱫᱟ᱾ ᱦᱮᱸ᱾ ᱟᱫᱚ ᱦᱚᱸᱜᱼᱚ ᱱᱟ ᱠᱚ ᱡᱚᱛᱚ ᱦᱚᱲ ᱜᱮᱛᱚ ᱠᱚ ᱧᱮᱞ ᱮᱫᱟ᱾ ᱢᱟᱱᱮ ᱚᱱᱮ ᱛᱚᱧ ᱢᱮᱱᱫᱟ, ᱢᱟᱨᱟᱝ ᱵᱩᱨᱩ ᱡᱟᱦᱮᱨ ᱨᱮ ᱡᱟᱦᱟᱸ ᱛᱤᱱᱟᱹᱜ ᱥᱟᱹᱨᱤ ᱫᱷᱚᱨᱚᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮ ᱥᱟᱹᱨᱤ ᱫᱷᱚᱨᱚᱢ ᱢᱟᱨᱟᱝ ᱵᱩᱨᱩ ᱡᱟᱦᱮᱨ ᱨᱮ ᱡᱟᱦᱟᱸ ᱛᱤᱱᱟᱹᱜ ᱵᱟᱠᱚ ᱧᱩᱢᱮᱫ ᱠᱚᱣᱟ, ᱜᱚᱴᱟ ᱵᱤᱥᱥᱚ ᱟᱯᱮ ᱵᱚᱸᱜᱟ ᱞᱮᱠᱟ ᱠᱚ ᱧᱩᱢᱮᱫ ᱯᱮᱭᱟ ᱟᱯᱮ ᱯᱮ ᱦᱚᱲ᱾ ᱦᱳᱭ᱾ ᱛᱚ ᱡᱟᱠ, ᱟᱢ ᱦᱚᱸ ᱚᱱᱟ ᱥᱟᱶᱛᱮ ᱟᱢ ᱫᱚ ᱞᱤᱴᱟᱹ ᱜᱚᱰᱮᱛ ᱨᱮᱱᱟᱜ ᱮᱢ ᱠᱟᱹᱢᱤ ᱠᱟᱜᱼᱟ᱾ ᱦᱳᱭ᱾ ᱛᱚ ᱱᱚᱣᱟ ᱡᱩᱫᱤ ᱚᱜᱷᱚᱴᱚᱱ ᱵᱟᱝ ᱜᱷᱚᱴᱟᱣ ᱞᱮᱱᱠᱷᱟᱱ ᱜᱚᱢᱠᱮ, ᱟᱢ ᱦᱚᱸ ᱵᱟᱠᱚ ᱧᱩᱢ ᱠᱮᱢ ᱠᱮᱭᱟ᱾ ᱦᱮᱸ? ᱦᱮᱸ, ᱦᱳᱭ᱾ ᱟᱫᱚ ᱤᱧ ᱫᱚ ᱚᱱᱟᱜᱮ ᱟᱹᱰᱤ ᱟᱹᱰᱤ ᱥᱟᱨᱦᱟᱣ ᱤᱧ ᱮᱢᱟᱢᱟ ᱡᱮ ᱱᱚᱜᱼᱚᱭ ᱡᱮ ᱩᱱᱠᱤᱱ ᱯᱟᱨᱵᱚᱛᱤ ᱢᱟᱱᱮ ᱜᱮᱛᱚ ᱮᱠᱫᱚᱢ ᱥᱤᱵ ᱫᱩᱨᱜᱟ ᱞᱮᱠᱟ᱾ ᱦᱮᱸ? ᱦᱳᱭ᱾ ᱦᱮᱸ, ᱢᱤᱨᱡᱟᱹ ᱢᱩᱨᱢᱩ ᱵᱟᱹᱵᱩ ᱫᱚ ᱩᱱᱤ ᱫᱚ ᱥᱤᱵᱚ, ᱢᱟᱱᱮ ᱢᱟᱨᱟᱝ ᱵᱩᱨᱩ, ᱟᱨ ᱯᱟᱨᱵᱚᱛᱤ ᱢᱟᱱᱮ ᱡᱟᱦᱮᱨ ᱟᱭᱳ ᱞᱮᱠᱟ, ᱦᱮᱸ? ᱦᱮᱸ᱾ ᱟᱫᱚ ᱩᱱᱠᱤᱱ ᱫᱚ ᱢᱟᱨᱟᱝ ᱵᱩᱨᱩ, ᱡᱟᱦᱮᱨ, ᱟᱨ ᱟᱢ ᱫᱚ ᱞᱤᱴᱟᱹ ᱜᱚᱰᱮᱛ᱾ ᱦᱳᱭ᱾ ᱜᱚᱴᱟ ᱣᱟᱨᱞᱰ ᱯᱮ ᱫᱚᱠᱷᱚᱞ ᱟᱠᱟᱫᱟ᱾ ᱟᱨ ᱢᱤᱫᱴᱤᱡ ᱱᱚᱰᱮ ᱢᱟ ᱯᱩᱪᱩᱡᱚᱜ ᱠᱟᱱ, ᱩᱱᱤ ᱢᱟ ᱚᱱᱮ ᱫᱟᱯᱟᱞ ᱠᱮ ᱚᱸᱰᱮ ᱟᱵᱚᱣᱟᱜ ᱩᱯᱨᱩᱢ ᱨᱮ ᱚᱸᱰᱮ ᱤᱱᱴᱟᱨᱵᱷᱤᱭᱩ ᱮᱢ ᱠᱟᱛᱮ ᱚᱸᱰᱮ ᱢᱟ ᱟᱹᱛᱩ ᱦᱚᱲ ᱡᱟᱣᱨᱟ ᱠᱟᱛᱮ, ᱩᱱᱤ ᱢᱟ ᱚᱸᱰᱮ ᱥᱩᱨ ᱨᱤᱱᱤᱡ ᱠᱟᱱᱟᱭ ᱥᱮ᱾ ᱞᱚᱠᱷᱚᱱ ᱠᱤᱥᱠᱩ ᱡᱟᱦᱟᱸᱭ ᱢᱮᱱ ᱤᱭᱟᱹ ᱛᱟᱦᱮᱸ ᱠᱟᱱᱟ, ᱩᱱᱤ ᱢᱟ ᱥᱟᱭᱤᱰ ᱮᱱ, ᱩᱱᱤ ᱢᱟ ᱥᱟᱭᱤᱰ ᱠᱮᱫᱮ ᱠᱚ, ᱩᱠᱩ ᱠᱮᱫᱮᱭᱟ ᱠᱚ᱾ ᱢᱟᱱᱮ ᱡᱟᱦᱟᱸᱭ ᱢᱮᱱ ᱛᱟᱦᱮᱸ ᱠᱟᱱᱟᱭ, ᱡᱟᱦᱟᱸᱭ ᱢᱮᱱ ᱵᱷᱤᱞᱮᱱ᱾ ᱦᱳᱭ, ᱵᱷᱤᱞᱮᱱ ᱵᱤᱱ ᱢᱮᱱ ᱟᱨ ᱦᱤᱨᱳ ᱵᱤᱱ ᱢᱮᱱ, ᱡᱟᱦᱟᱱᱟᱜ ᱜᱮ ᱱᱟᱦᱟᱜ᱾ ᱩᱱᱤ ᱡᱮ ᱩᱱᱤ ᱫᱚ ᱴᱷᱟᱹᱠᱩᱨ ᱵᱟᱵᱟ᱾ ᱩᱱᱤ ᱢᱟ ᱠᱚ, ᱦᱳᱭ, ᱩᱱᱤ ᱢᱟ, ᱩᱱᱤᱭᱟᱜ ᱢᱟ ᱪᱮᱫ ᱠᱷᱚᱡᱽ ᱠᱷᱚᱵᱚᱨ ᱜᱮ ᱵᱟᱝ ᱦᱤᱡᱩᱜ ᱠᱟᱱ ᱩᱱᱤᱭᱟᱜ ᱢᱟ ᱪᱮᱫ ᱦᱚᱸ᱾ ᱢᱟᱱᱮ ᱩᱱᱤ ᱦᱚᱸ ᱢᱤᱫᱴᱮᱱ ᱴᱷᱟᱹᱠᱩᱨ ᱵᱟᱵᱟ ᱠᱟᱱᱟᱭ᱾ ᱩᱱᱤ ᱜᱮ ᱩᱱᱟᱹᱜ ᱥᱮᱨᱢᱟ ᱛᱟᱦᱮᱸ ᱠᱟᱱ ᱚᱸᱰᱮ ᱢᱟ᱾ ᱪᱤᱞᱤ, ᱞᱚᱠᱷᱚᱱ ᱠᱤᱥᱠᱩ ᱥᱮ ᱪᱤᱞᱤᱢ ᱞᱟᱹᱭ ᱠᱮᱫᱟ? ᱦᱳᱭ, ᱞᱚᱠᱷᱚᱱ ᱠᱤᱥᱠᱩ᱾ ᱟᱹᱵᱤᱱ ᱚᱱᱟ ᱧᱮᱞ ᱵᱤᱱ ᱥᱮ, ᱟᱵᱚᱣᱟᱜ ᱩᱯᱨᱩᱢ ᱨᱮ ᱧᱮᱞ ᱵᱤᱱ ᱥᱮ, ᱚᱱᱟ ᱤᱱᱴᱟᱨᱵᱷᱤᱭᱩ ᱮᱢ ᱟᱠᱟᱫᱼᱟ᱾ ᱟᱪᱪᱷᱟ, ᱤᱧ ᱦᱟᱸᱜ ᱤᱧ ᱧᱮᱞ ᱮᱫᱟ ᱦᱟᱸᱜ᱾ ᱟᱹᱵᱤᱱ ᱡᱚᱛᱚ ᱦᱚᱲ ᱚᱱᱟ ᱧᱮᱞ ᱞᱮᱵᱤᱱ, ᱚᱠᱟ ᱚᱱᱟ ᱡᱚᱛᱚ ᱵᱷᱤᱰᱤᱭᱳ ᱵᱤᱱ ᱧᱮᱞᱟ ᱥᱮ, ᱦᱮᱸ᱾ ᱛᱚᱵᱮ ᱟᱱᱟᱜ ᱢᱤᱫ ᱯᱟᱥᱴᱟ ᱡᱟᱦᱟᱸ ᱥᱮᱫ ᱵᱤᱱ ᱤᱭᱟᱹ ᱫᱟᱲᱮᱭᱟᱜᱼᱟ᱾ ᱦᱮᱸ, ᱟᱫᱚ ᱛᱟᱦᱚᱞᱮ ᱤᱧ ᱫᱚ ᱚᱱᱠᱟ ᱜᱮ ᱯᱷᱟᱸᱠᱟ ᱯᱷᱟᱸᱠᱟ ᱥᱚᱢᱚᱭ ᱱᱚᱜᱼᱚ ᱱᱟ ᱠᱚᱧ ᱜᱚᱵᱮᱥᱚᱱᱟᱭᱮᱫᱟ, ᱥᱟᱱᱛᱟᱲᱟᱜ ᱥᱟᱹᱨᱤ ᱟᱨ ᱮᱲᱮ᱾ ᱦᱮᱸ᱾ ᱥᱟᱱᱛᱟᱲ ᱞᱮᱠᱟ ᱠᱟᱛᱮ, ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱡᱮ ᱱᱩᱠᱩ ᱠᱷᱚᱸᱰ ᱨᱮᱱ, ᱱᱩᱠᱩ ᱢᱩᱫᱽᱨᱮ ᱚᱠᱚᱭ ᱵᱚᱱ ᱥᱟᱹᱨᱤᱭᱮᱫᱟ ᱟᱨ ᱚᱠᱚᱭ ᱵᱚᱱ ᱮᱲᱮᱭᱮᱫᱟ᱾ ᱦᱳᱭ᱾ ᱦᱮᱸ, ᱮᱲᱮ ᱞᱮᱠᱷᱟᱡ ᱫᱚ ᱩᱱᱠᱩ ᱫᱚ ᱮᱲᱮ ᱫᱷᱚᱨᱚᱢ ᱥᱮᱫ ᱤᱧ ᱫᱟᱜᱤᱭᱮᱫ ᱠᱚ, ᱢᱟᱱᱮ ᱫᱟᱜᱽ ᱨᱤᱧ ᱯᱟᱴᱷᱟᱣ ᱠᱟᱠᱚ ᱠᱟᱱᱟ᱾ ᱟᱨ ᱥᱟᱹᱨᱤᱭᱟᱜ ᱫᱚ ᱡᱟᱦᱟᱸᱭ ᱠᱚ ᱦᱤᱡᱩᱜ ᱠᱟᱱᱟ, ᱩᱱᱠᱩ ᱫᱚ ᱥᱟᱹᱨᱤ ᱫᱷᱚᱨᱚᱢ ᱥᱮᱫ᱾ ᱵᱩᱡᱽ? ᱦᱮᱸ᱾ ᱟᱫᱚ ᱚᱱᱟᱛᱮ ᱫᱷᱚᱨᱚᱢ ᱫᱚ ᱦᱟᱸᱜ ᱤᱧ ᱞᱮᱠᱟ ᱫᱚ ᱵᱟᱨ ᱞᱮᱠᱟ ᱛᱮ ᱦᱟᱸᱜ ᱤᱧ ᱜᱚᱵᱮᱥᱚᱱᱟ ᱨᱤᱧ ᱧᱟᱢ ᱠᱟᱫᱟ, ᱥᱟᱹᱨᱤ ᱫᱷᱚᱨᱚᱢ ᱟᱨ ᱮᱲᱮ ᱫᱷᱚᱨᱚᱢ᱾ ᱦᱮᱸ᱾ ᱦᱮᱸ, ᱟᱫᱚ ᱚᱱᱟ ᱥᱟᱹᱨᱤ ᱮᱲᱮ ᱯᱟᱸᱡᱟ ᱞᱟᱹᱜᱤᱫ ᱤᱧ ᱫᱚ ᱥᱟᱹᱨᱤ ᱯᱟᱸᱡᱟ ᱨᱮ ᱥᱟᱱᱛᱟᱲ ᱞᱮᱠᱟ ᱛᱮᱜᱮ ᱢᱤᱱᱟᱹᱧᱟ, ᱜᱚᱵᱮᱥᱚᱠ ᱞᱮᱠᱟᱛᱮ᱾ ᱟᱪᱪᱷᱟ᱾ ᱟᱫᱚ ᱡᱟᱠ, ᱩᱱᱟᱹᱜ ᱦᱚᱲ ᱡᱚᱠᱷᱚᱱ ᱤᱭᱩᱴᱩᱵᱽ ᱨᱮ ᱟᱵᱚᱣᱟᱜ ᱩᱯᱨᱩᱢ, ᱟᱹᱫᱤᱢ ᱡᱩᱢᱤᱫ, ᱥᱟᱶᱛᱟ ᱮᱵᱷᱮᱱ, SNB live, ᱪᱤᱞᱤ ᱠᱚ ᱟᱹᱫᱤᱢ, ᱢᱟᱱᱰᱤ ᱵᱟᱭᱟᱨ, ᱦᱮᱸ, ᱵᱟᱥᱠᱮ ᱵᱟᱭᱟᱨ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱫᱚ ᱢᱟᱲᱟᱝ ᱠᱷᱚᱡ ᱠᱚ ᱧᱮᱞ ᱟᱠᱟᱫᱟ ᱠᱚ, ᱩᱱᱠᱩ ᱫᱚ ᱟᱹᱰᱤ ᱞᱟᱠᱷ ᱞᱟᱠᱷ ᱵᱷᱤᱭᱩ ᱦᱩᱭ ᱟᱠᱟᱱ ᱛᱟᱠᱚᱣᱟ, ᱵᱩᱡᱽ ᱫᱟᱢ? ᱩᱱᱠᱩ ᱫᱚ ᱧᱮᱞ ᱵᱤᱱ, ᱟᱹᱞᱤᱧ ᱞᱟᱹᱭᱟᱢ ᱠᱟᱱᱟ, ᱟᱹᱞᱤᱧ ᱧᱮᱞ ᱠᱮᱜᱼᱟ ᱱᱩᱠᱩᱣᱟᱜ ᱫᱚ ᱱᱚᱰᱮ᱾ ᱦᱮᱸ᱾ ᱥᱟᱱᱛᱟᱲ ᱥᱚᱢᱟᱡᱽ ᱨᱮ ᱱᱩᱠᱩ ᱡᱟᱦᱟᱸ ᱛᱤᱱᱟᱹᱜ ᱨᱳᱥᱴᱟᱨ ᱢᱮᱱᱟᱜ ᱠᱚᱣᱟ, ᱱᱩᱠᱩ ᱫᱚ ᱠᱷᱟᱹᱞᱤ ᱥᱟᱱᱛᱟᱲ ᱥᱚᱢᱟᱡᱽ ᱠᱚ ᱠᱩᱲᱤ ᱦᱚᱯᱚᱱ ᱠᱚ ᱟᱹᱠᱷᱨᱤᱧᱮᱫ ᱠᱚᱣᱟ᱾ ᱦᱮᱸ᱾ ᱟᱹᱵᱤᱱ ᱢᱤᱫ ᱦᱤᱥᱟᱹᱵ ᱛᱮ ᱩᱭᱦᱟᱹᱨ ᱵᱤᱱ᱾ ᱦᱮᱸ᱾ ᱟᱹᱵᱤᱱ, ᱟᱹᱞᱤᱧᱟᱜ ᱴᱚᱞᱟ ᱨᱮ, ᱱᱤᱛᱚᱜ ᱟᱹᱞᱤᱧᱟᱜ ᱴᱚᱞᱟ ᱨᱮ ᱢᱤᱫᱴᱤᱡ ᱠᱩᱲᱤ ᱦᱚᱯᱚᱱ ᱡᱟᱦᱟᱱᱟᱜ ᱜᱮ ᱵᱟᱹᱲᱤᱡ ᱛᱟᱭ ᱦᱩᱭᱩᱜ ᱠᱟᱱᱟ, ᱵᱟᱹᱲᱤᱡ ᱮ ᱠᱟᱱᱟ ᱠᱚ, ᱵᱟᱹᱲᱤᱡ ᱟᱠᱟᱫ ᱫᱮᱭᱟ ᱠᱚ, ᱦᱮᱸ, ᱦᱮᱸ᱾ ᱮᱱᱠᱷᱟᱱ ᱟᱹᱞᱤᱧ ᱴᱚᱞᱟ ᱦᱚᱲ ᱵᱷᱤᱛᱤᱨ ᱨᱮᱜᱮ ᱞᱮ ᱵᱟᱰᱟᱭᱟ ᱟᱨ ᱥᱩᱨ ᱥᱟᱰᱜᱮ ᱨᱤᱱ ᱟᱹᱛᱩ ᱦᱚᱲ ᱜᱮᱠᱚ ᱵᱟᱰᱟᱭᱟ᱾ ᱦᱮᱸ, ᱦᱮᱸ᱾ ᱥᱮ ᱩᱱᱤ ᱥᱟᱞᱟᱜ ᱵᱟᱹᱲᱤᱡ ᱦᱩᱭ ᱟᱠᱟᱱᱟ, ᱩᱱᱤ ᱱᱚᱝᱠᱟᱱᱟᱭ ᱦᱟᱱᱠᱟᱱᱟᱭ ᱡᱟᱦᱟᱸ ᱠᱟᱱᱟᱭ, ᱦᱮᱸ᱾ ᱦᱮᱸ, ᱦᱮᱸ᱾ ᱟᱫᱚ ᱩᱱᱤ ᱪᱮᱛᱟᱱ ᱥᱳᱥᱟᱞ ᱢᱤᱰᱤᱭᱟ ᱨᱮ ᱱᱩᱠᱩ ᱨᱳᱥᱴᱟᱨ ᱠᱚ ᱦᱮᱸ᱾ ᱟᱹᱜᱩ ᱠᱟᱛᱮ ᱩᱱᱤ ᱟᱡᱟᱜ ᱵᱷᱤᱭᱩᱡᱽ ᱠᱟᱢᱟᱣ ᱞᱟᱹᱜᱤᱫ, ᱯᱩᱭᱥᱟᱹ ᱠᱟᱢᱟᱣ ᱞᱟᱹᱜᱤᱫ, ᱦᱮᱸ, ᱩᱱᱤ ᱫᱚ ᱟᱹᱰᱤ ᱯᱨᱚᱠᱟᱨᱮ ᱨᱚᱲᱟᱭ᱾ ᱦᱮᱸ, ᱦᱟᱹᱱᱤ ᱫᱚ ᱦᱟᱱᱠᱟ, ᱱᱟᱹᱭ ᱫᱚ ᱱᱷᱟᱠᱟ ᱠᱮᱜᱼᱟᱭ, ᱦᱟᱹᱱᱤ ᱫᱚ ᱦᱟᱱᱠᱟ ᱠᱮᱜᱼᱟᱭ᱾ ᱚᱱᱟᱛᱮ ᱪᱮᱫ ᱩᱱᱤ ᱫᱚ ᱫᱤᱥᱚᱢ ᱦᱚᱲ ᱫᱚ ᱚᱱᱟ ᱜᱮᱠᱚ ᱯᱟᱹᱛᱭᱟᱹᱜ ᱠᱟᱱᱟ᱾ ᱦᱮᱸ, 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 ᱦᱮᱸ᱾ ᱥᱟᱹᱨᱤᱭᱟᱜ ᱫᱚ ᱱᱟᱦᱟᱜ ᱵᱟᱭ ᱧᱮᱧᱮᱞ ᱠᱟᱱᱟ᱾ ᱥᱟᱹᱨᱤᱭᱟᱜ ᱨᱚᱲ ᱵᱤᱱ, ᱟᱹᱵᱤᱱᱟᱜ ᱢᱟ ᱱᱟᱦᱟᱜ ᱟᱹᱵᱤᱱ ᱥᱟᱹᱨᱤᱭᱟᱜ ᱵᱤᱱ ᱫᱮᱠᱷᱟᱣᱟ ᱥᱮ, ᱦᱮᱸ, ᱦᱮᱸ᱾ ᱟᱹᱵᱤᱱᱟᱜ ᱵᱷᱤᱭᱩᱡᱽ ᱜᱮ ᱛᱟᱹᱵᱤᱱ ᱠᱚᱢ ᱜᱮ ᱛᱟᱹᱵᱤᱱ ᱦᱤᱡᱩᱜᱼᱟ, ᱧᱮᱞ ᱦᱚᱸ ᱵᱟᱠᱚ ᱧᱮᱞᱟ ᱛᱟᱹᱵᱤᱱ᱾ ᱥᱟᱵᱥᱠᱨᱟᱭᱤᱵ ᱦᱚᱲ ᱦᱚᱸ ᱟᱱᱥᱟᱵᱥᱠᱨᱟᱭᱤᱵ ᱠᱟᱜ ᱛᱟᱹᱵᱤᱱ᱾ ᱟᱹᱵᱤᱱ ᱥᱟᱹᱨᱤᱭᱟᱜ ᱵᱤᱱ ᱨᱚᱲᱟ᱾ ᱟᱹᱞᱤᱧᱟᱜ ᱵᱷᱤᱭᱩ ᱜᱮ ᱵᱟᱹᱱᱩᱜᱼᱟ᱾ ᱦᱮᱸ, ᱟᱹᱞᱤᱧ ᱟᱹᱵᱤᱱ ᱥᱟᱹᱨᱤᱭᱟᱜ ᱵᱤᱱ ᱨᱚᱲᱟ ᱥᱮ, ᱟᱹᱵᱤᱱ ᱡᱟᱦᱟᱸᱭ ᱥᱟᱵᱥᱠᱨᱟᱭᱤᱵ ᱮᱫᱟᱭ ᱥᱮ, ᱦᱮᱸ, ᱩᱱᱤ ᱥᱟᱵᱥᱠᱨᱟᱭᱤᱵ ᱵᱟᱞᱟ ᱦᱚᱸ ᱟᱱᱥᱟᱵᱥᱠᱨᱟᱭᱤᱵ ᱠᱟᱜ ᱛᱟᱹᱵᱤᱱ᱾ ᱦᱮᱸ, ᱨᱤᱯᱳᱨᱴ ᱠᱚ ᱢᱟᱨᱟᱣᱮᱫ ᱛᱟᱹᱞᱤᱧᱟ, ᱯᱨᱟᱭ 15-20 ᱡᱚᱱ ᱨᱤᱯᱳᱨᱴ ᱠᱚ ᱢᱟᱨᱟᱣ ᱟᱠᱟᱜᱼᱟ᱾ ᱟᱨ ᱦᱮᱸ᱾ ᱛᱚᱵᱮ? ᱟᱫᱚ ᱚᱱᱟ ᱢᱟᱱᱮ, ᱟᱹᱞᱤᱧᱟᱜ ᱵᱷᱤᱭᱩ ᱜᱮ ᱵᱟᱹᱱᱩᱜᱼᱟ, ᱟᱹᱞᱤᱧ ᱵᱚᱨᱚᱝ ᱛᱩᱭᱩ ᱵᱮᱱᱟᱣ ᱨᱮᱱᱟᱜ ᱠᱚ ᱪᱮᱥᱴᱟᱭᱮᱫᱟ᱾ ᱚᱱᱟ ᱜᱮᱞᱤᱧ ᱢᱮᱛᱟ ᱵᱤᱱ ᱠᱟᱱᱟ᱾ ᱟᱨ ᱩᱱᱠᱩ ᱨᱳᱥᱴᱟᱨᱟᱜ ᱫᱚ ᱪᱮᱫ ᱞᱤᱧ ᱟᱹᱲᱤᱥᱚᱜᱼᱟ, ᱟᱯᱮ ᱫᱮᱠᱷᱟᱣ ᱯᱮ, ᱥᱟᱹᱨᱤᱭᱟᱜ ᱡᱤᱱᱤᱥ ᱫᱮᱠᱷᱟᱣ ᱯᱮ᱾ ᱦᱮᱸ, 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 ᱦᱮᱸ᱾ ᱵᱟᱹᱲᱛᱤ ᱠᱟᱛᱷᱟ ᱫᱚ ᱟᱞᱚᱯᱮ ᱫᱮᱠᱷᱟᱣᱟ ᱨᱳᱥᱴᱟᱨ᱾ ᱦᱮᱸ, ᱦᱮᱸ᱾ ᱟᱨ ᱢᱤᱫᱴᱤᱡ ᱪᱮᱫ ᱢᱤᱫᱴᱤᱡ ᱢᱮᱱᱟᱜᱼᱟ, ᱱᱚᱣᱟ ᱡᱟᱦᱟᱸ ᱞᱮᱠᱟ ᱠᱩᱲᱤ ᱦᱚᱯᱚᱱ ᱩᱱᱟᱹᱜ ᱵᱮᱨᱮᱞ ᱠᱚ, ᱵᱮᱨᱮᱞ ᱤᱥᱤᱱ ᱠᱚ ᱢᱮᱛᱟᱣ ᱠᱟᱱᱟ ᱥᱮ, ᱩᱱᱟᱹᱜ ᱵᱟᱹᱲᱤᱡ᱾ ᱦᱮᱸ᱾ ᱚᱱᱟ ᱡᱟᱭᱜᱟ ᱨᱮ ᱟᱹᱞᱤᱧ ᱢᱮᱱᱟ, ᱡᱟᱛᱮ ᱟᱢ ᱩᱱᱤ ᱮᱴᱟᱜ ᱦᱚᱲᱤᱡ ᱦᱚᱯᱚᱱ ᱮᱨᱟ ᱥᱮ ᱵᱟᱹᱦᱩ ᱠᱩᱲᱤ ᱟᱭᱳ ᱦᱚᱲ ᱡᱟᱦᱟᱸᱭ ᱜᱮ ᱩᱱᱟᱹᱜ ᱚᱱᱠᱟᱢ ᱢᱮᱛᱟᱭ ᱠᱟᱱᱟ, ᱦᱮᱸ᱾ ᱡᱮᱛᱮ ᱵᱟᱲᱮ ᱟᱢᱤᱡ ᱟᱯᱮ ᱨᱮᱱ ᱚᱲᱟᱜ ᱨᱮᱱ ᱥᱮ ᱟᱯᱮ ᱯᱮᱲᱟ ᱯᱩᱨᱵᱷᱩ ᱦᱮᱸ᱾ ᱡᱟᱦᱟᱸᱭ ᱱᱚᱝᱠᱟ ᱵᱟᱹᱲᱤᱡ ᱮᱜᱼᱟᱭ, ᱩᱱᱤ ᱪᱮᱛᱟᱱ ᱨᱮ ᱱᱚᱝᱠᱟᱢ ᱨᱚᱲ ᱠᱟᱛᱮᱢ ᱵᱷᱤᱰᱤᱭᱳᱢ ᱟᱲᱟᱜ ᱫᱟᱲᱮᱭᱟᱜᱼᱟ? ᱦᱮᱸ, ᱟᱫᱚ ᱚᱱᱠᱟ ᱫᱚᱠᱚ ᱵᱟᱠᱚ ᱟᱲᱟᱜ ᱫᱟᱲᱮᱭᱟᱜᱼᱟ᱾ ᱦᱮᱸ, ᱡᱟᱦᱟᱸ ᱞᱮᱠᱟ ᱢᱤᱫᱴᱤᱡ ᱮᱴᱟᱜ ᱦᱚᱲᱤᱡ ᱦᱚᱯᱚᱱ ᱮᱨᱟ ᱥᱮ ᱵᱟᱹᱦᱩ ᱠᱩᱲᱤ ᱥᱮ ᱠᱩᱲᱤ ᱦᱚᱯᱚᱱ ᱡᱟᱦᱟᱸᱭ ᱠᱟᱱᱟ, ᱚᱱᱠᱟᱢ ᱨᱚᱲᱮ ᱠᱟᱛᱮᱢ ᱟᱲᱟᱜ ᱮᱫ ᱠᱟᱱᱟ, ᱵᱷᱤᱰᱤᱭᱳᱢ ᱵᱮᱱᱟᱣ ᱠᱟᱛᱮ ᱟᱲᱟᱜᱮᱜᱼᱟ, ᱦᱮᱸ, ᱦᱮᱸ, ᱦᱮᱸ᱾ ᱚᱱᱠᱟ ᱜᱮ ᱟᱢ ᱡᱩᱫᱤ ᱟᱢᱨᱮᱱ ᱯᱮᱲᱟ ᱯᱩᱨᱵᱷᱩ ᱥᱮ ᱟᱯᱮ ᱚᱲᱟᱜ ᱦᱚᱲ ᱡᱟᱦᱟᱸᱭ ᱜᱮ ᱵᱷᱩᱞᱮᱫ ᱜᱮᱭᱟ ᱠᱚ, ᱜᱟᱹᱞᱛᱤᱭᱮᱫ ᱜᱮᱭᱟ ᱠᱚ, ᱦᱮᱸ, ᱚᱱᱠᱟ ᱫᱚ ᱵᱟᱝ ᱠᱤ ᱢᱚᱬᱮ ᱜᱚᱴᱟᱝ ᱠᱟᱹᱴᱩᱵ ᱫᱚ ᱥᱚᱢᱟᱱ ᱜᱮᱭᱟ ᱢᱮᱱᱛᱮ᱾ ᱦᱮᱸ, ᱦᱮᱸ, ᱦᱮᱸ᱾ ᱛᱤᱥ ᱦᱚᱸ ᱵᱟᱭ ᱦᱩᱭᱩᱜᱼᱟ ᱥᱚᱢᱟᱱ ᱫᱚ᱾ ᱵᱟᱝ᱾ ᱦᱳᱭ᱾ ᱟᱨ ᱥᱚᱢᱟᱱ ᱡᱩᱫᱤ ᱦᱩᱭᱩᱜᱼᱟ ᱥᱮ, ᱦᱮᱸ᱾ ᱮᱱᱠᱷᱟᱱ ᱚᱱᱟ ᱛᱤ ᱛᱮᱫᱚ ᱛᱤᱥ ᱦᱚᱸ ᱥᱟᱵ ᱠᱮᱴᱮᱡ ᱫᱚ ᱵᱟᱢ ᱥᱟᱵ ᱠᱮᱴᱮᱡ ᱫᱟᱲᱮᱭᱟᱜᱼᱟ᱾ ᱵᱟ, ᱵᱟ, ᱵᱟ᱾ ᱦᱳᱭ᱾ ᱟᱫᱚ ᱚᱱᱟᱜᱮ ᱤᱧᱟᱹᱜ ᱥᱟᱹᱨᱤ ᱯᱟᱸᱡᱟ ᱨᱮ ᱥᱟᱱᱛᱟᱲ ᱞᱮᱠᱟᱛᱮ ᱦᱟᱸᱜ ᱢᱤᱱᱟᱹᱧᱟ, ᱦᱮᱸ᱾ ᱟᱨ ᱚᱸᱰᱮ ᱢᱟ ᱥᱟᱨᱱᱟ ᱯᱟᱸᱡᱟ ᱨᱮᱢᱟ ᱟᱨᱱᱟ ᱢᱟᱱᱱᱟ ᱪᱟᱵᱟ ᱠᱮᱫᱟ ᱠᱚ, ᱦᱮᱸ᱾ ᱟᱫᱚ ᱤᱧᱟᱹᱜ ᱥᱟᱹᱨᱤ ᱯᱟᱸᱡᱟ ᱨᱮ ᱥᱟᱱᱛᱟᱲ ᱦᱟᱸᱜ ᱪᱩᱯᱤ ᱨᱤᱧ ᱞᱟᱜᱟᱣ ᱟᱠᱟᱱ ᱛᱟᱵᱚᱱᱟ, ᱦᱮᱸ᱾ ᱟᱨ ᱱᱩᱠᱩ ᱨᱳᱥᱴᱟᱨ ᱫᱚ ᱡᱚᱛᱚ ᱦᱚᱲ ᱫᱚ ᱵᱟᱹᱧ ᱢᱮᱛᱟ ᱠᱚ ᱠᱟᱱᱟ, ᱡᱟᱦᱟᱸᱭ ᱠᱚ ᱵᱟᱹᱲᱤᱡ ᱠᱚ ᱨᱚᱲᱟ, ᱦᱮᱸ, ᱦᱮᱸ, ᱦᱮᱸ᱾ ᱵᱟᱹᱲᱛᱤ ᱠᱚ ᱨᱚᱲᱟ, ᱦᱮᱸ, ᱤᱧ ᱩᱱᱠᱩ ᱨᱳᱥᱴᱟᱨ ᱫᱚ ᱵᱟᱹᱧ ᱠᱩᱥᱤᱭᱟᱠᱚᱣᱟ ᱩᱱᱠᱩ ᱫᱚ᱾ ᱟᱫᱚ ᱩᱱᱠᱩ ᱦᱚᱸ ᱯᱚᱨᱮ ᱛᱮᱫᱚ, ᱢᱟᱱᱮ, ᱡᱤᱣᱤ ᱜᱚᱲᱟ ᱨᱮᱫᱚ ᱠᱟᱹᱴᱤᱡ ᱫᱷᱟᱠᱟ ᱠᱚ ᱧᱟᱢᱮᱫ ᱜᱮᱭᱟ ᱱᱤᱛᱚᱜ ᱫᱚ᱾ ᱦᱮᱸ, ᱟᱯᱮᱭᱟᱜ ᱠᱚ ᱦᱟᱸᱜ ᱠᱚ ᱧᱮᱞ ᱤᱫᱤ ᱞᱮᱠᱷᱟᱱ᱾ ᱱᱤᱛᱚᱜ ᱠᱚ ᱠᱟᱹᱡ ᱤᱭᱟᱹ ᱧᱚᱜ ᱮᱱᱟ, ᱱᱤᱛᱚᱜ ᱠᱟᱹᱡ ᱵᱩᱫᱷᱤ ᱠᱚ ᱛᱟᱠᱚ ᱦᱮᱡ ᱮᱱᱟ, ᱟᱵᱚ ᱢᱟᱱᱮ ᱧᱮᱧᱮᱞ ᱦᱚᱲ ᱵᱩᱫᱷᱤ ᱠᱚ ᱱᱟᱦᱟᱜ, ᱠᱤ ᱦᱮᱸ, ᱵᱟᱝ, ᱥᱟᱹᱨᱤ ᱜᱮ ᱨᱳᱥᱴᱟᱨ ᱫᱚᱠᱚ ᱵᱟᱹᱲᱤᱡ ᱠᱚ ᱨᱚᱲᱮᱫᱼᱟ᱾ ᱡᱮᱛᱮ ᱠᱚᱨᱮ ᱟᱠᱚᱨᱮᱱ ᱱᱤᱡᱮᱨ ᱨᱮᱱ ᱠᱚ ᱦᱩᱭᱩᱜ ᱠᱟᱱᱟ ᱥᱮ, ᱩᱱ ᱡᱚᱠᱷᱚᱡ ᱠᱚ ᱴᱷᱤᱠᱟᱹᱭᱮᱫᱼᱟ ᱡᱮ ᱟᱞᱮ ᱨᱮᱱ ᱦᱚᱸᱠᱚ ᱨᱳᱥᱴ ᱠᱮᱫ ᱠᱚᱣᱟ᱾ ᱮᱱᱠᱷᱟᱱ ᱩᱱ ᱡᱚᱠᱷᱚᱡ ᱛᱟᱭᱚᱢ ᱛᱮᱠᱚ, ᱵᱟᱝᱟ, ᱩᱱᱤ ᱦᱚᱲ ᱜᱮ, ᱦᱚᱸ, ᱵᱮᱥ ᱮᱢ ᱠᱟᱹᱢᱤ ᱠᱟᱫᱟ, ᱛᱷᱟᱭᱚᱣᱟᱭ ᱠᱟᱱᱟᱭ᱾ ᱦᱮᱸ, ᱦᱮᱸ, ᱦᱮᱸ᱾ ᱚᱱᱮ ᱚᱱᱟ ᱜᱮ ᱱᱩᱠᱩ ᱡᱟᱦᱟᱸ ᱞᱮᱠᱟ ᱟᱵᱚ ᱥᱟᱱᱛᱟᱲ ᱨᱮ ᱡᱟᱦᱟᱸ ᱢᱮᱱᱟᱜᱼᱟ, ᱡᱟᱦᱟᱸ ᱞᱮᱠᱟ ᱱᱚᱣᱟ ᱰᱨᱟᱢᱟ ᱠᱚ ᱦᱩᱭᱩᱜ ᱠᱟᱱᱟ, ᱡᱟᱦᱟᱱᱟᱜ ᱜᱮ ᱱᱟᱦᱟᱜ, ᱡᱟᱦᱟᱸ ᱠᱚᱨᱮ ᱮᱞᱵᱟᱢ ᱠᱚ ᱵᱮᱱᱟᱣᱮᱫᱼᱟ, ᱡᱟᱦᱟᱱᱟᱜ ᱜᱮ ᱱᱟᱦᱟᱜ ᱦᱩᱭᱩᱜ ᱠᱟᱱᱟ, ᱯᱨᱳᱜᱨᱟᱢ ᱠᱚᱨᱮ ᱠᱚ ᱦᱚᱦᱚ ᱟᱠᱚ ᱠᱟᱱᱟ, ᱚᱱᱠᱟ ᱜᱮ ᱱᱩᱠᱩ ᱨᱳᱥᱴᱟᱨ ᱦᱚᱦᱚ ᱠᱟᱛᱮ ᱚᱱᱠᱟ ᱜᱮ ᱨᱚᱲ ᱦᱚᱪᱚ ᱠᱚᱢᱟ ᱠᱚ ᱥᱮ ᱥᱴᱮᱡᱽ ᱨᱮ᱾ ᱵᱟᱠᱚ ᱫᱟᱲᱮᱭᱟᱜᱼᱟ ᱥᱮ᱾ ᱦᱮᱸ? ᱟᱫᱚ ᱱᱚᱣᱟ ᱫᱚ ᱟᱫᱚ ᱱᱚᱰᱮ ᱮᱠᱞᱟ ᱜᱮᱢ ᱨᱚᱲ ᱠᱮᱫᱟᱢ, ᱨᱚᱲ ᱛᱟᱵ ᱠᱟᱫᱟᱢ, ᱵᱟᱥ᱾ ᱟᱫᱚ ᱤᱭᱟᱹ, ᱦᱮᱸ᱾ ᱚᱱᱠᱟ ᱜᱮ ᱦᱩᱱᱟᱹᱢ ᱨᱚᱲ᱾ ᱦᱮᱸ᱾ ᱱᱚᱣᱟ ᱥᱴᱮᱡᱽ ᱨᱮ ᱦᱮᱡ ᱠᱟᱛᱮ ᱟᱢᱟᱜ ᱴᱚᱞᱟ, ᱟᱢᱟᱜ ᱟᱹᱛᱩ ᱨᱮᱜᱮ ᱦᱩᱱᱟᱹᱝ ᱚᱱᱠᱟ ᱡᱟᱦᱟᱸ ᱯᱨᱳᱜᱨᱟᱢ ᱮᱜᱼᱟᱢ, ᱚᱸᱰᱮ ᱜᱮ ᱚᱱᱟ ᱡᱤᱱᱤᱥ ᱨᱚᱲ ᱢᱮ ᱚᱱᱠᱟ ᱜᱮ᱾ ᱵᱟᱠᱚ ᱫᱟᱲᱮᱭᱟᱜᱼᱟ ᱥᱮ᱾ ᱱᱚᱣᱟ ᱫᱚ ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟ ᱥᱟᱱᱛᱟᱲ ᱥᱚᱢᱟᱡᱽ ᱨᱮᱱᱟᱜ ᱮᱢ ᱞᱟᱹᱭ ᱠᱮᱜᱼᱟ᱾ ᱦᱮᱸ᱾ ᱦᱮᱸ, ᱵᱟᱠᱚ ᱨᱚᱲ ᱫᱟᱲᱮᱭᱟᱜᱼᱟ᱾ ᱱᱚᱛᱮ ᱟᱹᱵᱤᱱ ᱵᱤᱱ ᱱᱚᱛᱮ ᱢᱮᱱᱟ ᱥᱟᱹᱨᱤᱭᱟᱜ ᱵᱤᱱ ᱫᱮᱠᱷᱟᱣ ᱥᱟᱱᱟᱭᱮᱫ ᱢᱮ, ᱥᱟᱹᱨᱤ ᱥᱮᱫ ᱵᱤᱱ ᱟᱹᱜᱩ ᱥᱟᱱᱟᱭᱮᱫ ᱢᱮ, ᱞᱮᱠᱤᱱ ᱟᱹᱵᱤᱱ ᱱᱚᱰᱮ ᱮᱠᱞᱟ ᱛᱮᱫᱚ ᱵᱟᱹᱵᱤᱱ ᱫᱟᱲᱮᱭᱟᱜᱼᱟ ᱥᱮ, ᱟᱨᱦᱚᱸ ᱦᱟᱹᱱᱠᱩ ᱦᱚᱸᱠᱚ ᱜᱚᱲᱚᱭᱟ ᱛᱚᱵᱮ ᱛᱚ᱾ ᱩᱱᱠᱩ ᱫᱚ ᱵᱟᱹᱲᱤᱡ ᱥᱮᱫ ᱠᱚ ᱥᱟᱸᱜᱮᱭᱟᱠᱚ ᱟᱠᱚ ᱫᱚ, ᱟᱨ ᱟᱹᱵᱤᱱ ᱫᱚ ᱮᱠᱞᱟ ᱛᱮ᱾ ᱮᱱᱠᱷᱟᱱ ᱟᱹᱵᱤᱱᱟᱜ ᱱᱚᱣᱟ ᱠᱟᱹᱢᱤ ᱫᱚ ᱟᱹᱰᱤ ᱡᱤᱞᱤᱧ ᱛᱮᱵᱤᱱ ᱪᱟᱞᱟᱜᱼᱟ᱾ ᱦᱮᱸ, ᱦᱮᱸ᱾ ᱟᱹᱰᱤ ᱞᱚᱜᱚᱱ ᱫᱚᱵᱤᱱ ᱫᱟᱲᱮᱭᱟᱜᱼᱟ ᱱᱤᱛᱚᱜ ᱫᱚ᱾ ᱦᱮᱸ, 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 ᱦᱮᱸ᱾ ᱟᱠᱚ ᱫᱚ ᱵᱟᱹᱲᱤᱡ ᱠᱚ ᱤᱭᱟᱹ ᱫᱟᱠᱚ, ᱞᱚᱜᱚᱱ ᱦᱩᱭᱩᱜᱼᱟ᱾ ᱚᱱᱮ ᱢᱤᱫᱴᱤᱡ ᱠᱟᱦᱟᱣᱟᱛ ᱢᱮᱱᱟᱜᱼᱟ, ᱢᱟᱲᱟᱝ ᱟᱹᱞᱤᱧ ᱫᱚ ᱚᱱᱟ ᱞᱤᱧ ᱢᱮᱱᱟ ᱦᱤᱱᱫᱤ ᱛᱮ᱾ ᱵᱚᱥ, ᱵᱚᱥ᱾ ᱟᱹᱞᱤᱧ ᱫᱚ ᱦᱤᱱᱫᱤ ᱵᱟᱞᱟ ᱠᱟᱱᱟᱞᱤᱧ ᱥᱮ᱾ ᱦᱮᱸ᱾ ᱦᱤᱱᱫᱤ ᱛᱮᱞᱤᱧ ᱢᱮᱱᱟ, ᱦᱮᱸ᱾ ᱠᱷᱟᱞᱤ ᱫᱤᱢᱟᱜᱽ ᱥᱟᱭᱛᱟᱱ ᱠᱟ ᱫᱤᱢᱟᱜᱽ᱾ ᱦᱮᱸ᱾ ᱦᱮᱸ, ᱛᱟᱯᱚᱨᱮ? ᱦᱳᱭ, ᱚᱱᱮ ᱚᱱᱟ ᱜᱮ᱾ ᱱᱩᱠᱩ ᱚᱱᱮ ᱢᱮᱛᱟᱭ ᱠᱟᱱ ᱚᱱᱮ ᱱᱩᱠᱩ ᱵᱷᱤᱭᱩᱡᱽ ᱪᱟᱠᱠᱟᱨ ᱨᱮ ᱟᱹᱞᱤᱧ ᱱᱚᱜᱼᱚ ᱱᱟ ᱞᱮ ᱵᱟᱹᱞᱤᱧ ᱠᱩᱥᱤᱭᱟᱜᱼᱟ᱾ ᱟᱨ ᱟᱵᱚᱨᱮᱱ ᱦᱚᱲ ᱠᱚᱦᱚᱸ ᱥᱮᱬᱟ ᱥᱮᱬᱟ ᱢᱟᱹᱪᱤ ᱨᱮᱠᱚ ᱫᱩᱲᱩᱵ ᱟᱠᱟᱱᱟ, ᱢᱟ ᱟᱠᱚ ᱫᱚᱠᱚ ᱥᱳᱥᱟᱞ ᱢᱤᱰᱤᱭᱟ ᱨᱮᱠᱚ ᱨᱚᱲᱮᱫᱼᱟ ᱦᱟᱱᱟ ᱱᱟᱣᱟ, ᱢᱟᱹᱪᱤ ᱪᱮᱛᱟᱱ ᱨᱮ ᱫᱩᱲᱩᱵ ᱠᱟᱛᱮ, ᱦᱮᱸ, ᱦᱮᱸ᱾ ᱦᱚᱸ, ᱦᱟᱱᱟ ᱥᱚᱢᱟᱡᱽ ᱵᱤᱥᱚᱭ ᱨᱮ ᱦᱟᱱᱟ ᱱᱟᱣᱟ᱾ ᱦᱮᱸ᱾ ᱥᱚᱢᱟᱡᱽ ᱫᱚ ᱱᱩᱠᱩ ᱡᱟᱦᱟᱸ ᱞᱮᱠᱟ ᱠᱚ ᱢᱮᱱᱮᱫᱼᱟ, ᱥᱚᱢᱟᱡᱽ ᱟᱞᱮ ᱦᱚᱸᱞᱮ ᱴᱷᱤᱠᱮᱫ ᱜᱮᱭᱟ᱾ ᱱᱤᱛᱚᱜ ᱨᱳᱥᱴᱟᱨ ᱥᱟᱵᱟᱜ ᱞᱤᱧ ᱢᱮᱱ ᱧᱚᱜ ᱜᱮᱭᱟ᱾ ᱦᱮᱸ, ᱨᱳᱥᱴᱟᱨ ᱥᱟᱵ ᱪᱮᱫ ᱠᱷᱟᱹᱛᱤᱨ ᱥᱮ ᱨᱳᱥᱴᱟᱨᱟᱜ ᱫᱚ ᱟᱹᱞᱤᱧ ᱦᱚᱸᱞᱤᱧ ᱵᱟᱹᱲᱤᱡ ᱢᱮᱱ ᱜᱮᱭᱟ᱾ ᱵᱟᱹᱲᱤᱡᱮᱫ ᱠᱷᱟᱡ ᱫᱚᱠᱚ᱾ ᱟᱠᱚ ᱚᱱᱟ ᱢᱮᱱ ᱞᱟᱹᱠᱛᱤ ᱠᱟᱱᱟ ᱡᱮ ᱱᱩᱠᱩ ᱨᱳᱥᱴᱟᱨ ᱡᱟᱦᱟᱸᱭ ᱠᱚ ᱨᱚᱲᱮᱫᱼᱟ ᱵᱟᱹᱲᱤᱡ, ᱵᱟᱹᱲᱛᱤ ᱠᱚ ᱨᱚᱲᱮᱫᱼᱟ, ᱱᱚᱣᱟ ᱪᱮᱛᱟᱱ ᱨᱮᱫᱚ ᱪᱮᱫ ᱦᱚᱸ ᱵᱟᱠᱚ ᱢᱮᱱᱮᱫᱼᱟ᱾ ᱟᱠᱚ ᱴᱚᱞᱟ ᱨᱤᱱᱤᱡ ᱢᱟᱹᱡᱷᱤ ᱦᱚᱸ ᱛᱷᱤᱨ ᱠᱚᱜ ᱠᱟᱱᱟᱭ᱾ ᱟᱡ ᱵᱷᱤᱰᱤᱭᱳ ᱢᱤᱫᱴᱤᱡ ᱵᱮᱱᱟᱣᱮᱫ ᱟᱭ, ᱚᱱᱟ ᱜᱚᱴᱟ ᱫᱤᱥᱚᱢ ᱦᱚᱲ ᱠᱚ ᱞᱟᱠᱷ ᱞᱟᱠᱷ ᱵᱷᱤᱭᱩᱡᱽ ᱛᱟᱠᱚ ᱢᱮᱱᱟᱜ, ᱢᱟᱱᱮ, ᱥᱟᱵᱥᱠᱨᱟᱭᱵᱟᱨ ᱢᱮᱱᱟᱜ ᱠᱚᱣᱟ, ᱧᱮᱞᱮᱫ ᱜᱮᱭᱟ ᱠᱚ᱾ ᱮᱱᱠᱷᱟᱱ ᱟᱠᱚ ᱴᱚᱞᱟ ᱨᱮᱱ ᱦᱚᱲ ᱵᱟᱠᱚ ᱧᱮᱞᱮᱫᱼᱟ? ᱫᱚᱢᱮ ᱧᱮᱞ, ᱥᱟᱨᱟ ᱠᱷᱚᱱ ᱜᱤᱫᱽᱨᱟᱹ ᱯᱤᱫᱽᱨᱟᱹ ᱠᱚ ᱧᱮᱞ᱾ ᱦᱮᱸ, ᱜᱤᱫᱽᱨᱟᱹ ᱯᱤᱫᱽᱨᱟᱹ, ᱮᱱᱠᱷᱟᱱ ᱟᱠᱚ ᱴᱚᱞᱟ ᱨᱮᱱ ᱜᱮ ᱩᱱᱤ ᱢᱟ ᱵᱟᱹᱲᱤᱡᱮᱫ ᱠᱚᱣᱟᱭ᱾ ᱪᱮᱫᱮ ᱠᱟᱱᱟᱭ᱾ ᱥᱳᱥᱟᱞ ᱢᱤᱰᱤᱭᱟ ᱫᱚ ᱚᱱᱠᱟᱱ ᱡᱤᱱᱤᱥ ᱠᱟᱱᱟ, ᱢᱤᱫᱴᱤᱡ ᱵᱟᱞᱮ ᱜᱤᱫᱽᱨᱟᱹ ᱢᱤᱫᱴᱤᱡ ᱩᱱᱤ ᱦᱩᱰᱤᱧ ᱠᱷᱚᱱ ᱢᱟᱨᱟᱝ ᱚᱜ ᱟᱭ, ᱩᱱᱤ ᱡᱟᱦᱟᱸ ᱡᱤᱱᱤᱥᱮᱢ ᱫᱮᱠᱷᱟᱣ ᱟᱭᱟ, ᱩᱱᱤ ᱫᱚ ᱚᱱᱟ ᱡᱤᱱᱤᱥ ᱜᱮ ᱪᱮᱫᱚᱜ ᱟᱭ᱾ ᱦᱮᱸ᱾ ᱢᱤᱫᱴᱤᱡ ᱦᱚᱯᱚᱱ ᱜᱤᱫᱽᱨᱟᱹ ᱢᱤᱫᱴᱤᱡ ᱵᱟᱹᱛᱤᱢ ᱡᱩᱞ ᱠᱟᱜᱼᱟ ᱚᱲᱟᱜ ᱨᱮ, ᱚᱱᱟ ᱟᱨᱟᱜ ᱜᱮ ᱧᱮᱞᱚᱜ ᱠᱟᱱᱟ, ᱧᱮᱞᱮ ᱟᱨᱟᱜ ᱜᱮ, ᱚᱱᱟ ᱢᱟ ᱧᱮᱞ ᱧᱟᱢᱟᱭ, ᱮᱱᱠᱷᱟᱱ ᱪᱟᱞᱟᱜᱼᱟ ᱵᱟᱹᱛᱤ ᱥᱟᱵ ᱥᱟᱱᱟᱭᱮᱭᱟ᱾ ᱦᱮᱸ, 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 ᱦᱮᱸ᱾ ᱛᱤᱱᱟᱹᱜ ᱮᱢ ᱚᱨ ᱟᱹᱜᱩᱭᱮᱭᱟ, ᱚᱸᱰᱮ ᱢᱟᱢ ᱵᱟᱲᱟᱭᱟ ᱩᱱᱤ ᱟᱛᱟᱨᱚᱜᱼᱟᱭ᱾ ᱮᱱᱠᱷᱟᱱ ᱚᱨ ᱟᱹᱜᱩᱭᱮᱭᱟ, ᱮᱱᱠᱷᱟᱱ ᱩᱱᱤ ᱫᱚ ᱚᱱᱟ ᱜᱮ ᱩᱭᱦᱟᱹᱨ ᱠᱟᱜᱼᱟ, ᱛᱤᱨᱮᱧ ᱮᱠᱞᱟᱧ ᱯᱟᱲᱟᱜᱼᱟ, ᱩᱱ ᱡᱚᱠᱷᱚᱱ ᱪᱟᱞᱟᱣ ᱠᱟᱛᱮᱧ ᱥᱟᱵᱟ, ᱪᱮᱫ ᱠᱟᱱᱟ, ᱪᱮᱫᱟᱜ ᱠᱚ ᱢᱟᱱᱟᱧ ᱠᱟᱱᱟ? ᱦᱮᱸ᱾ ᱚᱱᱮ ᱚᱱᱠᱟ ᱠᱟᱛᱷᱟ ᱮᱱᱠᱷᱟᱱ ᱫᱚ ᱜᱤᱫᱽᱨᱟᱹ ᱢᱟ ᱡᱚᱛᱚ ᱱᱮᱛᱟᱨ ᱦᱩᱰᱤᱧ ᱦᱩᱰᱤᱧ ᱜᱤᱫᱽᱨᱟᱹ ᱠᱚ ᱢᱳᱵᱟᱭᱤᱞ ᱠᱚ ᱥᱟᱵᱮᱜᱼᱟ ᱱᱤᱛᱚᱜ ᱢᱟ᱾ ᱤᱱᱟᱹ ᱡᱤᱱᱤᱥ ᱠᱚ ᱪᱮᱫᱚᱜ ᱠᱟᱱᱟ, ᱚᱱᱟ ᱠᱷᱟᱹᱛᱤᱨ ᱛᱮ ᱱᱚᱜᱼᱚᱭ ᱜᱚᱴᱟ ᱫᱤᱥᱚᱢ ᱜᱮᱵᱚ ᱧᱮᱞᱮᱫ ᱜᱮᱭᱟ ᱥᱳᱥᱟᱞ ᱢᱤᱰᱤᱭᱟ ᱛᱷᱨᱩ ᱛᱮᱜᱮ᱾ ᱛᱤᱱᱟᱹᱜ ᱦᱟᱱᱟ, ᱛᱤᱱᱟᱹᱜ ᱦᱟᱸᱰᱮ ᱠᱚ ᱥᱟᱵᱮᱫ ᱠᱚᱣᱟ, ᱱᱟᱸᱰᱮ ᱠᱚ ᱥᱟᱵᱮᱫ ᱠᱚᱣᱟ ᱵᱟᱹᱦᱩ ᱠᱩᱲᱤ, ᱟᱨ ᱱᱚᱰᱮ ᱫᱚ ᱵᱟᱹᱦᱩ ᱠᱩᱲᱤ ᱪᱮᱛᱟᱱ ᱨᱮᱜᱮ ᱫᱚᱥ ᱫᱚ᱾ ᱦᱮᱸ, ᱦᱮᱸ, ᱦᱮᱸ᱾ ᱱᱚᱰᱮ ᱠᱩᱲᱤ ᱦᱚᱯᱚᱱ ᱫᱚ ᱡᱟᱦᱟᱸ ᱛᱤᱱᱟᱹᱜ ᱨᱮᱦᱚᱸ ᱟᱹᱞᱤᱧᱟᱜ ᱩᱭᱦᱟᱹᱨ ᱱᱟᱦᱟᱜ, ᱠᱩᱲᱤ ᱦᱚᱯᱚᱱ ᱫᱚ ᱟᱡ ᱮᱠᱞᱟ ᱛᱮᱫᱚ ᱵᱟᱭ ᱫᱚᱥᱟᱭ᱾ ᱵᱟ᱾ ᱱᱤᱛᱚᱜ ᱱᱚᱰᱮ ᱠᱚ ᱢᱮᱱᱮᱜᱼᱟ ᱡᱮ ᱫᱚᱥ ᱠᱟᱛᱷᱟ ᱱᱚᱰᱮ ᱢᱤᱨᱡᱟ ᱢᱩᱨᱢᱩ ᱢᱮᱱᱮᱜᱼᱟ ᱵᱟᱹᱦᱩ ᱠᱩᱲᱤ ᱫᱚᱥ ᱟᱠᱟᱫ ᱟᱭ, ᱟᱡ ᱵᱟᱹᱦᱩ ᱛᱟᱭ ᱱᱟᱦᱟᱜ᱾ ᱟᱡ ᱵᱟᱭ ᱫᱚᱥ ᱠᱟᱜ ᱠᱷᱟᱡ ᱫᱚ ᱪᱮᱠᱟ ᱟᱡ ᱵᱟᱹᱦᱩᱭ ᱫᱚᱥᱟᱭ? ᱚᱱᱮ ᱛᱚ ᱩᱱᱤ ᱢᱟ ᱠᱟᱹᱢᱤ ᱪᱟᱞᱟᱜ, ᱟᱵᱮᱱ ᱢᱟ ᱵᱮᱱ ᱛᱟᱦᱮᱱ᱾ ᱦᱚᱸ᱾ ᱮᱱᱠᱷᱟᱱ ᱟᱹᱞᱤᱧ ᱫᱚᱞᱤᱧ ᱛᱟᱦᱮᱱᱟ ᱫᱚ, ᱮᱱᱠᱷᱟᱱ ᱟᱹᱞᱤᱧ ᱫᱚ ᱪᱮᱫ ᱟᱠᱚ ᱡᱚᱢ ᱠᱚ ᱮᱢᱟ ᱞᱤᱧᱟ ᱛᱟᱦᱮᱸᱫ? ᱮᱠᱷᱚᱱ ᱚᱱᱟ ᱠᱚ ᱠᱟᱛᱷᱟ ᱟᱹᱞᱤᱧᱟᱜ ᱤᱭᱟᱹ ᱨᱮᱛᱚ, ᱢᱟᱱᱮ ᱥᱟᱹᱨᱤ ᱫᱷᱚᱨᱚᱢ ᱥᱟᱹᱨᱤ ᱵᱤᱪᱟᱹᱨ ᱱᱳᱴᱵᱩᱠ ᱨᱮᱞᱤᱧ ᱱᱳᱴ ᱰᱟᱣᱩᱱ ᱤᱫᱤᱭᱮᱫᱟ ᱛᱚ, ᱡᱮ ᱩᱱᱤ ᱫᱚ ᱠᱟᱹᱢᱤ ᱪᱟᱞᱟᱜᱼᱟ ᱟᱨ ᱫᱚ ᱠᱳᱱᱳ ᱟᱵᱮᱱ ᱫᱚ ᱦᱚᱨᱦᱚ ᱠᱟᱵᱮᱱ ᱠᱟᱱᱟ᱾ ᱦᱳᱭ, ᱟᱹᱞᱤᱧ ᱫᱚ ᱟᱡ ᱡᱚᱢ ᱠᱷᱟᱣᱟᱭ ᱞᱤᱧᱟ ᱛᱟᱦᱮᱸᱫ᱾ ᱟᱫᱚ ᱚᱱᱟ ᱠᱚᱜᱮ ᱟᱹᱞᱤᱧᱟᱜ ᱥᱟᱹᱨᱤ ᱦᱟᱹᱱᱤᱭᱟᱜ ᱠᱟᱛᱷᱟ ᱞᱮᱠᱟ, ᱦᱟᱹᱱᱤ ᱡᱟᱦᱟᱸ ᱞᱮᱠᱟ ᱠᱤ ᱞᱚᱠᱷᱚᱱ ᱠᱤᱥᱳᱨ ᱡᱟᱦᱟᱸ ᱞᱮᱠᱟ ᱜᱩᱛᱤ ᱛᱟᱦᱮᱸ ᱠᱟᱱᱟ ᱚᱸᱰᱮ᱾ ᱦᱮᱸ᱾ ᱟᱹᱞᱤᱧ ᱦᱚᱸ ᱚᱱᱠᱟ ᱜᱮ ᱯᱟᱞᱮ ᱩᱱᱤ ᱞᱮᱠᱟ ᱜᱮ ᱯᱟᱞᱮ ᱜᱩᱛᱤ ᱞᱮᱠᱟ ᱱᱟᱦᱟᱜ ᱚᱱᱟ ᱤᱭᱟᱹ ᱦᱤᱥᱟᱹᱵ ᱛᱮ ᱱᱟᱦᱟᱜ ᱡᱚᱢ ᱮ ᱮᱢᱟᱞᱤᱧ ᱠᱟᱱᱟ ᱛᱟᱦᱮᱸᱫ ᱥᱮ ᱪᱮᱫ ᱟᱡ ᱜᱮ? ᱦᱮᱸ, ᱦᱮᱸ, ᱦᱮᱸ᱾ ᱟᱫᱚ ᱚᱱᱟ ᱜᱮ ᱦᱟᱸᱜ ᱢᱤᱫ ᱫᱤᱱ ᱦᱟᱸᱜ ᱥᱟᱹᱨᱤ ᱯᱟᱸᱡᱟ ᱨᱮ ᱥᱟᱱᱛᱟᱲ ᱠᱚ᱾ ᱟᱹᱵᱤᱱ ᱱᱤᱛᱚᱜ ᱟᱵᱚᱣᱟᱜ ᱩᱯᱨᱩᱢ ᱚᱱᱟ ᱧᱮᱞ ᱵᱤᱱ ᱥᱮ, ᱚᱱᱟ ᱤᱱᱴᱟᱨᱵᱷᱤᱭᱩ ᱱᱟᱦᱟᱜ ᱚᱸᱰᱮ ᱛᱟᱠᱚ ᱧᱮᱞ ᱵᱤᱱ ᱥᱮ᱾ ᱟᱹᱵᱤᱱ ᱦᱚᱸ ᱢᱤᱫ ᱦᱤᱥᱟᱹᱵ ᱢᱟ ᱚᱱᱠᱟ ᱴᱷᱤᱠᱟᱹᱭ ᱧᱟᱢ ᱠᱷᱟᱱ ᱚᱱᱟ ᱤᱭᱟᱹ ᱨᱮ ᱵᱤᱱ ᱞᱟᱸᱫᱟ ᱥᱟᱱᱟ ᱵᱤᱱᱟ᱾ ᱦᱮᱸ᱾ ᱱᱚᱣᱟ ᱫᱚ ᱚᱱᱠᱟ ᱢᱟᱱᱮ ᱵᱤᱱ ᱢᱤᱫᱴᱤᱡ, ᱱᱚᱣᱟ ᱫᱚ ᱢᱤᱫᱴᱤᱡ ᱡᱟᱛᱨᱟ ᱞᱤᱧ ᱧᱮᱞᱮᱜᱼᱟ᱾ ᱦᱮᱸ᱾ ᱚᱱᱠᱟ ᱵᱤᱱ ᱵᱩᱡᱷᱟᱹᱣ ᱜᱚᱫᱟ᱾ ᱟᱞᱮᱭᱟᱜ ᱱᱚᱣᱟ ᱡᱟᱦᱟᱸ ᱠᱟᱛᱷᱟ ᱦᱩᱭᱩᱜ ᱠᱟᱱᱟ ᱥᱮ, ᱦᱮᱸ, ᱱᱚᱣᱟ ᱫᱚ ᱡᱟᱛᱨᱟ ᱞᱮᱠᱟ ᱵᱤᱱ ᱵᱩᱡᱷᱟᱹᱣᱟ ᱱᱚᱣᱟ ᱫᱚ᱾ ᱚ, ᱱᱚᱣᱟ ᱡᱟᱛᱨᱟ ᱨᱮᱱᱟᱜ ᱵᱳᱭ ᱨᱮᱱᱟᱜ ᱢᱩᱪᱟᱹᱫ ᱜᱮ ᱵᱟᱝ ᱦᱩᱭᱩᱜᱼᱟ᱾ ᱦᱳᱭ᱾ ᱞᱚᱴᱚᱯᱚᱴᱚ, ᱱᱚᱣᱟ ᱡᱟᱛᱨᱟ ᱵᱳᱭ ᱨᱮᱱᱟᱜ ᱧᱩᱛᱩᱢ ᱦᱩᱭᱩᱜᱼᱟ ᱞᱚᱴᱚᱯᱚᱴᱚ ᱡᱟᱛᱨᱟ᱾ ᱦᱳᱭ, ᱱᱚᱣᱟ ᱫᱚ ᱢᱩᱪᱟᱹᱫ ᱜᱮ ᱵᱟᱝ ᱦᱤᱡᱩᱜᱼᱟ᱾ ᱚᱱᱮ ᱚᱱᱠᱟ᱾ ᱡᱟᱠ, ᱟᱫᱚ ᱱᱚᱝᱠᱟ ᱜᱮ ᱵᱤᱪᱟᱹᱨ ᱨᱮ ᱤᱫᱤ ᱦᱩᱭᱩᱜᱼᱟ, ᱥᱟᱹᱨᱤ ᱫᱷᱚᱨᱚᱢ ᱥᱟᱹᱨᱤ ᱵᱤᱪᱟᱹᱨ ᱨᱮ, ᱠᱟᱨᱚᱱ ᱥᱟᱨᱱᱟ ᱫᱷᱚᱨᱚᱢ ᱥᱟᱨᱱᱟ ᱵᱤᱪᱟᱹᱨ ᱢᱟ ᱚᱱᱮ ᱚᱱᱠᱟ ᱞᱚᱵᱚ ᱰᱚᱝᱠᱟ ᱵᱤᱪᱟᱹᱨ᱾ ᱦᱮᱸ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱦᱟᱱᱟ ᱟᱞᱮ ᱱᱚᱣᱟ ᱵᱚᱨᱚ ᱯᱟᱛᱟ ᱠᱚᱨᱮ, ᱯᱚᱲᱟᱰᱤ ᱠᱚᱨᱮ ᱚᱱᱟ ᱜᱚᱰ ᱜᱚᱰ ᱵᱷᱤᱲᱤ ᱞᱮᱠᱟ ᱫᱟᱹᱲ ᱵᱟᱲᱟ ᱜᱮ ᱜᱟᱱᱚᱜᱼᱟ ᱠᱚ, ᱠᱤᱱᱛᱩ ᱚᱱᱮ ᱚᱸᱰᱮ ᱡᱚᱱᱰᱨᱟ ᱜᱚᱰᱟ ᱨᱮᱫᱚ ᱵᱟᱠᱚ ᱪᱟᱞᱟᱣ ᱫᱟᱲᱮ ᱠᱟᱜᱼᱟ᱾ ᱦᱳᱭ, ᱚᱱᱮ ᱚᱸᱰᱮ ᱪᱟᱞᱟᱣ ᱞᱟᱹᱠᱛᱤ ᱠᱟᱱᱟ ᱚᱸᱰᱮ᱾ ᱦᱮᱸ, ᱦᱮᱸ᱾ ᱟᱫᱚ ᱱᱚᱜᱼᱚ ᱱᱚᱝᱠᱟ ᱩᱱᱟᱹᱜ ᱱᱚᱜᱼᱚᱭ ᱡᱚᱱᱰᱨᱟ ᱜᱚᱲᱟ ᱟᱹᱛᱩ ᱨᱮ ᱩᱱᱟᱹᱜ ᱜᱚᱴᱟ ᱫᱤᱥᱚᱢ ᱦᱚᱲ ᱠᱚ ᱴᱷᱤᱠᱟᱹ ᱠᱮᱜᱼᱟ, ᱚᱱᱠᱟ ᱱᱚᱝᱠᱟ, ᱚᱸᱰᱮ ᱪᱟᱞᱟᱣ ᱞᱟᱹᱠᱛᱤ ᱠᱟᱱᱟ᱾ ᱦᱮᱸ, ᱦᱮᱸ, ᱦᱮᱸ᱾ ᱥᱩᱨ ᱪᱟᱞᱟᱣ ᱠᱟᱛᱮ ᱧᱮᱞ ᱞᱟᱹᱠᱛᱤ ᱠᱟᱱᱟ᱾ ᱟᱫᱚ ᱚᱸᱰᱮ ᱵᱚᱞᱚ ᱦᱚᱪᱚ ᱟᱠᱚᱣᱟ ᱛᱚᱵᱮ ᱛᱚ, ᱚᱸᱰᱮ ᱫᱚᱠᱚ ᱵᱟᱠᱚ ᱵᱚᱞᱚ ᱦᱚᱪᱚ ᱟᱠᱚᱣᱟ, ᱟᱹᱞᱤᱧ ᱡᱟᱦᱟᱸ ᱞᱮᱠᱟ ᱴᱷᱤᱠᱟᱹᱭᱮᱫᱼᱟ᱾ ᱦᱮᱸ, ᱩᱱᱠᱩ ᱚᱸᱰᱮ ᱫᱚ ᱢᱤᱫᱴᱤᱡ ᱚᱸᱰᱮ ᱨᱤᱯᱳᱨᱴᱟᱨ ᱥᱮ ᱱᱩᱠᱩ ᱡᱟᱦᱟᱸᱭ ᱜᱮ ᱵᱟᱠᱚ ᱵᱚᱞᱚ ᱦᱚᱪᱚ ᱟᱠᱚᱣᱟ᱾ ᱟᱡ ᱚᱠᱚᱭ ᱱᱟᱦᱟᱜ ᱦᱚᱦᱚᱣᱟᱭᱟᱭ, ᱟᱡ ᱪᱮᱫ ᱞᱮᱠᱟ ᱢᱮᱛᱟᱭᱟᱭ, ᱚᱱᱠᱟ ᱡᱤᱱᱤᱥ ᱜᱮ ᱦᱩᱭᱩᱜᱼᱟ᱾ ᱦᱮᱸ᱾ ᱩᱱᱤ ᱜᱮ ᱦᱚᱦᱚᱣᱟᱭᱟ᱾ ᱦᱮᱸ᱾ ᱟᱹᱵᱤᱱ ᱡᱟᱦᱟᱸᱭ ᱜᱮ ᱱᱤᱛᱚᱜ ᱡᱟᱦᱟᱸᱭ ᱮᱴᱟᱜ ᱜᱮ ᱤᱭᱩᱴᱩᱵᱟᱨ ᱡᱟᱦᱟᱸ ᱟᱹᱵᱤᱱᱟᱜ ᱴᱟᱴᱠᱟ ᱵᱤᱱᱟᱹ ᱤᱭᱟᱹᱛᱮ ᱪᱟᱞᱟᱜ ᱵᱤᱱ ᱥᱮ, ᱵᱚᱞᱚ ᱦᱚᱪᱚ ᱵᱤᱱᱟ ᱠᱚ ᱥᱮ ᱵᱟᱠᱚ ᱵᱚᱞᱚ ᱦᱚᱪᱚ ᱵᱤᱱᱟ ᱠᱚ? ᱵᱟᱝ᱾ ᱵᱟᱠᱚ ᱵᱚᱞᱚ ᱦᱚᱪᱚᱣᱟᱵᱤᱱᱟ ᱠᱚ ᱚᱸᱰᱮ᱾ ᱚᱱᱟ ᱴᱚᱞᱟ, ᱟᱹᱛᱩ ᱴᱚᱞᱟ ᱜᱮ ᱚᱱᱠᱟᱱᱟᱜ ᱠᱟᱱᱟ, ᱚᱱᱟ ᱫᱚ ᱞᱟᱹᱭᱟᱵᱤᱱ ᱠᱟᱱᱟᱞᱮ᱾ ᱮᱴᱟᱜ ᱟᱹᱛᱩ ᱴᱚᱞᱟ ᱨᱮᱫᱚ ᱵᱤᱱ ᱪᱟᱞᱟᱣ ᱫᱟᱲᱮᱭᱟᱜᱼᱟ, ᱵᱷᱤᱰᱤᱭᱳ ᱵᱤᱱ ᱦᱟᱛᱟᱣ ᱫᱟᱲᱮᱭᱟᱜᱼᱟ, ᱡᱚᱛᱚᱣᱟᱜ ᱵᱤᱱ ᱤᱭᱟᱹ ᱫᱟᱲᱮᱭᱟᱜᱼᱟ᱾ ᱚᱱᱟ ᱴᱚᱞᱟ ᱨᱮᱫᱚ ᱵᱟᱹᱵᱤᱱ ᱦᱟᱛᱟᱣ ᱫᱟᱲᱮᱭᱟᱜᱼᱟ, ᱚᱱᱟ ᱡᱚᱱᱰᱨᱟ ᱜᱚᱰᱟ ᱟᱹᱛᱩ ᱴᱚᱞᱟ ᱨᱮᱱᱟᱜ ᱫᱚ᱾ ᱦᱮᱸ᱾ ᱤᱱᱟᱹᱜ ᱫᱚ ᱢᱮᱱᱟᱜᱼᱟ, ᱤᱱᱟᱹᱜ ᱫᱚᱞᱤᱧ ᱵᱟᱰᱟᱭᱟ ᱚᱸᱰᱮᱱᱟᱜ ᱫᱚ᱾ ᱡᱟᱠ, ᱟᱫᱚ ᱚᱱᱟᱜᱮ ᱜᱚᱴᱟ ᱵᱤᱥᱥᱚ ᱨᱮᱱ ᱥᱟᱱᱛᱟᱲ ᱠᱚ ᱵᱩᱡᱟ ᱡᱮ ᱡᱚᱱᱰᱨᱟ ᱜᱚᱰᱟ ᱫᱚ ᱪᱮᱫ ᱞᱮᱠᱟᱱ ᱜᱚᱰᱟ ᱠᱟᱱᱟ᱾ ᱦᱳᱭ, ᱥᱟᱹᱨᱤ ᱥᱟᱹᱨᱤ ᱡᱚᱱᱰᱨᱟ ᱜᱮ ᱤᱭᱟᱹᱜᱼᱟ ᱥᱮ, ᱦᱮᱸ, ᱠᱷᱟᱹᱞᱤ ᱠᱷᱟᱹᱞᱤ ᱡᱚᱱᱰᱨᱟ? ᱢᱟᱱᱮ ᱡᱚᱱᱰᱨᱟ ᱨᱮᱱᱟᱜ ᱜᱩᱪᱩ ᱪᱮᱫ ᱞᱮᱠᱟ ᱯᱟᱠᱟᱣ ᱛᱟᱦᱮᱱᱟ, ᱢᱟᱱᱮ ᱢᱚᱪᱲᱟᱣ, ᱚᱱᱠᱟ ᱜᱮ ᱠᱟᱛᱷᱟ ᱠᱚᱦᱚᱸ, ᱠᱟᱹᱢᱤ ᱠᱚᱦᱚᱸ ᱚᱱᱠᱟ ᱜᱮ ᱚᱱᱟ ᱡᱚᱱᱰᱨᱟ ᱜᱩᱪᱩ ᱞᱮᱠᱟ ᱜᱮ ᱢᱚᱪᱲᱟᱜᱼᱟ᱾ ᱦᱳᱭ᱾ ᱛᱚ ᱚᱱᱟ ᱢᱟ ᱱᱟᱦᱟᱜ, ᱚᱱᱟ ᱢᱟ ᱛᱤᱥ ᱦᱚᱸ ᱵᱟᱠᱚ ᱦᱩᱭ ᱦᱚᱪᱚᱣᱟᱜᱼᱟ ᱱᱟᱦᱟᱜ, ᱚᱱᱟ ᱡᱚᱱᱰᱨᱟ ᱜᱚᱰᱟ ᱦᱚᱲ ᱫᱚ ᱱᱟᱦᱟᱜ, ᱚᱱᱟ ᱫᱚᱞᱤᱧ ᱞᱟᱹᱭᱟᱵᱤᱱ ᱠᱟᱱ ᱜᱮᱭᱟ᱾ ᱦᱮᱸ, ᱦᱮᱸ, ᱦᱮᱸ᱾ ᱚᱱᱟ ᱫᱚ ᱱᱟᱦᱟᱜ ᱛᱤᱥ ᱦᱚᱸ ᱵᱟᱠᱚ ᱦᱩᱭ ᱦᱚᱪᱚᱣᱟᱜᱼᱟ ᱚᱱᱟ ᱫᱚ᱾ ᱟᱫᱚ ᱡᱟᱠ, ᱚᱱᱟ ᱠᱚ ᱦᱩᱭ ᱦᱚᱪᱚ ᱵᱟᱝ ᱦᱚᱪᱚ, ᱦᱚᱭᱛᱳ ᱱᱩᱭ ᱫᱚ ᱮᱢ ᱚᱰᱚᱠ ᱠᱟᱭ ᱯᱮ ᱦᱟᱹᱱᱤ ᱟᱹᱛᱩ ᱨᱮᱱ ᱢᱟᱹᱡᱷᱤ ᱟᱹᱜᱩ ᱠᱟᱛᱮ ᱨᱮᱦᱚᱸ ᱡᱟᱦᱟᱸ ᱠᱟᱛᱮ ᱜᱮ, ᱡᱮ ᱵᱟᱝᱞᱮ ᱠᱩᱥᱤᱭᱮᱱᱟ, ᱚᱱᱟ ᱠᱚᱫᱚ ᱫᱤᱥᱚᱢ ᱦᱚᱲ ᱴᱷᱮᱱ ᱟᱲᱟᱜ ᱯᱮ, ᱚᱱᱟ ᱟᱵᱚᱣᱟᱜ ᱩᱯᱨᱩᱢ ᱠᱚᱨᱮ ᱦᱳᱠ, ᱡᱟᱦᱟᱸ ᱠᱚᱨᱮ, ᱦᱮᱸ ᱥᱮ? ᱦᱳᱭ, ᱡᱟᱦᱟᱸᱭ ᱟᱯᱮ ᱦᱚᱦᱚᱣᱟᱫᱮ ᱯᱮ, ᱟᱵᱚᱣᱟᱜ ᱩᱯᱨᱩᱢ ᱡᱟᱦᱟᱸᱭ ᱦᱚᱦᱚᱣᱟᱫᱮ ᱯᱮ, ᱩᱱᱤ ᱜᱮ᱾ ᱦᱮᱸ, ᱟᱫᱚ ᱪᱷᱟᱲᱵᱮᱲ ᱦᱚᱸ ᱵᱟᱢ ᱪᱷᱟᱲᱵᱮᱲ ᱠᱟᱭᱟ, ᱟᱨ ᱱᱚᱜᱼᱚ ᱱᱚᱝᱠᱟ ᱢᱤᱫᱴᱮᱱ ᱛᱮᱲᱜᱮᱡᱟᱜ, ᱱᱚᱣᱟ ᱫᱚᱠᱚ ᱢᱮᱱᱟ, ᱱᱚᱣᱟ ᱫᱚ ᱥᱟᱹᱨᱤ ᱛᱮᱲᱜᱮᱡᱟᱜ ᱠᱚ ᱢᱮᱛᱟᱜᱼᱟ᱾ ᱦᱳᱭ᱾ ᱟᱫᱚ ᱛᱮᱲᱜᱮᱡᱟᱜ ᱠᱟᱛᱮᱢ ᱫᱚᱦᱚ ᱠᱟᱜ ᱠᱷᱟᱡ ᱫᱚ ᱦᱚᱲ ᱫᱚᱭ ᱢᱮᱛᱟᱢ ᱜᱮᱭᱟ, ᱦᱮᱸ ᱥᱮ? ᱛᱚ ᱚᱱᱟᱜᱮ ᱥᱟᱹᱨᱤ ᱯᱟᱸᱡᱟ ᱨᱮ ᱥᱟᱱᱛᱟᱲ ᱞᱮᱠᱟᱛᱮ ᱦᱟᱸᱜ ᱞᱟᱜᱟᱣ ᱢᱮᱱᱟᱢᱟ, ᱫᱮᱠᱷᱟ ᱡᱟᱭ ᱫᱤᱠᱤ ᱫᱤᱠᱤ᱾ ᱤᱧ ᱛᱚ ᱱᱚᱜᱼᱚᱭ ᱛᱚ ᱛᱮᱦᱮᱧ 5 ᱫᱤᱱ, 4 ᱫᱤᱱ ᱦᱩᱭᱩᱜ ᱠᱟᱱᱟ᱾ ᱦᱮᱸ, ᱟᱫᱚ ᱛᱮᱦᱮᱧ 5 ᱥᱮᱨᱢᱟ ᱨᱮᱱᱟᱜ ᱥᱮ 2 ᱥᱮᱨᱢᱟ ᱨᱮᱱᱟᱜ ᱜᱷᱚᱴᱚᱱᱟ ᱠᱟᱱᱟ᱾ ᱟᱫᱚ ᱤᱧ ᱫᱚ 3 ᱫᱤᱱ ᱥᱮ 4 ᱫᱤᱱ ᱛᱮᱫᱚ ᱪᱮᱫ ᱤᱧ ᱪᱤᱠᱟᱹ ᱜᱚᱫᱟ? ᱛᱟᱦᱞᱮ ᱦᱳᱭ, ᱤᱧ ᱦᱚᱸ ᱥᱟᱹᱨᱤ ᱵᱟᱝᱟ, ᱦᱳᱭ, ᱦᱳᱭ᱾ ᱟᱨ ᱢᱤᱫᱴᱤᱡ ᱠᱟᱛᱷᱟ, ᱡᱮᱛᱮ ᱩᱱᱟᱹᱜ ᱫᱤᱥᱚᱢ ᱦᱚᱲ ᱛᱮᱠᱚ ᱢᱮᱱᱮᱫᱼᱟ ᱥᱮ ᱟᱠᱚ ᱦᱚᱸᱠᱚ ᱢᱮᱱᱮᱫᱼᱟ ᱡᱮ ᱱᱩᱭ ᱯᱟᱨᱵᱚᱛᱤ ᱢᱩᱨᱢᱩ ᱜᱮ ᱵᱟᱹᱲᱤᱡᱼᱟ, ᱦᱟᱹᱱᱤ ᱤᱧ ᱥᱟᱞᱟᱜ ᱢᱮᱱᱟᱭᱟ, ᱮᱱᱦᱚᱸ ᱩᱱᱤ ᱛᱷᱤᱨ ᱟᱠᱟᱱ ᱜᱮᱭᱟᱭ᱾ ᱦᱮᱸ, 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 ᱦᱮᱸ᱾ ᱟᱡᱟᱜ ᱨᱮᱜᱮ ᱧᱮᱞ, ᱟᱹᱵᱤᱱᱟᱜ ᱨᱮᱜᱮ ᱧᱮᱞ ᱠᱮᱜᱼᱟᱭ, ᱢᱟᱱᱮ ᱛᱮᱦᱮᱧ ᱱᱟᱦᱟᱜ ᱟᱲᱟᱜ ᱟᱠᱟᱱ ᱫᱚ, ᱡᱮ ᱟᱹᱞᱤᱧ ᱥᱟᱞᱟᱜ ᱢᱮᱱᱟᱭᱟ ᱢᱮᱱᱮᱫᱼᱟ ᱪᱮᱱᱱᱟᱭ ᱨᱮ᱾ ᱦᱮᱸ, ᱦᱮᱸ, ᱦᱮᱸ᱾ ᱮᱱᱠᱷᱟᱱ ᱮᱱ ᱨᱮᱦᱚᱸ ᱢᱟᱱᱮ ᱱᱤᱛᱚᱜ ᱫᱷᱟᱹᱵᱤᱡ ᱦᱚᱸ ᱢᱟᱱᱮ ᱢᱮᱲᱦᱮᱫ ᱥᱟᱠᱚᱢ ᱫᱚ ᱟᱡᱟᱜ ᱜᱮ ᱦᱚᱨᱚᱜ ᱟᱠᱟᱱᱟ᱾ ᱡᱟᱝ ᱵᱟᱦᱟ ᱫᱚ ᱱᱟᱦᱟᱜ ᱟᱡ ᱴᱷᱮᱱ ᱜᱮ, ᱟᱡᱟᱜ ᱵᱷᱟᱜᱽ ᱜᱮ ᱱᱟᱦᱟᱜ᱾ ᱟᱡᱟᱜ ᱢᱮᱱ ᱫᱚ ᱡᱟᱦᱟᱸ ᱢᱮᱱᱮᱫᱼᱟᱭ ᱡᱮ ᱟᱹᱞᱤᱧ ᱴᱷᱮᱱ ᱢᱮᱱᱟᱭᱟ, ᱱᱚᱰᱮ ᱡᱟᱦᱟᱸ ᱪᱤᱠᱟᱹᱜ ᱠᱷᱟᱱ ᱟᱹᱞᱤᱧ ᱛᱷᱚᱲᱤ ᱱᱟᱦᱟᱜ ᱱᱩᱭ ᱫᱚᱞᱮ ᱤᱭᱟᱹᱭᱟᱞᱤᱧ, ᱵᱷᱟᱸᱰᱟᱱᱮᱭᱟᱞᱤᱧ᱾ ᱦᱮᱸ, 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 ᱦᱮᱸ᱾ ᱟᱹᱞᱤᱧᱟᱜ ᱫᱚ ᱵᱟᱭ ᱦᱚᱨᱚᱜ ᱟᱠᱟᱱ ᱫᱚ᱾ ᱦᱮᱸ, ᱦᱮᱸ, ᱚᱱᱟ ᱛᱚ ᱟᱵᱮᱱᱟᱜ ᱟᱹᱛᱩ ᱨᱮ ᱢᱟᱹᱡᱷᱤ ᱵᱟᱵᱟᱭ ᱥᱟᱹᱠᱷᱤ ᱥᱚᱵᱷᱟ ᱠᱮᱭᱟ᱾ ᱦᱳᱭ᱾ ᱟᱹᱞᱤᱧ ᱪᱮᱠᱟ ᱞᱤᱧ ᱱᱚᱰᱮ ᱡᱟᱝ ᱵᱟᱦᱟ ᱫᱚ ᱱᱟᱦᱟᱜ ᱛᱚᱨᱚᱡᱟᱞᱤᱧ ᱟᱹᱞᱤᱧ ᱫᱚ? ᱟᱹᱞᱤᱧ ᱫᱚ ᱵᱟᱝᱟ ᱛᱚ᱾ ᱦᱮᱸ᱾ ᱟᱡᱟᱜ ᱢᱮᱱ ᱢᱮᱱᱟᱜ᱾ ᱟᱪᱪᱷᱟ ᱜᱚᱢᱠᱮ, ᱴᱷᱤᱠ ᱜᱮᱭᱟ ᱦᱟᱸᱜ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ, ᱯᱚᱨᱮ ᱦᱟᱸᱜ ᱤᱧ ᱯᱷᱳᱱ ᱟᱢᱟ, ᱦᱮᱸ ᱥᱮ? ᱦᱚᱸ᱾ ᱦᱮᱸ, ᱦᱮᱸ, ᱴᱷᱤᱠ ᱜᱮᱭᱟ, ᱢᱟ ᱥᱟᱹᱨᱤ ᱫᱷᱚᱨᱚᱢ ᱥᱟᱹᱨᱤ ᱢᱟᱱᱟ ᱡᱚᱦᱟᱨ, ᱤᱧ ᱦᱟᱸᱜ ᱛᱩᱞᱠᱤ ᱛᱚᱞᱟᱥ ᱨᱮ ᱢᱤᱱᱟᱹᱧᱟ, ᱟᱯᱮᱭᱟᱜ ᱱᱚᱣᱟ ᱥᱚᱝᱥᱳᱫᱷᱚᱱ ᱠᱟᱜ ᱞᱟᱹᱜᱤᱫ ᱦᱟᱸᱜ, ᱛᱚ ᱡᱟᱠ ᱱᱤᱛᱚᱜ ᱫᱚ ᱦᱟᱸᱜ ᱠᱟᱹᱴᱤᱡ ᱵᱮᱥᱛᱚ ᱠᱟᱹᱱᱟᱹᱧ, ᱯᱚᱨᱮ ᱦᱟᱸᱜ ᱤᱧ ᱯᱷᱳᱱ ᱟᱢᱟ, ᱦᱮᱸ? ᱟᱪᱪᱷᱟ᱾